ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱪᱮ ᱧᱤᱫᱟᱹ ᱥᱟᱶᱛᱮ ᱢᱮᱱᱟᱢ ᱵᱟᱹᱧ ᱵᱚᱛᱚᱨᱚᱜ᱾ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱪᱮ ᱧᱤᱫᱟᱹ ᱥᱟᱶᱛᱮ ᱢᱮᱱᱟᱢ ᱵᱟᱹᱧ ᱵᱚᱛᱚᱨᱚᱜ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱᱮ ᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱᱮ ᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱛᱟᱦᱮᱸ ᱠᱟᱹᱱᱟᱹᱧ ᱤᱧ ᱫᱚ ᱦᱟᱭᱨᱮ ᱯᱟᱯ ᱜᱷᱟᱹᱴᱤ ᱨᱮ, ᱵᱤᱛᱟᱹᱣ ᱠᱤᱫᱟᱹᱧ ᱤᱧᱟᱹᱜ ᱡᱤᱵᱚᱱ ᱞᱩᱪᱟᱹ ᱞᱟᱢᱚᱴ ᱨᱮ᱾ ᱛᱚᱯᱟᱭᱮᱱᱟ ᱫᱩᱞᱟᱹᱲ ᱛᱚᱱᱚᱞ ᱠᱟᱹᱭᱠᱩ ᱤᱭᱟᱹᱛᱮ᱾ ᱟᱢ ᱫᱚᱢ ᱤᱠᱟᱹ ᱠᱤᱫᱤᱧ ᱡᱤᱥᱩ ᱫᱩᱞᱟᱹᱲ ᱛᱟᱢ ᱛᱮ᱾ ᱛᱟᱦᱮᱸ ᱠᱟᱹᱱᱟᱹᱧ ᱤᱧ ᱫᱚ ᱦᱟᱭᱨᱮ ᱯᱟᱯ ᱜᱷᱟᱹᱴᱤ ᱨᱮ, ᱵᱤᱛᱟᱹᱣ ᱠᱤᱫᱟᱹᱧ ᱤᱧᱟᱹᱜ ᱡᱤᱵᱚᱱ ᱞᱩᱪᱟᱹ ᱞᱟᱢᱚᱴ ᱨᱮ᱾ ᱛᱚᱯᱟᱭᱮᱱᱟ ᱫᱩᱞᱟᱹᱲ ᱛᱚᱱᱚᱞ ᱠᱟᱹᱭᱠᱩ ᱤᱭᱟᱹᱛᱮ᱾ ᱟᱢ ᱫᱚᱢ ᱤᱠᱟᱹ ᱠᱤᱫᱤᱧ ᱡᱤᱥᱩ ᱫᱩᱞᱟᱹᱲ ᱛᱟᱢ ᱛᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱ ᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱ ᱛᱮ, ᱤᱧ ᱡᱚᱛᱚ ᱠᱚ ᱢᱟᱹᱥᱤ ᱡᱚᱦᱟᱨ ᱟᱨ ᱟᱹᱰᱤ ᱛᱮᱫ ᱟᱹᱰᱤ ᱟᱭᱢᱟ ᱥᱟᱨᱦᱟᱣ, ᱠᱮᱛᱷᱨᱤᱱ ᱟᱨ ᱯᱨᱤᱛᱤ, ᱮᱥᱮᱢᱵᱞᱤ ᱚᱯᱷ ᱜᱚᱰ ᱪᱟᱨᱪ ᱫᱩᱢᱠᱟ ᱠᱷᱚᱱ ᱱᱚᱣᱟ ᱥᱮᱨᱮᱧ ᱠᱤᱱ ᱠᱩᱞ ᱟᱠᱟᱫᱟ᱾ ᱟᱨ ᱦᱤᱡᱩᱜ ᱠᱟᱱ ᱫᱤᱱ ᱨᱮ ᱟᱥᱚᱜ ᱠᱟᱱᱟ ᱟᱨᱦᱚᱸ ᱵᱟᱹᱲᱛᱤ ᱱᱚᱝᱠᱟᱱ ᱥᱮᱨᱮᱧ ᱡᱩᱫᱟᱹ ᱡᱩᱫᱟᱹ ᱡᱟᱭᱜᱟ ᱠᱷᱚᱱ ᱟᱵᱚ ᱴᱷᱮᱡ ᱥᱮᱴᱮᱨᱚᱜᱼᱟ᱾ ᱟᱨ ᱱᱚᱝᱠᱟ ᱞᱮᱠᱟᱛᱮ ᱤᱥᱥᱚᱨᱟᱜ ᱥᱟᱨᱦᱟᱣ ᱥᱮᱨᱮᱧ ᱠᱚ ᱠᱩᱞ ᱛᱟᱵᱚᱱ ᱯᱮ᱾ ᱟᱨ ᱡᱮᱢᱚᱱ ᱚᱱᱟ ᱠᱚ ᱥᱮᱨᱮᱧ ᱛᱮ ᱤᱥᱥᱚᱨ ᱵᱟᱵᱟ ᱜᱮ ᱥᱟᱨᱦᱟᱣ ᱠᱚᱜ᱾ ᱛᱮᱦᱮᱧ ᱟᱨᱦᱚᱸ ᱵᱚᱱ ᱡᱟᱨᱣᱟ ᱢᱤᱫ ᱟᱠᱟᱱᱟ᱾ ᱟᱨ ᱫᱮᱞᱟ ᱵᱚᱱ ᱢᱤᱫ ᱜᱷᱟᱹᱲᱤᱡ ᱤᱥᱥᱚᱨᱟᱜ ᱥᱟᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱚᱱᱟ ᱥᱮᱫ ᱪᱟᱞᱟᱜ ᱞᱟᱦᱟᱨᱮ ᱠᱚᱭ ᱡᱚᱝᱟ ᱵᱚᱱ᱾ ᱮ ᱥᱮᱨᱢᱟ ᱵᱟᱵᱟ, ᱱᱚᱣᱟ ᱫᱚ ᱟᱢᱟᱜ ᱠᱟᱛᱷᱟ ᱠᱟᱱᱟ ᱯᱨᱚᱵᱷᱩ᱾ ᱥᱟᱥᱛᱚᱨ ᱨᱮ ᱛᱤᱱᱟᱹᱜ ᱠᱟᱛᱷᱟ ᱚᱞ ᱟᱠᱟᱱ ᱯᱨᱚᱵᱷᱩ, ᱟᱢᱟᱜ ᱠᱟᱛᱷᱟ ᱠᱟᱱᱟ᱾ ᱟᱨ ᱯᱨᱚᱵᱷᱩ, ᱟᱞᱮ ᱢᱟᱱᱣᱟ ᱠᱚ ᱞᱟᱹᱜᱤᱫ ᱱᱚᱣᱟᱢ ᱮᱢ ᱟᱠᱟᱱᱟ᱾ ᱟᱨ ᱯᱨᱚᱵᱷᱩ, ᱡᱟᱦᱟᱸ ᱛᱤᱥ ᱜᱮ ᱱᱚᱣᱟ ᱡᱟᱦᱟᱸᱭ ᱯᱟᱲᱦᱟᱣᱮᱫ ᱠᱟᱱ ᱥᱮ ᱡᱟᱦᱟᱸᱭ ᱟᱸᱡᱚᱢᱮᱫ ᱠᱟᱱ, ᱯᱨᱚᱵᱷᱩ, ᱟᱞᱮ ᱢᱤᱢᱤᱫ ᱠᱚ ᱥᱚᱸᱜᱮ ᱟᱢᱮᱢ ᱜᱟᱞᱢᱟᱨᱟᱣ ᱮᱫᱟ ᱯᱨᱚᱵᱷᱩ, ᱚᱱᱟ ᱤᱭᱟᱹ ᱛᱮᱞᱮ ᱥᱟᱨᱦᱟᱣᱮᱫ ᱠᱟᱱᱟ᱾ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ ᱟᱢᱟᱜ ᱜᱮ ᱡᱮᱢᱚᱱ ᱢᱟᱱ ᱟᱨ ᱢᱚᱦᱤᱢᱟ ᱦᱩᱭᱩᱜ, ᱟᱨ ᱡᱮᱢᱚᱱ ᱦᱩᱭ ᱫᱟᱲᱮᱭᱟᱜ ᱯᱨᱚᱵᱷᱩ, ᱛᱮᱦᱮᱧ ᱱᱚᱣᱟ ᱯᱨᱳᱜᱨᱟᱢ ᱨᱮ ᱡᱟᱦᱟᱸᱴᱟᱜ ᱡᱤᱱᱤᱥ ᱜᱮ ᱟᱢᱟᱜ ᱥᱟᱥᱛᱚᱨ ᱨᱮᱱᱟᱝ ᱠᱟᱛᱷᱟ ᱥᱮᱫ ᱠᱷᱚᱡ ᱨᱚᱲᱚᱜᱚᱜ ᱠᱟᱱ, ᱯᱨᱚᱵᱷᱩ, ᱚᱱᱟᱛᱮ ᱟᱢ ᱜᱮ ᱢᱟᱱ ᱟᱨ ᱢᱚᱦᱤᱢᱟ ᱧᱟᱢ ᱢᱟ᱾ ᱥᱟᱨᱦᱟᱣ ᱢᱮ ᱠᱟᱱᱟᱞᱮ᱾ ᱮᱱᱛᱮ ᱯᱨᱚᱵᱷᱩ, ᱟᱢ ᱫᱚ ᱫᱟᱭᱟ ᱨᱤᱱᱤᱡ ᱤᱥᱥᱚᱨ ᱠᱟᱱᱟᱢ, ᱟᱢ ᱫᱚ ᱫᱩᱞᱟᱹᱲᱤᱡ ᱤᱥᱥᱚᱨ ᱠᱟᱱᱟᱢ᱾ ᱟᱞᱮ ᱢᱤᱢᱤᱫ ᱠᱚᱢ ᱫᱩᱞᱟᱹᱲ ᱟᱠᱟᱫ ᱞᱮᱭᱟ, ᱚᱱᱟ ᱤᱭᱟᱹ ᱛᱮᱞᱮ ᱥᱟᱨᱦᱟᱣᱮᱫ ᱢᱮ ᱠᱟᱱᱟ᱾ ᱱᱤᱛᱚᱜ ᱵᱟᱹᱠᱤ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ᱾ ᱯᱨᱚᱵᱷᱩ, ᱟᱞᱮ ᱢᱤᱢᱤᱫ ᱠᱚ ᱥᱚᱸᱜᱮᱢ ᱛᱟᱦᱮᱱᱟ, ᱜᱚᱲᱚ ᱟᱨᱮᱢ ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱛᱮᱦᱮᱧᱟᱜ ᱠᱟᱛᱷᱟ ᱚᱠᱟ ᱥᱟᱥᱛᱚᱨ ᱥᱮᱫ ᱠᱷᱚᱱ ᱵᱚᱱ ᱵᱟᱪᱷᱟᱣ ᱟᱠᱟᱫ, ᱚᱱᱟ ᱫᱚ ᱠᱟᱱᱟ, "ᱮᱸᱜᱟᱢ ᱟᱹᱯᱩᱢ ᱜᱟᱱᱟᱣ ᱠᱤᱱ ᱢᱮ, ᱮᱸᱜᱟᱢ ᱟᱹᱯᱩᱢ ᱜᱟᱱᱟᱣ ᱠᱤᱱ ᱢᱮ᱾" ᱟᱹᱰᱤ ᱛᱮᱫ ᱟᱹᱰᱤ ᱡᱟᱹᱨᱩᱲ ᱜᱮᱭᱟ, ᱟᱵᱚ ᱨᱮᱱ ᱡᱟᱦᱟᱸᱭ ᱜᱚ ᱵᱟᱵᱟ ᱢᱮᱱᱟᱜ ᱠᱚ, ᱩᱱᱠᱩ ᱡᱮᱢᱚᱱ ᱵᱚᱱ ᱢᱟᱱᱚᱛ ᱠᱚ᱾ ᱛᱮᱦᱮᱧ ᱥᱮᱛᱟᱜ ᱥᱮᱛᱟᱜ, ᱤᱧ ᱫᱚ ᱡᱟᱣᱜᱮ ᱥᱮᱛᱟᱜ ᱥᱮᱛᱟᱜ ᱤᱧ ᱢᱤᱭᱩᱡᱤᱠ ᱯᱨᱮᱠᱴᱤᱥ ᱥᱮ ᱥᱮᱨᱮᱧ ᱠᱚᱧ ᱯᱨᱮᱠᱴᱤᱥᱟ, ᱟᱨ ᱚᱱᱟ ᱥᱟᱶ ᱥᱟᱶᱛᱮ ᱥᱟᱨᱦᱟᱣ ᱥᱮᱨᱮᱧ ᱠᱚᱧ ᱥᱮᱨᱮᱧᱟ᱾ ᱟᱨ ᱢᱟᱹᱥᱤᱦᱤ ᱥᱮᱨᱮᱧ ᱥᱮ ᱠᱷᱨᱤᱥᱪᱟᱱ ᱥᱮᱨᱮᱧ ᱡᱚᱛᱚ ᱠᱷᱚᱡ ᱯᱟᱹᱦᱤᱞ ᱚᱠᱟᱴᱟᱜ ᱤᱧ ᱪᱮᱫ ᱞᱮᱫ, ᱚᱱᱟ ᱫᱚ ᱠᱟᱭᱨᱟᱵᱚᱱᱤ ᱢᱤᱥᱚᱱ ᱨᱮᱧ ᱪᱮᱫ ᱞᱮᱫᱟ᱾ ᱦᱤᱱᱫᱤ ᱥᱮᱨᱮᱧ ᱠᱟᱱᱟ᱾ ᱟᱨ ᱠᱟᱭᱨᱟᱵᱚᱱᱤ ᱦᱳᱥᱴᱮᱞ ᱨᱮᱧ ᱛᱟᱦᱮᱸ ᱠᱟᱱᱟ, ᱚᱱᱟᱛᱮ ᱦᱳᱥᱴᱮᱞ ᱨᱮ ᱫᱤᱱᱟᱹᱢ ᱦᱤᱞᱳᱜ ᱥᱮᱛᱟᱜ ᱠᱚᱭ ᱡᱚᱝ ᱦᱩᱭᱩᱜ ᱠᱟᱱ ᱛᱟᱦᱮᱸ ᱠᱟᱱᱟ᱾ ᱟᱨ ᱚᱸᱰᱮ ᱥᱮᱛᱟᱜ ᱢᱚᱨᱱᱤᱝ ᱰᱤᱵᱳᱥᱚᱱ ᱨᱮ ᱟᱞᱮ ᱡᱚᱛᱚ ᱜᱤᱫᱽᱨᱟᱹ ᱠᱚᱫᱚ ᱞᱮ ᱦᱤᱡᱩᱜ ᱠᱟᱱ ᱛᱟᱦᱮᱸᱜᱼᱟ, ᱪᱮᱯᱮᱞ ᱦᱩᱭᱩᱜ ᱠᱟᱱ ᱛᱟᱦᱮᱸ ᱠᱟᱱᱟ᱾ ᱟᱨ ᱟᱞᱮᱨᱮᱱ ᱡᱟᱦᱟᱸᱭ ᱦᱳᱥᱴᱮᱞ ᱣᱟᱨᱰᱮᱱ ᱠᱤᱱ ᱛᱟᱦᱮᱸ ᱠᱟᱱ ᱵᱟᱨᱭᱟ, ᱩᱱᱠᱤᱱ ᱠᱤᱱ ᱦᱤᱡᱩᱜ ᱠᱟᱱ ᱛᱟᱦᱮᱸ ᱠᱟᱱᱟ ᱰᱤᱵᱳᱥᱚᱱ ᱦᱟᱛᱟᱣ ᱞᱟᱹᱜᱤᱫ᱾ ᱟᱨ ᱡᱟᱣᱜᱮ ᱱᱟᱛᱷᱟᱱ ᱢᱟᱦᱟᱥᱚᱭ, ᱟᱞᱮ ᱱᱟᱛᱷᱟᱱᱤᱭᱟᱱ ᱦᱟᱸᱥᱫᱟ, ᱱᱟᱛᱷᱟᱱ ᱢᱟᱦᱟᱥᱚᱭ ᱟᱞᱮ ᱞᱮ ᱢᱮᱛᱟᱭ ᱠᱟᱱ ᱛᱟᱦᱮᱸ ᱠᱟᱱᱟ᱾ ᱩᱱᱤ ᱡᱟᱦᱟᱸ ᱛᱤᱥ ᱜᱮ ᱚᱱᱟ ᱰᱤᱵᱳᱥᱚᱱᱮ ᱦᱟᱛᱟᱣ, ᱱᱚᱣᱟ ᱥᱮᱨᱮᱧ ᱫᱚ ᱞᱮ ᱥᱮᱨᱮᱧᱮᱫ ᱛᱟᱦᱮᱸ ᱠᱟᱱ ᱜᱮᱭᱟ᱾ परम पिता की हम स्तुति गाएं, वही है जो बचाता हमें। ᱟᱨ ᱚᱱᱟ ᱥᱮᱨᱮᱧ, ᱚᱱᱟᱜᱤᱧ ᱥᱮᱨᱮᱧ ᱠᱟᱱ ᱛᱟᱦᱮᱸ ᱠᱟᱱᱟ᱾ ᱟᱨ ᱟᱹᱰᱤ ᱵᱷᱤᱛᱨᱤ ᱢᱚᱱᱮ ᱠᱷᱚᱡ ᱤᱧ ᱥᱮᱨᱮᱧ, ᱤᱧ ᱫᱚᱧ ᱥᱮᱨᱮᱧ ᱠᱷᱟᱡ ᱮᱭᱥᱮᱧ ᱯᱨᱮᱠᱴᱤᱥ ᱤᱧ ᱥᱮᱨᱮᱧ ᱨᱮᱦᱚᱸ, ᱮᱠᱫᱚᱢ ᱵᱷᱤᱛᱨᱤ ᱢᱚᱱᱮ ᱠᱷᱚᱡ ᱤᱥᱚᱨ ᱥᱟᱨᱦᱟᱣᱤ ᱞᱮᱠᱟᱜᱤᱧ ᱥᱮᱨᱮᱧᱟ᱾ ᱟᱫᱚᱧ ᱥᱮᱨᱮᱧ ᱫᱟᱹᱧ, ᱥᱮᱨᱮᱧ ᱫᱟᱹᱧ, ᱟᱨ ᱥᱮᱨᱮᱧ ᱥᱮᱨᱮᱧ ᱛᱮ ᱛᱤᱨᱮ ᱚᱸᱰᱮᱧ ᱥᱮᱴᱮᱨ ᱮᱱᱟ, माँ की तरह उसने दी तसल्ली, दुनिया के खतरों में छोड़ा नहीं। ᱦᱮᱸ, ᱩᱱᱤ ᱫᱚ ᱜᱚᱜᱚ ᱞᱮᱠᱟ ᱟᱵᱚᱭ ᱢᱤᱫ ᱨᱚᱠᱚᱢ ᱛᱮ ᱢᱤᱫᱴᱮᱱ ᱫᱩᱞᱟᱹᱲᱮ ᱮᱢᱟᱫ ᱵᱚᱱᱟ᱾ ᱟᱨ ᱚᱱᱟᱧ ᱥᱮᱨᱮᱧ ᱠᱟᱱ ᱥᱟᱶ ᱥᱟᱶ ᱛᱮᱜᱮ ᱤᱧ ᱜᱚᱧ ᱫᱤᱥᱟᱹ ᱠᱮᱫᱮᱭᱟ᱾ ᱟᱨ ᱯᱟᱥᱮᱡ ᱞᱟᱦᱟ ᱛᱮᱭᱟᱜ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ, ᱟᱸᱡᱚᱢ ᱵᱟᱲᱟ ᱟᱠᱟᱫᱤᱧ ᱜᱮᱭᱟ ᱱᱚᱣᱟ ᱨᱚᱲ, ᱡᱮ ᱤᱧ ᱫᱚ ᱡᱚᱛᱚ ᱠᱷᱚᱡ ᱯᱟᱹᱦᱤᱞ ᱫᱩᱞᱟᱹᱲ ᱪᱮᱫ ᱠᱟᱱᱟ ᱢᱮᱱᱛᱮ, ᱚᱱᱟ ᱫᱚ ᱤᱧ ᱜᱚᱜᱚ ᱴᱷᱮᱡ ᱠᱷᱚᱡ ᱤᱧ ᱵᱟᱰᱟᱭ ᱞᱮᱫᱟ᱾ ᱮᱱᱛᱮ ᱤᱧ ᱜᱚᱜᱚ ᱫᱚ ᱟᱹᱰᱤ ᱫᱩᱞᱟᱹᱲ ᱜᱚᱜᱚ ᱠᱟᱱᱟᱭ᱾ ᱟᱨ ᱤᱧ ᱵᱟᱵᱟ ᱫᱚ ᱚᱱᱟ ᱨᱮᱱᱟᱝ ᱴᱷᱤᱠ ᱩᱞᱴᱟᱹᱣ᱾ ᱟᱫᱚ ᱚᱱᱟ ᱤᱭᱟᱹᱛᱮ ᱯᱟᱥᱮᱡ ᱵᱟᱵᱟ ᱥᱮᱡ ᱠᱷᱚᱡ ᱚᱠᱟ ᱫᱩᱞᱟᱹᱲ ᱵᱟᱹᱧ ᱧᱟᱢ ᱞᱮᱫ, ᱵᱟᱵᱟ ᱥᱮᱡ ᱠᱷᱚᱡ ᱚᱱᱠᱟᱱ ᱫᱩᱞᱟᱹᱲ ᱫᱚ ᱵᱟᱝ ᱧᱟᱢ ᱞᱮᱱᱟ, ᱟᱞᱮ ᱫᱚ ᱵᱟᱞᱮ ᱧᱟᱢ ᱠᱟᱫᱟ ᱚᱱᱠᱟ ᱥᱚᱫᱚᱨ ᱫᱩᱞᱟᱹᱲ ᱫᱚ᱾ ᱯᱟᱥᱮᱡ ᱵᱷᱤᱛᱨᱤ ᱚᱱᱛᱚᱨ ᱠᱷᱚᱡ ᱫᱚ ᱫᱩᱞᱟᱹᱲ ᱛᱟᱦᱮᱸ ᱠᱟᱱ ᱛᱟᱭ ᱜᱮᱭᱟ, ᱢᱮᱱᱠᱷᱟᱡ ᱵᱟᱭ ᱥᱚᱫᱚᱨᱟ ᱩᱱᱤ ᱫᱚ᱾ ᱟᱨ ᱛᱷᱚᱲᱟ ᱩᱱᱤ ᱫᱚ ᱠᱟᱲᱟᱠ ᱧᱚᱜ ᱢᱤᱫᱴᱮᱱ ᱥᱴᱨᱤᱠᱴ ᱦᱚᱲᱮ ᱛᱟᱦᱮᱸ ᱠᱟᱱᱟ᱾ ᱢᱮᱱᱠᱷᱟᱡ ᱤᱧ ᱜᱚᱜᱚ ᱫᱚ ᱚᱱᱟ ᱨᱮᱱᱟᱝ ᱴᱷᱤᱠ ᱩᱞᱴᱟᱹᱣ᱾ ᱟᱨ ᱤᱧ ᱜᱚᱜᱚ ᱚᱱᱟ ᱚᱠᱟ ᱤᱧ ᱵᱟᱵᱟᱣᱟᱜ ᱚᱠᱟ ᱚᱱᱟ ᱢᱤᱫᱴᱮᱱ ᱜᱩᱱ ᱛᱟᱦᱮᱸ ᱠᱟᱱ, ᱢᱤᱫᱴᱮᱱ ᱛᱷᱚᱲᱟ ᱠᱟᱲᱟᱠ, ᱢᱤᱫᱴᱮᱱ ᱛᱷᱚᱲᱟ ᱮᱠᱫᱚᱢ ᱠᱟᱴᱷᱳᱨ ᱧᱚᱜ, ᱚᱱᱟ ᱡᱟᱭᱜᱟ ᱨᱮ ᱜᱚᱜᱚᱣᱟᱜ ᱚᱱᱟ ᱫᱩᱞᱟᱹᱲ ᱫᱚ ᱟᱨᱦᱚᱸ ᱵᱟᱹᱲᱛᱤ ᱜᱮ ᱵᱚᱞᱮᱢ ᱟᱴᱠᱟᱨ ᱫᱟᱲᱮᱭᱟᱜᱼᱟ᱾ ᱟᱫᱚ ᱚᱱᱟᱜᱮ ᱤᱧ ᱜᱚᱜᱚᱧ ᱫᱤᱥᱟᱹᱭᱮᱫᱮ ᱠᱟᱱ ᱛᱟᱦᱮᱸ ᱠᱟᱱᱟ᱾ ᱟᱨ ᱱᱚᱣᱟ ᱥᱮᱨᱮᱧ ᱥᱮᱨᱮᱧ ᱛᱮ ᱥᱟᱹᱨᱤᱜᱮ ᱜᱚ ᱵᱟᱵᱟᱣᱟᱜ ᱫᱩᱞᱟᱹᱲ ᱪᱟᱦᱮᱢ ᱟᱴᱠᱟᱨ ᱟᱠᱟᱫ, ᱪᱟᱦᱮ ᱵᱟᱢ ᱟᱴᱠᱟᱨ ᱟᱠᱟᱫ, ᱡᱮᱭᱥᱮ ᱤᱧ ᱵᱟᱵᱟᱣᱟᱜ ᱫᱩᱞᱟᱹᱲ ᱫᱚ ᱯᱟᱥᱮᱡ ᱵᱟᱞᱮ ᱟᱴᱠᱟᱨ ᱞᱮᱫᱟ, ᱢᱮᱱᱠᱷᱟᱱ ᱮᱱ ᱨᱮᱦᱚᱸ ᱩᱱᱤᱭᱟᱜ ᱵᱷᱤᱛᱨᱤ ᱨᱮ ᱡᱟᱹᱨᱩᱲ ᱫᱩᱞᱟᱹᱲ ᱛᱟᱦᱮᱸ ᱠᱟᱱ ᱛᱮᱜᱮ ᱩᱱᱟᱹᱜ ᱮ ᱚᱞᱚᱜ ᱯᱟᱲᱦᱟᱜ ᱦᱚᱪᱚ ᱠᱮᱫ ᱞᱮᱭᱟ, ᱦᱟᱱᱛᱮ ᱱᱟᱛᱮ ᱯᱚᱭᱥᱟ ᱠᱷᱚᱨᱪᱟ ᱠᱟᱛᱮ, ᱟᱭᱟᱜ ᱟᱹᱰᱤ ᱩᱛᱟᱹᱨ ᱥᱮᱠᱨᱤᱯᱷᱟᱭᱤᱥ ᱠᱟᱛᱮ, ᱟᱹᱰᱤ ᱛᱮᱫ ᱵᱚᱞᱤᱫᱟᱱ ᱠᱟᱛᱮ ᱩᱱᱤ ᱚᱞᱚᱜ ᱯᱟᱲᱦᱟᱜ ᱦᱚᱪᱚ ᱠᱮᱫ ᱞᱮᱭᱟ᱾ ᱟᱫᱚ ᱚᱱᱟ ᱤᱭᱟᱹ ᱛᱮᱜᱮ ᱛᱮᱦᱮᱧ ᱟᱪᱠᱟ ᱜᱤᱧ ᱦᱩᱫᱤᱥ ᱠᱮᱫᱟ, ᱪᱮᱫᱟᱜ ᱵᱟᱝ ᱜᱚ ᱵᱟᱵᱟ ᱠᱚ ᱢᱟᱱᱟᱣ ᱟᱨ ᱢᱟᱱᱚᱛ ᱠᱚ, ᱥᱮ ᱱᱚᱰᱮ ᱢᱮᱱᱫᱟ, "ᱮᱸᱜᱟᱢ ᱟᱹᱯᱩᱢ ᱜᱟᱱᱟᱣ ᱠᱤᱱ ᱢᱮ᱾" ᱟᱨ ᱱᱚᱰᱮ ᱮᱯᱷᱤᱥᱤ ᱠᱚ ᱨᱮᱭᱟᱜ ᱪᱤᱴᱷᱤ, ᱚᱱᱟ ᱨᱮᱱᱟᱝ 6 ᱦᱟᱹᱴᱤᱧ, ᱯᱟᱹᱦᱤᱞ ᱠᱷᱚᱡ ᱛᱮᱥᱟᱨ ᱠᱟᱹᱞᱤ ᱵᱚᱱ ᱧᱮᱞᱟ, ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ᱾ ᱟᱨ ᱱᱚᱰᱮ ᱜᱚ ᱵᱟᱵᱟ ᱢᱟᱱᱚᱛ ᱨᱮᱱᱟᱝ ᱨᱚᱲ ᱠᱟᱫᱟ᱾ ᱱᱚᱰᱮ ᱢᱮᱱᱫᱟ, "ᱮ ᱜᱤᱫᱽᱨᱟᱹ ᱠᱚ, ᱮ ᱜᱤᱫᱽᱨᱟᱹ ᱠᱚ, ᱯᱨᱚᱵᱷᱩ ᱪᱮᱫ ᱞᱮᱠᱟᱭ ᱠᱷᱚᱡᱽ ᱠᱟᱱ, ᱚᱱᱠᱟ ᱜᱮ ᱟᱯᱮ ᱨᱮᱱ ᱜᱚᱜᱚ ᱵᱟᱵᱟ ᱠᱚᱣᱟᱜ ᱵᱟᱛᱟᱣ ᱛᱟᱠᱚ ᱯᱮ᱾ ᱮᱱᱛᱮ ᱚᱱᱟ ᱫᱚ ᱞᱮᱠ ᱠᱟᱱᱟ᱾" ᱯᱨᱚᱵᱷᱩᱣᱟᱜ ᱱᱚᱣᱟ ᱥᱟᱱᱟ ᱠᱟᱱᱟ᱾ ᱱᱚᱣᱟ ᱫᱚ ᱢᱟᱱᱣᱟᱣᱟᱜ ᱥᱟᱱᱟ ᱫᱚ ᱵᱟᱝ ᱠᱟᱱᱟ᱾ ᱱᱚᱣᱟ ᱫᱚ ᱵᱷᱟᱨᱚᱛ ᱫᱤᱥᱚᱢ ᱨᱮᱱ ᱥᱚᱨᱠᱟᱨᱟᱜ ᱥᱟᱱᱟ ᱫᱚ ᱵᱟᱝ ᱠᱟᱱᱟ, ᱥᱮ ᱱᱚᱣᱟ ᱫᱚ ᱟᱵᱚ ᱥᱚᱢᱟᱡᱽ ᱨᱮᱱᱟᱝ ᱥᱟᱱᱟ ᱫᱚ ᱵᱟᱝ ᱠᱟᱱᱟ᱾ ᱦᱮᱸ, ᱥᱚᱢᱟᱡᱽ ᱨᱮᱱᱟᱝ ᱥᱟᱱᱟ ᱱᱚᱝᱠᱟ ᱠᱟᱱ ᱜᱮᱭᱟ, ᱡᱮᱢᱚᱱ ᱜᱚ ᱵᱟᱵᱟ ᱵᱚᱱ ᱢᱟᱱᱟᱣ ᱠᱚ, ᱥᱚᱨᱠᱟᱨ ᱥᱮᱫ ᱠᱷᱚᱱ ᱦᱚᱸ ᱱᱚᱝᱠᱟᱱᱟᱜ ᱢᱮᱱᱟᱜ ᱜᱮᱭᱟ᱾ ᱢᱮᱱᱠᱷᱟᱱ ᱱᱚᱣᱟ ᱦᱩᱠᱩᱢ ᱫᱚ ᱱᱚᱰᱮ ᱢᱮᱱ ᱮᱫᱟ, ᱯᱨᱚᱵᱷᱩ ᱪᱮᱫ ᱞᱮᱠᱟᱭ ᱠᱷᱚᱡᱽ ᱠᱟᱱ, ᱚᱱᱠᱟ ᱜᱮ ᱟᱯᱮ ᱨᱮᱱ ᱜᱚᱜᱚ ᱵᱟᱵᱟ ᱠᱚᱣᱟᱜ ᱵᱟᱛᱟᱣ ᱛᱟᱠᱚ ᱯᱮ᱾ ᱮᱱᱛᱮ ᱚᱱᱟ ᱫᱚ ᱞᱮᱠ ᱠᱟᱱᱟ᱾ ᱟᱨ ᱱᱚᱣᱟ ᱫᱚ ᱯᱨᱚᱵᱷᱩ ᱥᱮᱡ ᱠᱷᱚᱡ ᱠᱟᱱᱟ, ᱯᱨᱚᱵᱷᱩᱣᱟᱜ ᱥᱟᱱᱟ ᱠᱟᱱᱟ᱾ ᱟᱨ 10 ᱦᱩᱠᱩᱢ ᱨᱮᱱᱟᱝ ᱱᱚᱣᱟ ᱢᱤᱫᱴᱮᱱ ᱦᱩᱠᱩᱢ ᱠᱟᱱᱟ᱾ ᱟᱨ ᱱᱚᱰᱮ ᱢᱮᱱᱫᱟ, ᱚᱱᱟ ᱦᱩᱠᱩᱢ ᱥᱟᱶ ᱥᱟᱶᱛᱮ ᱢᱤᱫᱴᱮᱱ ᱯᱨᱚᱢᱤᱥ ᱥᱮ ᱢᱤᱫᱴᱮᱱ ᱯᱨᱚᱛᱤᱜᱽᱧᱟ, ᱜᱚᱜ ᱠᱟᱛᱷᱟ, ᱥᱟᱱᱛᱟᱲᱤ ᱛᱮ ᱢᱮᱱᱫᱟ ᱜᱚᱜ ᱠᱟᱛᱷᱟ᱾ ᱚᱱᱟ ᱛᱮᱜᱮ ᱫᱚᱥᱟᱨ ᱨᱮ ᱱᱚᱰᱮ ᱢᱮᱱᱫᱟ, ᱫᱚᱥᱟᱨ ᱯᱚᱫ ᱨᱮ ᱢᱮᱱᱫᱟ, ᱥᱚᱱᱚᱛ ᱥᱟᱥᱛᱚᱨ ᱨᱮ ᱯᱟᱹᱦᱤᱞ ᱨᱮ ᱚᱠᱟᱴᱟᱜ ᱦᱩᱠᱩᱢ ᱥᱟᱶᱛᱮ ᱜᱚᱜ ᱟᱜ ᱢᱮᱱᱟᱜ, ᱚᱱᱟ ᱫᱚ ᱱᱚᱣᱟ ᱜᱮ, ᱮᱸᱜᱟᱢ ᱟᱹᱯᱩᱢ ᱜᱟᱱᱟᱣ ᱠᱤᱱ ᱢᱮ, ᱡᱮᱢᱚᱱ ᱟᱢᱟᱜ ᱵᱷᱟᱹᱜᱤ ᱦᱩᱭᱩᱜ ᱛᱟᱢ ᱟᱨ ᱫᱷᱟᱹᱨᱛᱤ ᱨᱮ ᱟᱭᱢᱟ ᱫᱤᱱ ᱡᱤᱣᱮᱫ ᱮᱢ ᱛᱟᱦᱮᱱᱟ᱾ ᱟᱨ ᱱᱤᱭᱟᱹ ᱠᱚ ᱫᱤᱱ ᱤᱧ ᱧᱮᱞᱟ, ᱟᱵᱚ ᱦᱚᱲ ᱠᱚ ᱛᱟᱞᱟᱨᱮ, ᱟᱵᱚᱨᱮᱱ ᱦᱚᱲ ᱦᱚᱯᱚᱱ ᱠᱚ ᱟᱹᱰᱤ ᱵᱟᱹᱲᱛᱤ ᱩᱢᱮᱨ ᱫᱤᱱ ᱫᱷᱟᱹᱵᱤᱡ ᱫᱚ ᱵᱟᱠᱚ ᱡᱤᱣᱮᱫ ᱠᱚ ᱛᱟᱦᱮᱱ ᱠᱟᱱᱟ᱾ ᱟᱨ ᱤᱧᱟᱹᱜ ᱦᱩᱫᱤᱥ ᱞᱮᱠᱟ ᱫᱷᱟᱨᱟᱛᱮ, ᱱᱚᱣᱟ ᱚᱠᱟ ᱥᱟᱥᱛᱚᱨ ᱨᱮ ᱠᱟᱛᱷᱟ ᱚᱞ ᱟᱠᱟᱱ, ᱤᱥᱥᱚᱨ ᱵᱟᱵᱟ ᱚᱠᱟ ᱟᱵᱚ ᱠᱟᱛᱷᱟᱭ ᱮᱢ ᱟᱠᱟᱫ ᱵᱚᱱ, ᱱᱚᱣᱟ ᱠᱟᱛᱷᱟ ᱫᱚ ᱪᱟᱦᱮ ᱟᱢ ᱫᱚ ᱤᱥᱥᱚᱨᱮᱢ ᱵᱟᱰᱟᱭ ᱠᱟᱫᱮ, ᱪᱟᱦᱮ ᱵᱟᱢ ᱵᱟᱰᱟᱭ ᱠᱟᱫᱮ, ᱪᱟᱦᱮ ᱤᱥᱥᱚᱨᱟᱜ ᱱᱚᱣᱟ ᱠᱟᱛᱷᱟᱢ ᱟᱸᱡᱚᱢ ᱟᱠᱟᱫ, ᱪᱟᱦᱮ ᱵᱟᱢ ᱟᱸᱡᱚᱢ ᱟᱠᱟᱫ, ᱮᱱ ᱨᱮᱦᱚᱸ ᱱᱚᱣᱟ ᱫᱚ ᱞᱟᱹᱜᱩᱜ ᱠᱟᱱᱟ᱾ ᱟᱨ ᱡᱩᱫᱤ ᱵᱚᱱ ᱧᱮᱞ ᱞᱮᱠᱷᱟᱱ, ᱡᱚᱛᱚ ᱥᱚᱢᱟᱡᱽ ᱨᱮᱜᱮ ᱜᱚ ᱵᱟᱵᱟ ᱢᱟᱱᱚᱛ ᱫᱚ ᱡᱚᱛᱚ ᱥᱚᱢᱟᱡᱽ ᱨᱮᱜᱮ ᱢᱤᱫᱴᱮᱱ ᱱᱚᱝᱠᱟᱱ ᱢᱚᱡᱽ ᱡᱤᱱᱤᱥ ᱢᱮᱱᱛᱮ ᱠᱚ ᱢᱟᱱᱟᱣ ᱟᱹᱜᱩ ᱟᱠᱟᱫᱟ᱾ ᱢᱮᱱᱠᱷᱟᱱ ᱱᱤᱛ ᱠᱟᱛᱮ ᱵᱚᱱ ᱧᱮᱞᱟ ᱡᱮ ᱟᱹᱰᱤ ᱩᱛᱟᱹᱨ ᱱᱚᱝᱠᱟᱱ ᱜᱚ ᱵᱟᱵᱟ ᱢᱟᱱᱚᱛ ᱠᱚ ᱨᱮᱱᱟᱝ ᱡᱤᱱᱤᱥ ᱫᱚ ᱵᱟᱹᱭ ᱵᱟᱹᱭ ᱛᱮ ᱠᱚᱢ ᱤᱫᱤ ᱟᱠᱟᱱᱟ᱾ ᱟᱨ ᱡᱩᱫᱤ ᱱᱤᱛᱚᱜ ᱧᱮᱞ ᱞᱮᱠᱷᱟᱱ ᱟᱵᱚ ᱥᱟᱱᱛᱟᱞ ᱥᱚᱢᱟᱡᱽ ᱠᱚᱨᱮ ᱟᱹᱰᱤ ᱛᱮᱫ ᱟᱹᱰᱤ ᱠᱚᱢ ᱤᱫᱤ ᱟᱠᱟᱱᱟ ᱜᱚ ᱵᱟᱵᱟ ᱢᱟᱱᱚᱛ ᱠᱚ᱾ ᱥᱮ ᱚᱠᱟ ᱦᱤᱥᱟᱹᱵ ᱛᱮ, ᱪᱮᱫ ᱞᱮᱠᱟ ᱦᱤᱥᱟᱹᱵ ᱛᱮ, ᱦᱟᱞᱟᱝᱠᱤ ᱞᱟᱦᱟ ᱥᱮᱫ ᱵᱚᱱ ᱧᱮᱞ ᱤᱫᱤᱭᱟ, ᱪᱮᱫ ᱠᱚ ᱤᱥᱥᱚᱨ ᱵᱟᱵᱟ ᱛᱤᱨᱮ ᱢᱮᱱᱫᱟ, "ᱮᱸᱜᱟᱢ ᱟᱹᱯᱩᱢ ᱜᱟᱱᱟᱣ ᱠᱤᱱ ᱢᱮ", ᱚᱱᱟ ᱨᱮᱱᱟᱜ ᱟᱥᱚᱞ ᱢᱟᱱᱮ ᱫᱚ ᱪᱮᱫ ᱠᱟᱱᱟ, ᱚᱱᱟ ᱞᱟᱦᱟ ᱥᱮᱫ ᱵᱚᱱ ᱧᱮᱞ ᱟᱹᱜᱩᱭᱟ᱾ ᱟᱨ ᱱᱚᱰᱮ ᱢᱮᱱ ᱮᱫᱟ, ᱡᱩᱫᱤ ᱵᱚᱱ ᱢᱟᱱᱟᱣ ᱞᱮᱠᱤᱱ ᱠᱷᱟᱡ, ᱥᱮ ᱮᱸᱜᱟᱢ ᱟᱹᱯᱩᱢ ᱵᱚᱱ ᱜᱟᱱᱟᱣ ᱞᱮᱠᱤᱱ ᱠᱷᱟᱡ, ᱢᱮᱱ ᱮᱫᱟᱭ, ᱟᱢᱟᱜ ᱵᱷᱟᱹᱜᱤ ᱦᱩᱭᱩᱜ ᱛᱟᱢᱟ᱾ ᱟᱹᱰᱤ ᱛᱮ ᱟᱹᱰᱤ ᱢᱟᱨᱟᱝ ᱜᱚᱜ ᱠᱟᱛᱷᱟ ᱱᱚᱰᱮ ᱢᱮᱱᱫᱟ, ᱵᱷᱟᱹᱜᱤ ᱦᱩᱭᱩᱜ ᱛᱟᱢᱟ ᱟᱨ ᱫᱷᱟᱹᱨᱛᱤ ᱨᱮ ᱟᱭᱢᱟ ᱫᱤᱱ ᱡᱤᱣᱮᱫ ᱮᱢ ᱛᱟᱦᱮᱱᱟ᱾ ᱟᱵᱚᱨᱮᱱ ᱦᱚᱲ ᱦᱚᱯᱚᱱ ᱠᱚ ᱟᱹᱰᱤ ᱟᱭᱢᱟ ᱫᱤᱱ ᱡᱤᱣᱮᱫ ᱵᱟᱠᱚ ᱛᱟᱦᱮᱱ ᱠᱟᱱᱟ, ᱦᱟᱞᱟᱝᱠᱤ ᱢᱤᱫᱴᱮᱡ ᱫᱚ ᱦᱟᱺᱰᱤ ᱧᱩ ᱛᱮ ᱟᱹᱰᱤ ᱟᱞᱜᱟ ᱠᱚ ᱱᱚᱣᱟ ᱫᱷᱟᱹᱨᱛᱤ ᱠᱚ ᱵᱟᱹᱜᱤᱭᱟᱜ ᱠᱟᱱᱟ᱾ ᱟᱹᱰᱤ ᱛᱮ ᱟᱹᱰᱤ ᱠᱚᱢ ᱠᱚᱢ ᱩᱢᱮᱨ ᱠᱚᱲᱟ ᱠᱚ, ᱤᱧ ᱠᱷᱚᱱ ᱦᱚᱸ ᱠᱚᱢ ᱩᱢᱮᱨ ᱠᱚᱲᱟ ᱠᱚ ᱱᱚᱣᱟ ᱫᱷᱟᱹᱨᱛᱤ ᱠᱚ ᱵᱟᱹᱜᱤᱭᱟᱫᱟ᱾ ᱟᱨ ᱟᱹᱰᱤ ᱩᱛᱟᱹᱨ ᱫᱚ ᱱᱚᱝᱠᱟᱛᱮ ᱧᱩ ᱧᱩ ᱛᱮ ᱮᱠᱫᱚᱢ ᱱᱚᱝᱠᱟᱢ ᱧᱮᱞᱮᱭᱟ, ᱮᱠᱫᱚᱢ ᱦᱟᱲᱟᱢ ᱪᱟᱵᱟᱭᱮᱱ ᱞᱮᱠᱟ᱾ ᱟᱨ ᱮᱠᱮᱱ ᱧᱩ ᱢᱚᱛᱚ ᱫᱚ ᱵᱟᱝ, ᱟᱭᱢᱟ ᱨᱚᱠᱚᱢ ᱛᱮ ᱵᱟᱹᱭ ᱵᱟᱹᱭ ᱛᱮ ᱱᱤᱛᱚᱜ ᱟᱵᱚ ᱥᱟᱱᱛᱟᱞ ᱥᱚᱢᱟᱡᱽ ᱨᱮᱱ ᱦᱚᱲ ᱠᱚᱣᱟᱜ ᱩᱢᱮᱨ ᱠᱚᱫᱚ ᱰᱷᱮᱨ ᱠᱚᱢ ᱤᱫᱤ ᱟᱠᱟᱱᱟ, ᱮᱴᱟᱜ ᱡᱟᱹᱛ ᱠᱚ ᱠᱷᱚᱱ ᱫᱚ ᱰᱷᱮᱨ ᱠᱚᱢ ᱤᱫᱤ ᱟᱠᱟᱱᱟ᱾ ᱱᱚᱰᱮᱭ ᱢᱮᱱ ᱮᱫᱟ, ᱫᱷᱟᱹᱨᱛᱤ ᱨᱮ ᱟᱭᱢᱟ ᱫᱤᱱ ᱡᱤᱣᱮᱫ ᱮᱢ ᱛᱟᱦᱮᱱᱟ᱾ ᱚᱦᱚᱧ ᱢᱮᱱ ᱠᱮᱭᱟ ᱱᱚᱣᱟ ᱤᱭᱟᱹ ᱛᱮ ᱛᱚ ᱵᱟᱝ ᱡᱮ ᱟᱵᱚ ᱮᱸᱜᱟᱢ ᱟᱹᱯᱩᱢ, ᱜᱚ ᱵᱟᱵᱟ ᱵᱟᱵᱚᱱ ᱢᱟᱱᱚᱛᱮᱫ ᱠᱚ, ᱵᱟᱵᱚᱱ ᱜᱟᱱᱟᱣᱮᱫ ᱠᱚ᱾ ᱮᱱᱛᱮ ᱟᱹᱰᱤ ᱩᱛᱟᱹᱨ ᱜᱷᱟᱨᱚᱸᱡᱽ ᱨᱮᱧ ᱧᱮᱞ ᱠᱮᱫᱟ, ᱱᱤᱛᱚᱜ ᱜᱚ ᱵᱟᱵᱟ ᱠᱚᱫᱚ ᱵᱟᱠᱚ ᱜᱟᱱᱟᱣᱮᱫ ᱠᱚᱣᱟ᱾ ᱛᱚᱵᱮ ᱥᱟᱣᱟᱞ ᱨᱟᱠᱟᱵ ᱠᱟᱱᱟ, ᱪᱮᱫᱟᱜ ᱜᱟᱱᱟᱣ ᱠᱚ ᱡᱟᱹᱨᱩᱲᱟ? ᱪᱮᱫᱟᱜ ᱢᱟᱱᱚᱛ ᱠᱚ ᱡᱟᱹᱨᱩᱲᱟ? ᱜᱚ ᱵᱟᱵᱟ ᱠᱚ ᱪᱮᱫᱟᱜ ᱢᱟᱱᱚᱛ ᱠᱚ ᱡᱟᱹᱨᱩᱲᱟ? ᱥᱮ ᱤᱥᱚᱨ ᱵᱟᱵᱟ ᱪᱮᱫᱟᱜ ᱱᱚᱣᱟ ᱦᱩᱠᱩᱢᱮ ᱮᱢ ᱠᱮᱫᱟ ᱡᱮ ᱜᱚ ᱵᱟᱵᱟ ᱢᱟᱱᱚᱛ ᱠᱚᱢ? ᱡᱩᱫᱤ ᱵᱚᱱ ᱧᱮᱞ ᱞᱮᱠᱷᱟᱡ, ᱡᱚᱛᱚ ᱜᱚ ᱵᱟᱵᱟ ᱨᱮ ᱫᱳᱥ ᱫᱚ ᱛᱟᱦᱮᱱ ᱜᱮᱭᱟ, ᱛᱨᱩᱴᱤ ᱫᱚ ᱛᱟᱦᱮᱱ ᱜᱮᱭᱟ, ᱢᱤᱫᱴᱮᱡ ᱱᱮᱜᱮᱴᱤᱵᱷ ᱡᱤᱱᱤᱥ ᱫᱚ ᱛᱟᱦᱮᱱ ᱜᱮᱭᱟ᱾ ᱟᱨ ᱡᱩᱫᱤ ᱩᱱᱠᱩᱣᱟᱜ ᱡᱤᱵᱚᱱ ᱵᱚᱱ ᱧᱮᱞ ᱞᱮᱠᱷᱟᱡ, ᱟᱢᱨᱮᱱ ᱜᱚ ᱵᱟᱵᱟᱣᱟᱜ ᱡᱤᱵᱚᱱ ᱡᱩᱫᱤ ᱧᱮᱞ ᱞᱮᱠᱷᱟᱡ, ᱠᱷᱟᱥ ᱠᱟᱭᱛᱮ ᱛᱤᱨᱮᱵᱚᱱ ᱞᱟᱹᱴᱩᱜ ᱠᱟᱱᱟ, ᱞᱟᱹᱴᱩ ᱧᱚᱜ ᱠᱟᱛᱮ ᱟᱢᱨᱮᱱ ᱜᱚ ᱵᱟᱵᱟᱣᱟᱜ ᱡᱤᱵᱚᱱᱮᱢ ᱧᱮᱞ ᱞᱮᱠᱷᱟᱡ, ᱢᱤᱫ ᱵᱟᱨ ᱩᱱᱠᱤᱱᱟᱜ ᱡᱤᱵᱚᱱ ᱨᱮᱱᱟᱝ ᱱᱮᱜᱮᱴᱤᱵᱷ ᱡᱤᱱᱤᱥ ᱥᱮ ᱢᱤᱫ ᱵᱟᱨ ᱫᱳᱥ ᱠᱚ, ᱢᱤᱫ ᱵᱟᱨ ᱜᱟᱹᱞᱛᱤ ᱠᱚ ᱟᱢᱮᱢ ᱧᱮᱞ ᱧᱟᱢ ᱫᱟᱲᱮᱭᱟᱜᱼᱟ᱾ ᱟᱨ ᱚᱱᱟ ᱠᱚᱢ ᱧᱮᱞ ᱧᱟᱢ ᱞᱮᱠᱷᱟᱡ, ᱟᱵᱚ ᱢᱟᱱᱣᱟᱣᱟᱜ ᱢᱚᱱᱮ ᱚᱱᱛᱚᱨ ᱠᱷᱚᱱ ᱢᱟᱱᱚᱛ ᱫᱚ ᱩᱥᱟᱹᱨᱟ ᱫᱚ ᱵᱟᱝ ᱦᱤᱡᱩᱜᱼᱟ᱾ ᱩᱱᱤ ᱦᱚᱲ ᱜᱮᱢ ᱢᱟᱱᱚᱛᱮᱭᱟ, ᱡᱟᱦᱟᱸᱭ ᱫᱚ ᱢᱤᱫᱴᱮᱱ ᱟᱢᱨᱮᱱ ᱨᱳᱞ ᱢᱚᱰᱮᱞ ᱠᱟᱱᱟᱭ, ᱮᱠᱫᱚᱢ ᱩᱱᱤ ᱫᱚ ᱯᱟᱨᱯᱷᱮᱠᱴ, ᱩᱱᱤ ᱫᱚ ᱮᱠᱫᱚᱢ ᱯᱟᱠᱠᱟ ᱦᱚᱲ ᱠᱟᱱᱟᱭ, ᱮᱠᱫᱚᱢ ᱩᱱᱤ ᱨᱮᱫᱚ ᱫᱳᱥ ᱜᱮ ᱵᱟᱢ ᱧᱮᱞ ᱧᱟᱢ᱾ ᱟᱨ ᱚᱱᱠᱟᱱ ᱦᱚᱲ ᱫᱚ ᱟᱹᱰᱤ ᱩᱥᱟᱹᱨᱟ ᱜᱮᱢ ᱢᱟᱱᱚᱛ ᱫᱟᱲᱮᱭᱟᱭᱟ᱾ ᱢᱮᱱᱠᱷᱟᱡ ᱱᱚᱰᱮ ᱢᱮᱱᱫᱟ ᱜᱚ ᱵᱟᱵᱟ ᱢᱟᱱᱚᱛ ᱠᱚ, ᱱᱚᱣᱟ ᱤᱭᱟᱹ ᱛᱮᱜᱮ ᱯᱟᱥᱮᱡ ᱤᱥᱚᱨ ᱵᱟᱵᱟ ᱱᱚᱣᱟ ᱦᱩᱠᱩᱢ ᱨᱮᱭ ᱫᱚᱦᱚ ᱟᱠᱟᱫᱟ᱾ ᱮᱱᱛᱮ ᱦᱩᱭ ᱫᱟᱲᱮᱭᱟᱜᱼᱟ ᱟᱵᱚᱨᱮᱱ ᱜᱚ ᱵᱟᱵᱟ ᱢᱤᱫ ᱵᱟᱨ ᱦᱚᱲ ᱱᱚᱝᱠᱟᱱ ᱜᱚ ᱵᱟᱵᱟ ᱢᱮᱱᱟᱜ ᱠᱚ ᱛᱟᱵᱚᱱᱟ, ᱡᱟᱦᱟᱸᱭ ᱫᱚ ᱯᱟᱥᱮᱡ ᱚᱱᱠᱟᱱ ᱨᱳᱞ ᱢᱚᱰᱮᱞ ᱞᱮᱠᱟᱱ ᱦᱚᱲ ᱠᱚ ᱵᱟᱝ ᱠᱟᱱᱟ, ᱥᱮ ᱚᱱᱠᱟᱱ ᱡᱤᱵᱚᱱ ᱵᱟᱹᱱᱩᱜ ᱛᱟᱠᱚᱣᱟ᱾ ᱟᱨ ᱚᱱᱟ ᱛᱮᱜᱮ ᱯᱟᱥᱮᱡ ᱱᱚᱰᱮ ᱡᱚᱛᱚ ᱜᱚ ᱵᱟᱵᱟ ᱨᱮᱦᱚᱸ ᱫᱳᱥ ᱫᱚ ᱛᱟᱦᱮᱱ ᱜᱮᱭᱟ᱾ ᱟᱨ ᱚᱱᱟ ᱛᱮᱜᱮ ᱱᱚᱰᱮ ᱦᱩᱠᱩᱢ ᱦᱚᱪᱚ ᱟᱠᱟᱱᱟ ᱵᱚᱱ, ᱡᱮᱢᱚᱱ ᱡᱟᱦᱟᱸ ᱞᱮᱠᱟ ᱜᱮ ᱜᱚ ᱵᱟᱵᱟ ᱫᱚᱠᱚ ᱡᱟᱦᱟᱸ ᱞᱮᱠᱟᱱ ᱜᱮ, ᱮᱱ ᱨᱮᱦᱚᱸ ᱩᱱᱠᱩ ᱪᱮᱠᱟ ᱠᱚ ᱦᱩᱭᱩᱜᱼᱟ? ᱢᱟᱱᱚᱛ ᱠᱚ ᱦᱩᱭᱩᱜᱼᱟ᱾ ᱛᱚᱵᱮ ᱤᱧ ᱫᱚ ᱜᱚ ᱵᱟᱵᱟ ᱱᱚᱣᱟ ᱤᱭᱟᱹ ᱛᱮᱫᱚ ᱵᱟᱹᱧ ᱢᱟᱱᱚᱛ ᱠᱤᱱᱟ ᱡᱮ ᱩᱱᱠᱤᱱ ᱫᱚ ᱟᱹᱰᱤ ᱢᱚᱡᱽ ᱜᱮᱭᱟ ᱠᱤᱱ᱾ ᱱᱚᱣᱟ ᱤᱭᱟᱹ ᱛᱮᱫᱚ ᱵᱟᱹᱧ ᱢᱟᱱᱚᱛ ᱠᱤᱱᱟ ᱡᱮ ᱩᱱᱠᱤᱱ ᱫᱚ ᱤᱧ ᱠᱤᱱ ᱦᱟᱨᱟ ᱵᱩᱨᱩ ᱠᱤᱫᱤᱧᱟ᱾ ᱱᱚᱣᱟ ᱤᱭᱟᱹ ᱛᱮᱧ ᱢᱟᱱᱚᱛ ᱠᱤᱱᱟ, ᱮᱱᱛᱮ ᱤᱥᱥᱚᱨ ᱵᱟᱵᱟ ᱱᱚᱣᱟ ᱫᱚᱭ ᱦᱩᱠᱩᱢ ᱟᱠᱟᱣᱫᱤᱧᱟ᱾ ᱟᱨ ᱢᱤᱫᱴᱮᱡ ᱡᱤᱱᱤᱥ ᱤᱧ ᱦᱩᱫᱤᱥ ᱠᱟᱱ ᱛᱟᱦᱮᱸ ᱠᱟᱱᱟ, ᱛᱮᱦᱮᱧ ᱥᱮᱛᱟᱜ ᱛᱤᱨᱮ ᱚᱱᱟᱧ ᱢᱮᱱ ᱠᱮᱫ, ᱤᱧ ᱜᱚᱜᱚ ᱵᱟᱵᱚᱫ ᱤᱧ ᱦᱩᱫᱤᱥᱮᱫ ᱛᱟᱦᱮᱸ ᱠᱟᱱᱟ᱾ ᱤᱧ ᱚᱱᱟᱜᱤᱧ ᱦᱩᱫᱤᱥ ᱮᱫᱟ ᱡᱮ ᱤᱥᱥᱚᱨ ᱵᱟᱵᱟ ᱫᱚ ᱤᱧ ᱨᱮᱱ ᱜᱚ ᱵᱟᱵᱟᱭ ᱵᱮᱵᱚᱦᱟᱨ ᱠᱮᱫ ᱠᱤᱱᱟ, ᱤᱧ ᱨᱮᱱ ᱜᱚ ᱵᱟᱵᱟᱭ ᱤᱥᱛᱮᱢᱟᱞ ᱠᱮᱫ ᱠᱤᱱᱟ ᱤᱧ ᱱᱚᱣᱟ ᱫᱷᱟᱹᱨᱛᱤ ᱨᱮ ᱟᱹᱜᱩᱭᱤᱧ ᱞᱟᱹᱜᱤᱫ᱾ ᱤᱧ ᱨᱮᱱ ᱜᱚ ᱵᱟᱵᱟ ᱡᱩᱫᱤ ᱵᱟᱹᱠᱤᱱ ᱛᱟᱦᱮᱱ ᱠᱷᱟᱡ, ᱤᱥᱚᱨ ᱵᱟᱵᱟ ᱱᱚᱣᱟ ᱫᱷᱟᱹᱨᱛᱤ ᱨᱮ ᱵᱟᱭ ᱟᱹᱜᱩ ᱫᱟᱲᱮ ᱠᱤᱧᱟ᱾ ᱟᱨ ᱚᱱᱟ ᱤᱭᱟᱹᱛᱮ ᱱᱚᱰᱮ ᱵᱚᱱ ᱧᱮᱞ ᱮᱫᱟ, ᱤᱥᱚᱨ ᱵᱟᱵᱟ ᱫᱚ ᱤᱧ ᱨᱮᱱ ᱜᱚ ᱵᱟᱵᱟ ᱛᱟᱹᱠᱤᱱ ᱥᱚᱸᱜᱮ ᱢᱤᱫᱴᱮᱡ ᱯᱟᱨᱴᱱᱟᱨᱥᱤᱯ, ᱤᱝᱞᱤᱥ ᱛᱮᱫᱚ ᱠᱚ ᱢᱮᱱᱟ ᱯᱟᱨᱴᱱᱟᱨᱥᱤᱯ, ᱥᱮ ᱢᱤᱫᱴᱮᱡ ᱥᱟᱡᱷᱮᱫᱟᱨᱤ ᱦᱤᱱᱫᱤ ᱛᱮᱫᱚ ᱠᱚ ᱢᱮᱱᱟ, ᱚᱦᱚᱧ ᱢᱮᱱᱟ ᱥᱟᱱᱛᱟᱞᱤ ᱛᱮ ᱪᱮᱫ ᱵᱚᱱ ᱢᱮᱱᱟ, ᱩᱱᱠᱤᱱ ᱥᱚᱸᱜᱮ ᱢᱤᱫᱴᱮᱡ ᱡᱚᱲᱟᱣ ᱠᱟᱛᱮ, ᱩᱱᱠᱤᱱ ᱥᱚᱸᱜᱮ ᱡᱚᱲᱟᱣ ᱠᱟᱛᱮ ᱤᱧ ᱱᱚᱣᱟ ᱫᱷᱟᱹᱨᱛᱤ ᱨᱮ ᱟᱹᱜᱩ ᱠᱤᱫᱤᱧᱟ᱾ ᱟᱨ ᱤᱧ ᱱᱚᱣᱟ ᱫᱷᱟᱹᱨᱛᱤ ᱨᱮ ᱟᱹᱜᱩ ᱠᱤᱫᱤᱧ ᱨᱮ ᱩᱱᱠᱤᱱᱮ ᱵᱮᱵᱚᱦᱟᱨ ᱠᱮᱫ ᱠᱤᱱᱟ᱾ ᱟᱨ ᱚᱱᱟ ᱤᱭᱟᱹᱛᱮ ᱤᱥᱚᱨ ᱵᱟᱵᱟ ᱫᱚ ᱱᱚᱣᱟ ᱥᱟᱱᱟᱭᱮᱫᱮᱭᱟ, ᱡᱮᱢᱚᱱ ᱩᱱᱠᱤᱱ ᱚᱱᱟ ᱢᱟᱱ ᱟᱨ ᱢᱟᱱᱚᱛ ᱠᱤᱱ ᱧᱟᱢ᱾ ᱟᱫᱚ ᱤᱧ ᱫᱚ ᱩᱱᱠᱤᱱ ᱠᱤᱱ ᱵᱷᱟᱜᱮ ᱜᱮᱠᱤᱱ, ᱵᱟᱹᱲᱤᱡ ᱜᱮᱠᱤᱱ, ᱪᱮᱠᱟ ᱜᱮᱠᱤᱱ, ᱚᱱᱟ ᱫᱚ ᱵᱟᱝ᱾ ᱤᱥᱚᱨ ᱵᱟᱵᱟ ᱱᱚᱣᱟ ᱫᱷᱟᱹᱨᱛᱤ ᱛᱮ ᱩᱱᱠᱤᱱ ᱠᱷᱚᱱᱮ ᱟᱹᱜᱩ ᱠᱤᱫᱤᱧᱟ, ᱟᱨ ᱚᱱᱟ ᱤᱭᱟᱹᱛᱮ ᱤᱥᱚᱨ ᱵᱟᱵᱟ ᱫᱚ ᱱᱚᱣᱟᱭ ᱦᱩᱠᱩᱢ ᱟᱹᱫᱤᱧᱟ ᱡᱮ ᱟᱢ ᱨᱮᱱ ᱮᱸᱜᱟᱢ ᱟᱯᱩᱢ ᱩᱱᱠᱤᱱ ᱜᱟᱱᱟᱣ ᱠᱤᱱ ᱢᱮ, ᱢᱟᱱᱚᱛ ᱠᱤᱱ ᱢᱮ᱾ ᱛᱚᱵᱮ ᱜᱚ ᱵᱟᱵᱟ ᱪᱮᱫᱟᱜ ᱵᱚᱱ ᱢᱟᱱᱚᱛ ᱠᱚ ᱨᱮᱱᱟᱜ ᱡᱟᱹᱨᱩᱲ ᱢᱮᱱᱟᱜᱼᱟ? ᱮᱱᱛᱮ ᱡᱚᱛᱚ ᱜᱚ ᱵᱟᱵᱟ ᱨᱮ ᱫᱳᱥ ᱫᱚ ᱛᱟᱦᱮᱱ ᱜᱮᱭᱟ, ᱟᱨ ᱚᱱᱟ ᱤᱭᱟᱹ ᱛᱮᱜᱮ ᱢᱟᱱᱚᱛ ᱦᱩᱭᱩᱜᱼᱟ᱾ ᱮᱱᱛᱮ ᱩᱱᱠᱤᱱᱟᱜ ᱫᱳᱥ ᱧᱮᱞ ᱠᱟᱛᱮ ᱥᱮ ᱩᱱᱠᱤᱱᱟᱜ ᱱᱮᱜᱮᱴᱤᱵᱷ ᱡᱤᱱᱤᱥ ᱧᱮᱞ ᱠᱟᱛᱮ ᱦᱩᱭ ᱫᱟᱲᱮᱭᱟᱜᱼᱟ ᱯᱟᱥᱮᱡ ᱵᱮᱢᱟᱱᱚᱛᱟᱜ ᱡᱤᱱᱤᱥ ᱟᱵᱚᱣᱟᱜ ᱢᱚᱱᱮ ᱚᱱᱛᱚᱨ ᱠᱷᱚᱡ ᱦᱮᱡ ᱫᱟᱲᱮᱭᱟᱜᱼᱟ᱾ ᱟᱫᱚ ᱚᱱᱟ ᱤᱭᱟᱹ ᱛᱮᱜᱮ ᱤᱥᱚᱨ ᱵᱟᱵᱟ ᱫᱚ ᱱᱚᱰᱮ ᱠᱷᱟᱥ ᱠᱟᱭᱛᱮ ᱢᱮᱛᱟ ᱵᱚᱱ ᱠᱟᱱᱟ, ᱡᱮᱢᱚᱱ ᱵᱚᱱ ᱩᱱᱠᱤᱱ ᱵᱚᱱ ᱢᱟᱱᱚᱛ᱾ ᱜᱚ ᱵᱟᱵᱟ ᱵᱮᱜᱚᱨ ᱛᱮ ᱟᱵᱚ ᱫᱚ ᱡᱤᱣᱮᱫ ᱵᱟᱵᱚ ᱛᱟᱦᱮᱸ ᱞᱮᱱᱟ᱾ ᱱᱚᱣᱟ ᱫᱷᱟᱹᱨᱛᱤ ᱨᱮ ᱛᱤᱨᱮᱵᱚᱱ ᱦᱤᱡᱩᱜ ᱠᱟᱱᱟ, ᱛᱤᱱᱟᱹᱜ ᱞᱟᱹᱴᱩ ᱵᱚᱱ ᱡᱟᱱᱟᱢᱚᱜ ᱠᱟᱱᱟ᱾ ᱤᱧ ᱫᱚ ᱟᱹᱰᱤ ᱰᱮᱫ ᱰᱮᱫ ᱤᱧ ᱡᱟᱱᱟᱢ ᱞᱮᱱᱟ᱾ ᱤᱧ ᱜᱚᱜᱚ ᱫᱚ ᱞᱟᱹᱭᱟᱭ, ᱤᱧ ᱫᱚ ᱠᱟᱛᱷᱟ ᱟᱹᱰᱤ ᱰᱮᱫ ᱰᱮᱫ ᱤᱧ ᱡᱟᱱᱟᱢ ᱞᱮᱱᱟ, ᱢᱚᱛᱞᱚᱵ ᱣᱮᱴ ᱟᱹᱰᱤ ᱛᱮᱫ ᱟᱹᱰᱤ ᱠᱚᱢ ᱛᱟᱦᱮᱸ ᱠᱟᱱ ᱛᱤᱧᱟᱹ᱾ ᱟᱨ ᱛᱟᱠ ᱛᱟᱠ ᱨᱮ ᱱᱚᱝᱠᱟ ᱮᱠᱫᱚᱢ ᱱᱤᱱᱟᱹᱜ ᱰᱮᱫ ᱰᱮᱫ ᱮᱢ ᱛᱟᱦᱮᱸ ᱠᱟᱱᱟ, ᱛᱤ ᱨᱮ ᱢᱤᱫᱴᱮᱡ ᱛᱤ ᱨᱮᱦᱚᱸᱧ ᱥᱮᱯᱮᱧ ᱫᱟᱲᱮ ᱠᱮᱢ ᱞᱮᱠᱟ᱾ ᱟᱨ ᱚᱱᱟ ᱤᱭᱟᱹ ᱛᱮᱜᱮ ᱤᱧ ᱜᱚᱜᱚ ᱫᱚ ᱤᱧ ᱫᱚ ᱵᱟᱦᱱᱟ ᱧᱩᱛᱩᱢ ᱫᱚ ᱤᱧ ᱫᱚ ᱢᱩᱱᱩᱡ ᱮ ᱧᱩᱛᱩᱢ ᱠᱤᱫᱤᱧᱟ, ᱪᱩᱱᱩᱡ ᱪᱩᱱᱩᱡ ᱢᱩᱱᱩᱡ᱾ ᱟᱫᱚ ᱚᱱᱟ ᱤᱭᱟᱹᱛᱮ ᱤᱧ ᱫᱚ ᱤᱧ ᱜᱚᱜᱚ ᱫᱚ ᱢᱩᱱᱩᱡ ᱜᱮᱭ ᱢᱤᱛᱟᱹᱧᱟ, ᱱᱤᱛ ᱠᱟᱛᱮ ᱦᱚᱸ ᱩᱱᱤ ᱫᱚ ᱤᱧ ᱫᱚ ᱢᱩᱱᱩᱡ ᱜᱮᱭ ᱦᱚᱦᱚᱣᱟᱹᱧᱟ᱾ ᱟᱹᱰᱤ ᱰᱮᱫ ᱰᱮᱫ ᱤᱧ ᱡᱟᱱᱟᱢ ᱞᱮᱱᱟ᱾ ᱯᱮ ᱫᱤᱱ ᱨᱮᱠᱚ ᱱᱤᱢ ᱫᱟᱜ ᱢᱟᱹᱰᱤᱭᱟ, ᱢᱮᱱᱠᱷᱟᱱ ᱤᱧ ᱜᱚᱜᱚ, ᱤᱧᱟᱹᱜ ᱡᱟᱱᱟᱢ ᱨᱮᱫᱚ ᱠᱚ ᱢᱮᱱᱫᱟ, "ᱦᱟᱯᱳᱭ ᱵᱟᱵᱚᱱ ᱱᱤᱢ ᱫᱟᱜ ᱢᱟᱹᱰᱤ ᱦᱟᱛᱟᱭᱟ, ᱚᱠᱚᱭ ᱵᱟᱲᱟᱭ ᱵᱟᱧᱪᱟᱜ ᱪᱚ ᱵᱟᱭ ᱵᱟᱧᱪᱟᱜ ᱪᱚ᱾" ᱚᱱᱠᱟᱧ ᱡᱟᱱᱟᱢ ᱞᱮᱱᱟ, ᱰᱮᱫ ᱰᱮᱫ᱾ ᱢᱤᱫᱴᱮᱡ ᱤᱧ ᱢᱟᱢᱟ ᱜᱚ ᱦᱚᱲᱮ ᱛᱟᱦᱮᱸ ᱠᱟᱱᱟ, ᱯᱟᱛᱷᱨᱤᱭᱟ ᱢᱤᱫᱴᱮᱡ ᱟᱛᱳ ᱢᱮᱱᱟᱜᱼᱟ ᱚᱸᱰᱮᱱᱤᱡ᱾ ᱟᱫᱚ ᱛᱤᱨᱮ ᱞᱟᱹᱴᱩ ᱠᱟᱛᱮ ᱧᱮᱞ ᱠᱮᱫᱮᱭᱟ, ᱢᱮᱱᱫᱟ, "ᱱᱩᱭ ᱫᱚ ᱩᱱᱤ ᱜᱤᱫᱽᱨᱟᱹ ᱠᱟᱱ ᱜᱮᱭᱟᱭ᱾ ᱩᱱᱟᱹᱜ ᱞᱟᱹᱴᱩ ᱫᱚᱭ ᱪᱮᱠᱟ ᱞᱟᱹᱴᱩᱭᱮᱱᱟ? ᱰᱮᱰ ᱰᱮᱰ ᱮ ᱡᱟᱱᱟᱢ ᱞᱮᱱ, ᱦᱟᱭ ᱨᱮ ᱢᱩᱱᱩᱡ ᱪᱩᱱᱩᱡ ᱪᱩᱱᱩᱡ, ᱰᱮᱰ ᱰᱮᱰ ᱮ ᱡᱟᱱᱟᱢ ᱞᱮᱱ᱾" ᱟᱫᱚ ᱚᱱᱟᱜᱮ ᱱᱚᱰᱮ ᱢᱮᱱᱫᱟ, ᱜᱚ ᱵᱟᱵᱟ ᱵᱮᱜᱚᱨ ᱛᱮᱫᱚ ᱟᱵᱚ ᱫᱚ ᱡᱤᱣᱮᱫ ᱵᱟᱵᱚ ᱛᱟᱦᱮᱸ ᱞᱮᱱᱟ᱾ ᱠᱟᱹᱴᱤᱡ ᱰᱮᱰ ᱰᱮᱰ ᱵᱚᱱ ᱡᱟᱱᱟᱢᱚᱜᱼᱟ᱾ ᱟᱨ ᱚᱸᱰᱮ ᱠᱷᱚᱱ ᱜᱚ ᱵᱟᱵᱟ ᱫᱚᱠᱤᱱ ᱡᱚᱛᱚᱱ ᱦᱟᱨᱟ ᱟᱠᱟᱫ ᱢᱮᱭᱟ᱾ ᱜᱚ ᱵᱟᱵᱟ ᱫᱚ ᱟᱹᱠᱤᱱᱟᱜ ᱟᱭᱢᱟ ᱨᱚᱠᱚᱢᱟᱜ ᱥᱩᱠ ᱥᱩᱵᱤᱫᱷᱟ ᱠᱤᱱ ᱦᱤᱲᱤᱧ ᱠᱮᱫᱟ᱾ ᱠᱷᱟᱥ ᱠᱟᱭᱛᱮ ᱜᱚᱜᱚ, ᱚᱠᱟ ᱫᱚ ᱛᱟᱠ ᱛᱟᱠ ᱨᱮ ᱜᱤᱫᱽᱨᱟᱹ ᱵᱟᱭ ᱡᱟᱹᱯᱤᱫ ᱮᱫᱟ, ᱜᱚᱴᱟ ᱧᱤᱫᱟᱹ ᱩᱱᱤ ᱦᱚᱸᱭ ᱵᱮᱸᱜᱮᱫ ᱟᱠᱟᱫᱟ᱾ ᱛᱤᱱᱟᱹᱜ ᱢᱩᱥᱠᱤᱞ ᱛᱮ ᱟᱢ ᱨᱮᱱ ᱜᱚ ᱵᱟᱵᱟ ᱟᱢ ᱠᱤᱱ ᱦᱟᱨᱟ ᱟᱠᱟᱫ ᱢᱮᱭᱟ, ᱱᱚᱣᱟ ᱫᱚ ᱩᱱᱠᱤᱱ ᱜᱮᱠᱤᱱ ᱵᱟᱰᱟᱭᱟ᱾ ᱟᱨ ᱚᱱᱟ ᱤᱭᱟᱹ ᱛᱮᱜᱮ ᱩᱱᱠᱤᱱ ᱢᱟᱱᱚᱛ ᱠᱤᱱ ᱨᱮᱱᱟᱝ ᱡᱟᱹᱨᱩᱲ ᱢᱮᱱᱟᱜᱼᱟ᱾ ᱤᱥᱚᱨ ᱵᱟᱵᱟ ᱫᱚ ᱩᱱᱠᱤᱱᱟᱜ DNA ᱛᱮ ᱟᱢᱮ ᱵᱮᱱᱟᱣ ᱟᱠᱟᱫ ᱢᱮᱭᱟ᱾ ᱤᱥᱚᱨ ᱵᱟᱵᱟ ᱫᱚ ᱟᱢ ᱱᱚᱣᱟ ᱫᱷᱟᱹᱨᱛᱤ ᱨᱮ ᱟᱹᱜᱩ ᱢᱮ ᱞᱟᱹᱜᱤᱫ ᱩᱱᱠᱤᱱᱮ ᱵᱮᱵᱚᱦᱟᱨ ᱟᱠᱟᱫ ᱠᱤᱱᱟ᱾ ᱥᱮᱨᱮᱧ ᱠᱚ, ᱚᱱᱟ ᱨᱮᱱᱟᱝ 139 ᱦᱟᱹᱴᱤᱧ ᱟᱨ ᱚᱱᱟ ᱨᱮᱱᱟᱝ 13 ᱟᱨ 16 ᱠᱟᱹᱞᱤ ᱨᱮ ᱱᱚᱝᱠᱟᱭ ᱢᱮᱱᱮᱫ ᱠᱟᱱᱟ᱾ ᱱᱚᱰᱮ ᱢᱮᱱᱫᱟ, "ᱟᱢ ᱜᱮ ᱤᱧᱟᱹᱜ ᱵᱷᱤᱛᱨᱤ ᱦᱚᱲᱢᱚ ᱨᱮᱭᱟᱜ ᱦᱤᱥᱟᱹ ᱫᱚᱢ ᱥᱤᱨᱡᱟᱹᱣ ᱟᱠᱟᱫ ᱛᱤᱧᱟᱹ᱾" ᱱᱚᱰᱮ ᱥᱮᱨᱮᱧ ᱚᱞᱤᱡ ᱮ ᱢᱮᱱᱫᱟ, "ᱟᱢ ᱜᱮ ᱤᱧᱟᱹᱜ ᱵᱷᱤᱛᱨᱤ ᱦᱚᱲᱢᱚ ᱨᱮᱭᱟᱜ ᱦᱤᱥᱟᱹ ᱫᱚᱢ ᱥᱤᱨᱡᱟᱹᱣ ᱟᱠᱟᱫ ᱛᱤᱧᱟᱹ᱾ ᱟᱢ ᱫᱚ ᱤᱧ ᱤᱸᱜᱟᱹᱧ ᱠᱩᱠᱷᱤ ᱨᱮᱧ ᱜᱟᱱᱟᱜ, ᱟᱢ ᱫᱚ ᱤᱧ ᱤᱸᱜᱟᱹᱧ ᱠᱩᱠᱷᱤ ᱨᱮᱢ ᱜᱟᱱᱟᱜ ᱠᱤᱫᱤᱧᱟ, ᱜᱟᱱᱟᱜ ᱠᱤᱫᱤᱧᱟ᱾" ᱱᱚᱰᱮ ᱢᱤᱫᱴᱮᱱ ᱟᱹᱰᱤ ᱛᱮᱫ ᱟᱹᱰᱤ, ᱯᱟᱥᱮᱡ ᱱᱚᱣᱟ ᱢᱤᱫᱴᱮᱡ ᱥᱚᱵᱫᱚ ᱡᱚᱛᱚ ᱦᱚᱲ ᱫᱚ ᱱᱚᱣᱟ ᱫᱚ ᱵᱟᱵᱚᱱ ᱵᱟᱰᱟᱭ ᱫᱟᱲᱮᱭᱟᱜᱼᱟ᱾ ᱜᱟᱱᱟᱜ, ᱜᱟᱱᱟᱜ ᱫᱚ ᱡᱮᱭᱥᱮ ᱠᱷᱟᱥ ᱠᱟᱭᱛᱮ ᱯᱟᱥᱮᱡ ᱤᱧ ᱢᱮᱱᱟ ᱱᱚᱣᱟ ᱚᱱᱮ ᱵᱤᱸᱫᱤ ᱠᱚ ᱜᱟᱱᱟᱜ ᱟᱨ ᱜᱟᱱᱟᱜ ᱠᱟᱛᱮ ᱢᱤᱫᱴᱮᱡ ᱡᱤᱱᱤᱥ ᱠᱚ ᱵᱮᱱᱟᱣ᱾ ᱟᱫᱚ ᱱᱚᱣᱟ ᱵᱮᱱᱟᱣ ᱥᱚᱵᱫᱚ ᱜᱮ ᱱᱚᱰᱮ ᱫᱚ ᱢᱤᱫᱴᱮᱡ ᱜᱟᱱᱟᱜ᱾ ᱟᱨ ᱱᱚᱣᱟ ᱫᱚ ᱢᱤᱫᱴᱮᱡ ᱥᱤᱫᱷᱟᱹ ᱵᱮᱱᱟᱣ ᱮᱢ ᱢᱮᱱ ᱞᱮᱠᱷᱟᱡ ᱟᱹᱰᱤ ᱥᱟᱫᱷᱟᱨᱚᱱ, ᱟᱨ ᱜᱟᱱᱟᱜ ᱫᱚ ᱢᱚᱛᱞᱚᱵ ᱟᱹᱰᱤ ᱛᱮᱫ ᱟᱹᱰᱤ ᱚᱱᱮ ᱤᱭᱟᱹ, ᱟᱵᱚᱨᱮᱱ ᱜᱚᱜᱚ ᱦᱚᱲ ᱠᱚ ᱡᱮᱥᱮ ᱥᱣᱮᱴᱟᱨ ᱮᱢᱟᱱ ᱠᱚᱠᱚ ᱵᱮᱱᱟᱣ, ᱚᱱᱮ ᱚᱱᱠᱟ ᱵᱚᱞᱮ ᱮᱠᱫᱚᱢ ᱮᱢ ᱵᱮᱱᱟᱣ ᱠᱤᱫᱤᱧᱟ, ᱟᱹᱰᱤ ᱛᱮᱫ ᱟᱹᱰᱤ ᱢᱚᱡᱽ ᱛᱮᱢ ᱵᱮᱱᱟᱣ ᱠᱤᱫᱤᱧᱟ, ᱜᱟᱱᱟᱜ ᱠᱤᱫᱤᱧᱟ᱾ ᱦᱮᱸ, ᱟᱨ ᱤᱱᱟᱹ ᱛᱟᱭᱚᱢ 16 ᱠᱟᱹᱞᱤ ᱨᱮ ᱢᱮᱱᱫᱟ, ᱟᱢ ᱫᱚ ᱤᱧᱟᱹᱜ ᱡᱟᱝ ᱠᱚ ᱦᱟᱨᱟᱜ ᱮᱢ ᱧᱮᱞ ᱠᱮᱫ ᱛᱤᱧᱟᱹ, ᱟᱢ ᱫᱚ ᱤᱧᱟᱹᱜ ᱡᱟᱝ ᱠᱚ ᱦᱟᱨᱟᱜ ᱮᱢ ᱧᱮᱞ ᱠᱮᱫ ᱛᱤᱧᱟᱹ, ᱟᱨ ᱤᱧᱟᱹᱜ ᱥᱟᱱᱟᱢ ᱠᱟᱹᱢᱤ ᱠᱚᱢ ᱧᱮᱞ ᱟᱠᱟᱫ ᱛᱤᱧᱟᱹ᱾ ᱤᱧᱟᱹᱜ ᱫᱤᱱᱟᱹᱢ ᱦᱤᱞᱳᱜ ᱨᱮᱭᱟᱜ ᱡᱤᱝᱜᱤ ᱫᱚ ᱟᱢᱟᱜ ᱯᱩᱛᱷᱤ ᱨᱮ ᱚᱞ ᱫᱚᱦᱚ ᱟᱠᱟᱱᱟ, ᱟᱨ ᱚᱱᱟ ᱠᱚ ᱥᱟᱱᱟᱢᱟᱜ ᱫᱚ ᱟᱹᱣᱨᱤ ᱦᱩᱭᱩᱜ ᱨᱮᱜᱮ, ᱟᱹᱣᱨᱤ ᱦᱩᱭᱩᱜ ᱨᱮᱜᱮ ᱛᱤᱱ ᱫᱷᱟᱹᱵᱤᱡ ᱚᱱᱟ, ᱱᱚᱰᱮ ᱟᱹᱰᱤ ᱛᱮᱫ ᱟᱹᱰᱤ ᱢᱚᱡᱽ ᱠᱟᱛᱷᱟᱭ ᱱᱚᱣᱟᱭ ᱨᱚᱲ ᱟᱠᱟᱫᱟ ᱡᱮ ᱛᱤᱨᱮ ᱟᱢ ᱫᱚ ᱠᱩᱠᱷᱤ ᱨᱮ ᱦᱟᱨᱟᱜ ᱠᱟᱱ ᱛᱟᱦᱮᱸᱫ, ᱩᱱ ᱠᱷᱚᱱ ᱜᱮ ᱤᱥᱥᱚᱨ ᱵᱟᱵᱟ ᱫᱚᱭ ᱧᱮᱞ ᱦᱟᱨᱟᱣ ᱟᱠᱟᱫ ᱢᱮᱭᱟ᱾ ᱟᱵᱚᱨᱮᱱ ᱜᱚ ᱵᱟᱵᱟ ᱥᱮ ᱟᱵᱚᱨᱮᱱ ᱟᱰᱮᱯᱟᱥᱮ ᱨᱮᱱ ᱦᱚᱲ ᱫᱚ ᱛᱤᱱ ᱨᱮᱵᱚᱱ ᱡᱟᱱᱟᱢᱚᱜ ᱠᱟᱱᱟ, ᱤᱱᱟᱹ ᱛᱟᱭᱚᱢ ᱠᱚ ᱧᱮᱞ ᱦᱟᱨᱟᱭᱮᱫ ᱵᱚᱱᱟ᱾ ᱢᱮᱱᱠᱷᱟᱱ ᱤᱥᱥᱚᱨ ᱵᱟᱵᱟ ᱫᱚ ᱛᱤᱨᱮ ᱟᱢ ᱜᱚᱜᱚᱣᱟᱜ ᱠᱩᱠᱷᱤ ᱨᱮᱢ ᱦᱟᱨᱟᱜ ᱠᱟᱱ ᱛᱟᱦᱮᱸᱫ, ᱩᱱ ᱡᱚᱠᱷᱮᱡ ᱠᱷᱚᱡ ᱜᱮ ᱩᱱᱤ ᱫᱚᱭ ᱧᱮᱞ ᱦᱟᱨᱟᱣ ᱟᱠᱟᱫ ᱢᱮᱭᱟ᱾ ᱤᱧ ᱫᱚ ᱛᱟᱠ ᱛᱟᱠ ᱨᱮᱧ ᱦᱩᱫᱤᱥᱟ, ᱚᱱᱟ ᱤᱭᱟᱹ ᱛᱟᱱᱤᱡ ᱞᱮᱠᱟ ᱱᱩᱠᱩ ᱪᱟᱥᱟ ᱦᱚᱲ, ᱟᱵᱚ ᱫᱚ ᱪᱟᱥᱟ ᱦᱚᱲ ᱠᱟᱱᱟ ᱵᱚ᱾ ᱡᱟᱦᱟᱱᱟᱜ ᱡᱩᱫᱤᱢ ᱞᱟᱜᱟᱣ ᱠᱮᱫ ᱠᱷᱟᱡ, ᱡᱟᱦᱟᱱᱟᱜ ᱮᱢ ᱮᱨ ᱠᱮᱫᱟ, ᱤᱛᱟᱹᱢ ᱮᱨ ᱠᱮᱫᱟ ᱥᱮ ᱫᱟᱨᱮᱢ ᱨᱚᱦᱚᱭ ᱠᱮᱫᱟ, ᱨᱚᱦᱚᱭ ᱠᱟᱛᱮ ᱵᱟᱹᱭ ᱵᱟᱹᱭ ᱛᱮ ᱚᱱᱟ ᱫᱚ ᱡᱟᱱᱟᱢ ᱩᱰᱩᱠᱮᱱ ᱜᱮ᱾ ᱡᱟᱱᱟᱢ ᱩᱰᱩᱠᱮᱱ ᱠᱷᱟᱡ ᱫᱚ ᱟᱹᱰᱤ ᱠᱩᱥᱤ᱾ ᱠᱷᱟᱥ ᱠᱟᱭᱛᱮ ᱤᱧ ᱫᱤᱥᱟᱹᱭᱟ ᱠᱟᱹᱴᱤᱡ ᱨᱮ, ᱤᱧ ᱜᱚᱜᱚ ᱮᱢᱟᱱ ᱛᱮᱭᱟᱜ ᱡᱤᱱᱤᱥ, ᱩᱛᱩ ᱡᱤᱱᱤᱥ ᱠᱚᱭ ᱨᱚᱦᱚᱭᱮᱫ ᱛᱟᱦᱮᱸ ᱠᱟᱱᱟ᱾ ᱠᱚᱸᱦᱰᱟ ᱦᱩᱭᱱᱟ, ᱦᱚᱛᱚᱫ ᱦᱩᱭᱱᱟ, ᱢᱟᱞᱦᱟᱱ ᱦᱩᱭᱱᱟ, ᱚᱱᱟ ᱠᱚ ᱨᱚᱦᱚᱭᱟᱭ᱾ ᱟᱨ ᱚᱱᱟ ᱨᱚᱦᱚᱭ ᱨᱮ ᱟᱞᱮ ᱦᱚᱸᱞᱮ ᱪᱟᱞᱟᱜᱼᱟ, ᱤᱧ ᱦᱚᱸᱧ ᱨᱚᱦᱚᱭ ᱜᱚᱲᱚᱣᱟᱭ ᱠᱟᱱ ᱛᱟᱦᱮᱸ ᱠᱟᱱᱟ᱾ ᱟᱨ ᱫᱤᱱᱟᱹᱢ ᱦᱤᱞᱳᱜ ᱜᱮ ᱤᱧ ᱫᱚ ᱪᱟᱞᱟᱣ ᱠᱟᱛᱮᱧ ᱧᱮᱞᱟ, ᱟᱪᱪᱷᱟ, ᱡᱟᱱᱟᱢᱚᱜ ᱠᱟᱱᱟ ᱥᱮ ᱵᱟᱝ ᱡᱟᱱᱟᱢᱚᱜ ᱠᱟᱱᱟ᱾ ᱟᱫᱚ ᱛᱟᱠ ᱛᱟᱠ ᱨᱮ ᱚᱱᱟ ᱫᱚ ᱱᱚᱝᱠᱟ ᱵᱷᱩᱴᱩᱜ ᱩᱰᱩᱠᱚᱜᱼᱟ, ᱟᱨ ᱵᱷᱩᱴᱩᱜ ᱩᱰᱩᱠᱚᱜ ᱡᱚᱠᱷᱮᱡ ᱛᱷᱚᱲᱟ ᱚᱸᱰᱮᱱᱟᱜ ᱦᱟᱥᱟ ᱛᱷᱚᱲᱟᱭ ᱚᱪᱚᱜᱟ᱾ ᱟᱫᱚ ᱤᱧ ᱫᱚ ᱠᱟᱹᱴᱤᱡ ᱤᱧ ᱛᱟᱦᱮᱸ ᱠᱟᱱᱟ, ᱚᱠᱚᱭ ᱵᱟᱲᱟᱭ ᱯᱟᱥᱮᱡ ᱵᱟᱝ ᱚᱪᱚᱜ ᱫᱟ, ᱵᱟᱝ ᱚᱪᱚᱜᱚᱜ ᱚᱱᱟ ᱦᱟᱥᱟ, ᱟᱫᱚᱧ ᱪᱚᱴ ᱠᱷᱚᱡ ᱤᱧ ᱚᱪᱚᱜ ᱠᱟᱫ ᱜᱮ᱾ ᱟᱨᱤᱧ ᱧᱮᱞᱟ ᱫᱤᱱᱟᱹᱢ ᱦᱤᱞᱳᱜ ᱚᱱᱟ ᱫᱚ ᱦᱟᱨᱟᱜ ᱠᱟᱱᱟ᱾ ᱟᱨ ᱟᱹᱰᱤ ᱠᱩᱥᱤ, ᱟᱹᱰᱤ ᱨᱟᱹᱥᱠᱟᱹ, ᱮᱱᱫᱟ ᱜᱚ ᱩᱰᱩᱠᱮᱱᱟ, ᱦᱟᱨᱟᱜ ᱠᱟᱱᱟ ᱜᱚ᱾ ᱦᱮᱸ, ᱟᱹᱰᱤ ᱠᱩᱥᱤ᱾ ᱤᱥᱥᱚᱨ ᱵᱟᱵᱟ ᱦᱚᱸ ᱚᱱᱠᱟ ᱜᱮ ᱟᱵᱚ ᱢᱟᱱᱣᱟ ᱛᱤᱨᱮ ᱜᱚᱜᱚᱣᱟᱜ ᱠᱩᱠᱷᱤ ᱨᱮᱵᱚᱱ ᱦᱟᱨᱟᱜ ᱠᱟᱱᱟ, ᱩᱱ ᱠᱷᱚᱱ ᱜᱮ ᱩᱱᱤ ᱫᱚᱭ ᱧᱮᱞ ᱦᱟᱨᱟᱣ ᱟᱠᱟᱫ ᱵᱚᱱᱟ᱾ ᱟᱨ ᱚᱱᱟ ᱤᱭᱟᱹ ᱛᱮᱜᱮ ᱜᱤᱫᱽᱨᱟᱹ ᱠᱚ ᱧᱩᱨᱦᱟᱹ ᱜᱤᱰᱤ ᱠᱟᱠᱚ ᱫᱚ ᱟᱹᱰᱤ ᱢᱟᱨᱟᱝ ᱠᱟᱹᱭ ᱠᱟᱱᱟ᱾ ᱜᱤᱫᱽᱨᱟᱹ ᱠᱚ ᱧᱩᱨᱦᱟᱹ ᱜᱤᱰᱤ ᱠᱟᱠᱚ᱾ ᱟᱹᱰᱤ ᱩᱛᱟᱹᱨ ᱱᱚᱝᱠᱟᱱ ᱜᱤᱫᱽᱨᱟᱹ ᱠᱩᱠᱷᱤ ᱨᱮᱠᱚ ᱦᱤᱡᱩᱜ ᱠᱟᱱᱟ, ᱟᱭᱢᱟ ᱠᱟᱨᱚᱱ ᱛᱮ ᱠᱩᱠᱷᱤ ᱨᱮᱠᱚ ᱦᱤᱡᱩᱜ ᱠᱟᱱᱟ, ᱟᱱᱪᱟᱦᱟ, ᱚᱠᱟᱴᱟᱜ ᱫᱚ ᱯᱟᱥᱮᱡ ᱩᱱᱠᱤᱱ ᱡᱩᱨᱤᱯᱟᱹᱨᱤ ᱵᱟᱠᱤᱱ ᱯᱞᱟᱱ ᱞᱮᱫ, ᱥᱮ ᱚᱠᱟ ᱚᱠᱟ ᱫᱚ ᱱᱚᱝᱠᱟ ᱦᱩᱭᱩᱜ ᱠᱟᱱᱟ, ᱢᱤᱫᱴᱮᱱ ᱠᱩᱲᱤ ᱵᱟᱭ ᱵᱟᱯᱞᱟᱣ ᱠᱟᱱᱟ ᱟᱨ ᱵᱤᱱᱟᱹ ᱵᱟᱯᱞᱟ ᱛᱮᱜᱮ ᱡᱟᱦᱟᱸᱭ ᱥᱚᱸᱜᱮ ᱮ ᱢᱤᱫ ᱦᱚᱲᱢᱚᱭᱮᱱᱟ ᱟᱨ ᱱᱚᱝᱠᱟ ᱞᱮᱠᱟᱛᱮ ᱩᱱᱤᱭᱟᱜ ᱠᱩᱠᱷᱤ ᱨᱮ ᱜᱤᱫᱽᱨᱟᱹᱭ ᱦᱮᱡ ᱮᱱᱟ᱾ ᱟᱨ ᱟᱭᱢᱟ ᱨᱚᱠᱚᱢ ᱛᱮ ᱱᱚᱝᱠᱟᱱᱟᱜ ᱦᱩᱭᱩᱜ ᱠᱟᱱ ᱤᱭᱟᱹᱛᱮ ᱪᱮᱫ ᱠᱚ ᱪᱤᱠᱟᱹᱭᱮᱫᱟ? ᱜᱤᱫᱽᱨᱟᱹ ᱠᱚ ᱧᱩᱨᱦᱟᱹ ᱜᱤᱰᱤ ᱠᱟᱠᱚ ᱠᱟᱱᱟ᱾ ᱟᱨ ᱟᱹᱰᱤ ᱩᱛᱟᱹᱨ ᱡᱟᱭᱜᱟ ᱮᱵᱚᱨᱥᱚᱱ, ᱤᱝᱞᱤᱥ ᱛᱮᱠᱚ ᱢᱮᱱᱟ ᱮᱵᱚᱨᱥᱚᱱ, ᱜᱚᱨᱵᱷᱚᱯᱟᱛ ᱦᱤᱱᱫᱤ ᱛᱮ᱾ ᱟᱨ ᱟᱢᱮᱨᱤᱠᱟ ᱞᱮᱠᱟᱱ ᱡᱟᱭᱜᱟ ᱨᱮ, ᱟᱢᱮᱨᱤᱠᱟ, ᱡᱟᱦᱟᱸ ᱨᱮᱫᱚ ᱩᱱᱠᱩᱣᱟᱜ ᱴᱟᱠᱟ ᱨᱮᱜᱮ ᱚᱞ ᱟᱠᱟᱱᱟ, "In God we trust", ᱤᱥᱥᱚᱨ ᱨᱮ ᱟᱞᱮ ᱫᱚᱞᱮ ᱵᱷᱚᱨᱥᱟᱜ ᱠᱟᱱᱟ᱾ ᱚᱸᱰᱮ ᱦᱚᱸ ᱢᱤᱫᱴᱮᱡ ᱜᱤᱫᱽᱨᱟᱹ ᱧᱩᱨᱦᱟᱹ ᱜᱤᱰᱤ ᱠᱟᱭ ᱫᱚ ᱢᱤᱫᱴᱮᱡ ᱯᱟᱯ ᱫᱚ ᱵᱟᱝ ᱠᱟᱱᱟ, ᱤᱞᱤᱜᱟᱞ ᱫᱚ ᱵᱟᱝ ᱠᱟᱱᱟ᱾ ᱠᱟᱹᱱᱩᱱ ᱞᱮᱠᱟ ᱫᱷᱟᱨᱟᱛᱮ ᱡᱩᱫᱤ ᱢᱤᱫᱴᱮᱱ ᱜᱤᱫᱽᱨᱟᱹ ᱟᱢ ᱵᱟᱝ ᱡᱟᱱᱟᱢᱮ ᱥᱟᱱᱟᱭᱮᱫᱮ ᱠᱟᱱ ᱛᱟᱢᱟ, ᱛᱚᱵᱮ ᱵᱟᱝ ᱡᱟᱱᱟᱢ ᱥᱟᱱᱟᱭᱮᱫᱮ ᱠᱟᱱᱟ, ᱛᱚᱵᱮ ᱩᱱᱤᱢ ᱧᱩᱨᱦᱟᱹ ᱜᱤᱰᱤ ᱫᱟᱲᱮᱭᱟᱭᱟ᱾ ᱢᱮᱱᱠᱷᱟᱱ ᱤᱥᱥᱚᱨ ᱫᱚ ᱚᱠᱟ ᱦᱤᱞᱳᱜ ᱠᱷᱚᱱ ᱩᱱᱤ ᱜᱟᱲᱦᱟᱣᱮᱱ ᱜᱚᱜᱚᱣᱟᱜ ᱠᱩᱠᱷᱤ ᱨᱮ, ᱩᱱ ᱦᱤᱞᱳᱜ ᱠᱷᱚᱱ ᱜᱮ ᱤᱥᱥᱚᱨ ᱵᱟᱵᱟ ᱫᱚᱭ ᱞᱮᱠᱷᱟ ᱠᱮᱫᱮᱭᱟ ᱩᱱᱤ᱾ ᱟᱨ ᱚᱱᱟ ᱤᱭᱟᱹ ᱛᱮᱜᱮ ᱢᱤᱫᱴᱮᱡ ᱜᱤᱫᱽᱨᱟᱹ ᱧᱩᱨᱦᱟᱹ ᱜᱤᱰᱤ ᱠᱟᱭ ᱫᱚ ᱤᱥᱥᱚᱨᱟᱜ ᱱᱚᱡᱚᱨ ᱨᱮᱫᱚ ᱢᱤᱫᱴᱮᱡ ᱠᱟᱹᱭ ᱠᱟᱱᱟ᱾ ᱜᱚ ᱵᱟᱵᱟ ᱢᱟᱱᱟᱣ ᱠᱤᱱ ᱢᱮ᱾ ᱜᱚ ᱵᱟᱵᱟ ᱜᱮ ᱤᱥᱥᱚᱨ ᱵᱟᱵᱟᱭ ᱵᱮᱵᱚᱦᱟᱨ ᱟᱠᱟᱫ ᱠᱤᱱᱟ᱾ ᱟᱨ ᱤᱥᱥᱚᱨ ᱵᱟᱵᱟ ᱫᱚ ᱜᱚ ᱵᱟᱵᱟ ᱟᱢ ᱠᱤᱱ ᱧᱮᱞ ᱢᱮ ᱞᱟᱦᱟ ᱠᱷᱚᱡ ᱩᱱᱤ ᱫᱚᱭ ᱧᱮᱞ ᱟᱠᱟᱫ ᱢᱮᱭᱟ᱾ ᱟᱨ ᱟᱹᱰᱤ ᱟᱸᱴ ᱠᱩᱥᱤ ᱨᱟᱹᱥᱠᱟᱹ, ᱪᱟᱥᱟ ᱦᱚᱲ ᱛᱤᱱᱟᱹᱜ ᱠᱩᱥᱤ ᱟᱨ ᱨᱟᱹᱥᱠᱟᱹ, ᱢᱤᱫᱴᱮᱡ ᱵᱷᱟᱹᱜᱤ ᱡᱤᱱᱤᱥ ᱡᱩᱫᱤ, ᱢᱟᱱᱮ, ᱩᱱᱤᱭᱟᱜ ᱫᱟᱨᱮ ᱡᱩᱫᱤ ᱡᱟᱱᱟᱢ ᱮᱱᱟ, ᱞᱟᱹᱴᱩᱜ ᱠᱟᱱᱟ, ᱦᱟᱨᱟᱜ ᱠᱟᱱᱟ᱾ ᱜᱚ ᱵᱟᱵᱟ ᱥᱟᱶ ᱥᱚᱢᱵᱚᱱᱫᱷ ᱨᱮᱭᱟᱜ ᱯᱮᱭᱟ ᱫᱷᱟᱯ ᱦᱚᱧ ᱢᱮᱱ ᱠᱮᱭᱟ, ᱱᱚᱣᱟ ᱥᱟᱹᱦᱤ ᱴᱨᱟᱱᱥᱞᱮᱥᱚᱱ ᱤᱧ ᱴᱨᱟᱱᱥᱞᱮᱥᱚᱱ ᱟᱠᱟᱫᱟ ᱥᱮ ᱵᱟᱝ? ᱜᱚ ᱵᱟᱵᱟ ᱥᱚᱸᱜᱮ ᱥᱚᱢᱵᱚᱱᱫᱷ, ᱟᱵᱚᱣᱟᱜ ᱡᱮ ᱚᱠᱟ ᱥᱚᱢᱵᱚᱱᱫᱷ ᱫᱚ ᱟᱵᱚᱣᱟᱜ ᱡᱤᱵᱚᱱ ᱨᱮᱱᱟᱝ ᱯᱮ ᱫᱷᱟᱯ ᱥᱮ ᱛᱤᱱ, ᱛᱷᱨᱤ ᱥᱴᱮᱡᱮᱥ, ᱯᱮ ᱫᱷᱟᱯ ᱨᱮ ᱟᱵᱚ ᱵᱚᱱ ᱧᱮᱞ ᱫᱟᱲᱮᱭᱟᱜᱼᱟ᱾ ᱜᱤᱫᱽᱨᱟᱹ ᱵᱚᱱ ᱛᱟᱦᱮᱸ ᱠᱟᱱ ᱡᱚᱠᱷᱮᱡ ᱟᱵᱚᱣᱟᱜ ᱥᱚᱢᱵᱚᱱᱫᱷ ᱜᱚ ᱵᱟᱵᱟ ᱥᱚᱸᱜᱮ, ᱤᱱᱟᱹ ᱛᱟᱭᱚᱢ ᱡᱩᱣᱟᱹᱱ, ᱛᱤᱨᱮᱵᱚᱱ ᱡᱩᱣᱟᱹᱱᱚᱜ ᱠᱟᱱᱟ, ᱩᱱ ᱡᱚᱠᱷᱮᱡ ᱡᱩᱣᱟᱹᱱ ᱯᱟᱹᱲᱭᱟᱹ ᱫᱚᱧ ᱢᱮᱱᱟ, ᱡᱩᱣᱟᱹᱱ ᱯᱟᱹᱲᱭᱟᱹ ᱫᱚ ᱢᱟᱱ ᱞᱤᱭᱟ 15, ᱴᱤᱱ ᱮᱡᱽ, 15 ᱵᱚᱪᱷᱚᱨ ᱜᱟᱱ ᱠᱷᱚᱡ ᱦᱟᱱᱛᱮ ᱢᱮᱱ ᱠᱮᱭᱟᱢ 25 ᱵᱚᱪᱷᱚᱨ ᱜᱟᱱ ᱫᱷᱟᱹᱵᱤᱡ, ᱟᱨ ᱤᱱᱟᱹ ᱛᱟᱭᱚᱢ ᱫᱚ ᱵᱚᱭᱮᱥ ᱩᱢᱮᱨ ᱠᱟᱛᱮ ᱦᱟᱱᱛᱮ᱾ ᱛᱚᱵᱮ ᱟᱞᱟᱜᱽ ᱟᱞᱟᱜᱽ ᱥᱴᱮᱡᱽ ᱨᱮ, ᱟᱞᱟᱜᱽ ᱟᱞᱟᱜᱽ ᱫᱷᱟᱯ ᱨᱮ ᱟᱵᱚᱣᱟᱜ ᱜᱚ ᱵᱟᱵᱟ ᱥᱚᱸᱜᱮ ᱥᱚᱢᱵᱚᱱᱫᱷ ᱢᱮᱱᱟᱜᱼᱟ᱾ ᱟᱨ ᱚᱱᱟ ᱡᱩᱫᱟᱹ ᱡᱩᱫᱟᱹ ᱥᱚᱢᱵᱚᱱᱫᱷ, ᱡᱩᱫᱟᱹ ᱡᱩᱫᱟᱹ ᱥᱚᱢᱚᱭ ᱨᱮ ᱤᱥᱥᱚᱨ ᱵᱟᱵᱟ ᱡᱩᱫᱟᱹ ᱡᱩᱫᱟᱹ ᱡᱤᱱᱤᱥ ᱟᱵᱚᱭ ᱢᱮᱱ ᱟᱠᱟᱫ ᱵᱚᱱᱟ, ᱪᱮᱫ ᱞᱮᱠᱟᱛᱮ ᱟᱵᱚ ᱜᱚ ᱵᱟᱵᱟ ᱥᱚᱸᱜᱮ ᱵᱚᱱ ᱨᱤᱞᱮᱴᱟ ᱥᱮ ᱜᱚ ᱵᱟᱵᱟ ᱥᱚᱸᱜᱮ ᱟᱵᱚᱣᱟᱜ ᱥᱚᱢᱵᱚᱱᱫᱷ ᱛᱟᱦᱮᱱ ᱡᱟᱹᱨᱩᱲᱟ, ᱜᱤᱫᱽᱨᱟᱹ ᱡᱚᱠᱷᱮᱡ ᱪᱮᱫ ᱞᱮᱠᱟ ᱛᱟᱦᱮᱱ ᱡᱟᱹᱨᱩᱲᱟ, ᱡᱩᱣᱟᱹᱱ ᱡᱚᱠᱷᱮᱡ ᱪᱮᱫ ᱞᱮᱠᱟ ᱛᱟᱦᱮᱱ ᱡᱟᱹᱨᱩᱲᱟ, ᱟᱨ ᱵᱚᱭᱮᱥ ᱦᱩᱭ ᱠᱟᱛᱮ ᱪᱮᱫ ᱞᱮᱠᱟ ᱛᱟᱦᱮᱱ ᱡᱟᱹᱨᱩᱲᱟ᱾ ᱡᱚᱛᱚ ᱠᱷᱚᱡ ᱯᱟᱹᱦᱤᱞ ᱜᱤᱫᱽᱨᱟᱹ, ᱜᱚ ᱵᱟᱵᱟ ᱠᱚᱣᱟᱜ ᱵᱟᱛᱟᱣ ᱠᱟᱛᱮ᱾ ᱛᱚᱵᱮ ᱪᱮᱫ ᱞᱮᱠᱟᱛᱮ ᱜᱤᱫᱽᱨᱟᱹ, ᱠᱟᱹᱴᱤᱡ ᱜᱤᱫᱽᱨᱟᱹ ᱡᱩᱫᱤᱢ ᱛᱟᱦᱮᱱ, ᱱᱤᱛᱚᱜ ᱡᱩᱫᱤ ᱟᱢᱮᱢ ᱜᱤᱫᱽᱨᱟᱹ ᱠᱟᱱ ᱠᱷᱟᱡ, ᱠᱷᱟᱥ ᱠᱟᱭᱛᱮ ᱡᱟᱦᱟᱸᱭ ᱡᱩᱫᱤ ᱱᱤᱛᱚᱜ ᱠᱚᱢ ᱩᱢᱮᱨ ᱨᱮᱱ ᱡᱩᱫᱤ ᱯᱮ ᱡᱚᱲᱟᱣ ᱟᱠᱟᱱ ᱛᱟᱵᱚᱱ ᱠᱷᱟᱡ, ᱢᱤᱫᱴᱤᱡ ᱜᱤᱫᱽᱨᱟᱹ ᱫᱚ ᱪᱤᱠᱟᱛᱮ ᱜᱚ ᱵᱟᱵᱟᱭ ᱜᱟᱱᱟᱣ ᱫᱟᱲᱮᱭᱟᱠᱤᱱᱟ, ᱪᱤᱠᱟᱛᱮ ᱜᱚ ᱵᱟᱵᱟᱭ ᱢᱟᱱᱚᱛ ᱫᱟᱲᱮᱭᱟᱠᱤᱱᱟ? ᱡᱚᱛᱚ ᱠᱷᱚᱡ ᱱᱚᱰᱮ ᱵᱚᱱ ᱧᱮᱞ ᱮᱫᱟ, ᱜᱤᱫᱽᱨᱟᱹ ᱫᱚ ᱜᱚ ᱵᱟᱵᱟ ᱠᱚᱣᱟᱜ ᱵᱟᱛᱟᱣ ᱠᱟᱛᱮ, ᱜᱚ ᱵᱟᱵᱟ ᱪᱮᱫ ᱠᱚ ᱢᱮᱱ, ᱚᱱᱟ ᱡᱮᱢᱚᱱ ᱵᱚᱱ ᱵᱟᱛᱟᱣ᱾ ᱠᱟᱹᱴᱤᱡ ᱮᱢ ᱛᱟᱦᱮᱱ, ᱠᱟᱹᱴᱤᱡ ᱜᱤᱫᱽᱨᱟᱹ, ᱟᱯᱮ ᱫᱚ ᱵᱟᱯᱮ ᱵᱩᱡᱽ ᱫᱟᱲᱮᱭᱟᱜᱼᱟ, ᱪᱮᱫᱟᱜ ᱤᱧ ᱵᱟᱵᱟ ᱱᱚᱣᱟᱭ ᱱᱚᱝᱠᱟᱭ ᱢᱮᱱᱫᱟ, ᱪᱮᱫᱟᱜ ᱤᱧ ᱜᱚᱜᱚ ᱱᱚᱣᱟ ᱱᱚᱝᱠᱟᱭ ᱢᱮᱱᱫᱟ, ᱪᱮᱫᱟᱜ ᱵᱟᱹᱠᱤᱱ ᱮᱱᱮᱡ ᱦᱚᱪᱚᱣᱟᱹᱧ ᱠᱟᱱᱟ, ᱪᱮᱫᱟᱜ ᱤᱧ ᱫᱚ ᱢᱤᱫᱴᱮᱱ ᱜᱮᱢ ᱵᱟᱹᱠᱤᱱ ᱮᱱᱮᱡ ᱦᱚᱪᱚᱣᱟᱹᱧ ᱠᱟᱱᱟ, ᱪᱮᱫᱟᱜ ᱤᱧ ᱫᱚ ᱵᱟᱨ ᱵᱟᱨ ᱯᱟᱲᱦᱟᱜ ᱠᱤᱱ ᱢᱤᱛᱟᱹᱧᱟ᱾ ᱤᱧ ᱦᱚᱸ ᱠᱟᱹᱴᱤᱡ ᱤᱧ ᱛᱟᱦᱮᱸ ᱠᱟᱱ ᱡᱚᱠᱷᱮᱡ ᱟᱹᱰᱤ ᱩᱛᱟᱹᱨ ᱡᱤᱱᱤᱥ ᱜᱚ ᱵᱟᱵᱟᱣᱟᱜ ᱵᱟᱹᱧ ᱠᱩᱥᱤᱭᱟᱜ ᱠᱟᱱ ᱛᱟᱦᱮᱸ ᱠᱟᱱᱟ᱾ ᱠᱷᱟᱥ ᱠᱟᱭᱛᱮ ᱤᱧ ᱵᱟᱵᱟᱣᱟᱜ ᱮᱠᱫᱚᱢ ᱵᱟᱹᱧ ᱠᱩᱥᱤᱭᱟᱜ ᱠᱟᱱ ᱛᱟᱦᱮᱸ ᱠᱟᱱᱟ᱾ ᱛᱤᱥ ᱪᱚ ᱠᱟᱛᱷᱟᱭ ᱮᱫᱽᱨᱮ ᱛᱮ ᱪᱮᱫ ᱠᱚᱪᱚ ᱵᱚᱨᱚᱝ ᱤᱧ ᱵᱟᱵᱟ ᱵᱚᱞᱮ ᱥᱟᱢᱟᱝ ᱨᱮᱢᱟ ᱪᱮᱫ ᱦᱚᱸ ᱵᱟᱹᱧ ᱨᱚᱲ ᱫᱟᱲᱮᱭᱟᱜ᱾ ᱟᱫᱚ ᱠᱟᱛᱷᱟᱭ ᱤᱧ ᱜᱚᱜᱚ ᱴᱷᱮᱡ ᱪᱮᱫ ᱠᱚᱪᱚᱧ ᱨᱚᱲ ᱞᱮᱫᱟ᱾ ᱟᱫᱚ ᱤᱧ ᱜᱚᱜᱚ ᱛᱟᱭᱚᱢ ᱛᱮ ᱢᱮᱱᱫᱟ, "ᱠᱟᱹᱴᱤᱡ ᱨᱮ ᱱᱚᱝᱠᱟᱢ ᱢᱮᱱᱮᱫ ᱛᱟᱦᱮᱸ ᱟᱢ ᱵᱟᱵᱟ?" ᱤᱧ ᱫᱚ ᱵᱟᱹᱧ ᱫᱤᱥᱟᱹᱭᱮᱫᱟ ᱫᱤᱥᱟᱹ ᱫᱚ᱾ ᱦᱮᱸ, ᱢᱮᱱᱠᱷᱟᱡ ᱱᱤᱭᱟᱹ ᱫᱚ ᱤᱧ ᱵᱟᱵᱟ ᱢᱤᱫ ᱵᱟᱨ ᱡᱤᱱᱤᱥ ᱫᱚ ᱵᱟᱹᱧ ᱠᱩᱥᱤᱭᱟᱜ ᱠᱟᱱ ᱛᱟᱦᱮᱸᱫ᱾ ᱟᱹᱰᱤ ᱰᱤᱥᱤᱯᱞᱤᱱ ᱨᱮᱭ ᱫᱚᱦᱚ ᱟᱠᱟᱫ ᱞᱮ ᱛᱟᱦᱮᱸ ᱠᱟᱱᱟ᱾ ᱦᱮᱸ, ᱜᱚ ᱵᱟᱵᱟ ᱫᱚ ᱦᱩᱠᱩᱢ ᱠᱚ ᱮᱢᱟ᱾ ᱠᱟᱹᱴᱤᱡ ᱵᱚᱱ ᱛᱟᱦᱮᱱ ᱡᱚᱠᱷᱮᱡ ᱟᱹᱰᱤ ᱨᱚᱠᱚᱢ ᱵᱟᱣᱩᱱᱰᱟᱨᱤ ᱩᱱᱠᱩ ᱫᱚᱠᱚ ᱵᱮᱱᱟᱣᱟ᱾ ᱟᱹᱰᱤ ᱨᱚᱠᱚᱢᱟᱜ ᱱᱚᱝᱠᱟᱱ ᱟᱵᱚ ᱦᱟᱱᱛᱮ ᱤᱭᱟᱹ ᱠᱷᱚᱱ ᱵᱟᱧᱪᱟᱣ ᱫᱚᱦᱚ ᱵᱚᱱ ᱞᱟᱹᱜᱤᱫ, ᱨᱩᱠᱷᱤᱭᱟᱹ ᱫᱚᱦᱚ ᱵᱚᱱ ᱞᱟᱹᱜᱤᱫ ᱟᱵᱚ ᱟᱭᱢᱟ ᱨᱚᱠᱚᱢ ᱩᱱᱠᱩ ᱜᱷᱮᱨᱟ ᱠᱚ ᱵᱮᱱᱟᱣᱟ᱾ ᱟᱨ ᱚᱱᱟᱜᱮ ᱱᱚᱰᱮ ᱤᱥᱥᱚᱨ ᱵᱟᱵᱟ ᱩᱱᱠᱩ ᱜᱚ ᱵᱟᱵᱟ ᱢᱟᱱᱟᱣ ᱠᱚ ᱨᱮᱱᱟᱜ ᱢᱟᱱᱮ ᱫᱚ ᱱᱚᱣᱟ ᱠᱟᱱᱟ, ᱡᱮᱢᱚᱱ ᱚᱱᱟ ᱜᱷᱮᱨᱟ ᱵᱷᱤᱛᱨᱤ ᱨᱮ ᱟᱵᱚ ᱵᱚᱱ ᱛᱟᱦᱮᱱ, ᱜᱚ ᱵᱟᱵᱟᱣᱟᱜ ᱠᱟᱛᱷᱟ ᱵᱚᱱ ᱵᱟᱛᱟᱣ, ᱟᱸᱡᱚᱢ᱾ ᱮ ᱜᱤᱫᱽᱨᱟᱹ ᱠᱚ, ᱯᱨᱚᱵᱷᱩ ᱪᱮᱫ ᱞᱮᱠᱟᱭ ᱠᱷᱚᱡᱽ ᱠᱟᱱ, ᱚᱱᱠᱟ ᱜᱮ ᱟᱯᱮ ᱨᱮᱱ ᱜᱚᱜᱚ ᱵᱟᱵᱟ ᱠᱚᱣᱟᱜ ᱵᱟᱛᱟᱣ ᱛᱟᱠᱚ ᱯᱮ, ᱮᱱᱛᱮ ᱚᱱᱟ ᱫᱚ ᱞᱮᱠ ᱠᱟᱱᱟ᱾ ᱜᱤᱫᱽᱨᱟᱹ ᱛᱟᱦᱮᱱ ᱨᱮ ᱟᱹᱰᱤ ᱡᱟᱹᱨᱩᱲ ᱜᱮᱭᱟ ᱜᱚ ᱵᱟᱵᱟᱣᱟᱜ ᱵᱚᱱ ᱵᱟᱛᱟᱣ᱾ ᱵᱟᱢ ᱵᱩᱡᱮᱫ ᱡᱟᱦᱟᱸ ᱞᱮᱠᱟ ᱜᱮ, ᱢᱮᱱᱠᱷᱟᱱ ᱜᱚ ᱵᱟᱵᱟᱣᱟᱜ ᱫᱚ ᱵᱟᱛᱟᱣ ᱢᱮ᱾ ᱡᱩᱣᱟᱹᱱ, ᱛᱤᱨᱮᱢ ᱡᱩᱣᱟᱹᱱ ᱮᱱᱟ, ᱡᱩᱣᱟᱹᱱ ᱠᱟᱛᱮ ᱪᱮᱫ ᱪᱮᱠᱟᱭ ᱦᱩᱭᱩᱜᱼᱟ? ᱡᱩᱣᱟᱹᱱ ᱞᱮᱱᱠᱷᱟᱱ ᱜᱚ ᱵᱟᱵᱟ ᱢᱟᱱᱚᱛ ᱮᱢ ᱠᱟᱛᱮ, ᱩᱱ ᱡᱚᱠᱷᱮᱱ ᱫᱚ ᱜᱚ ᱵᱟᱵᱟ ᱢᱟᱱᱚᱛ ᱠᱤᱱ ᱨᱮᱱᱟᱜ ᱡᱟᱹᱨᱩᱲ ᱢᱮᱱᱟᱜᱼᱟ᱾ ᱠᱟᱹᱴᱤᱡ ᱠᱟᱹᱴᱤᱡ ᱛᱟᱦᱮᱱ ᱨᱮᱫᱚ ᱯᱟᱥᱮᱡ ᱜᱚ ᱵᱟᱵᱟ ᱠᱚ ᱢᱟᱱᱚᱛ ᱫᱟᱲᱮᱭᱟᱠᱚ ᱜᱮᱭᱟ᱾ ᱟᱹᱰᱤ ᱩᱛᱟᱹᱨ ᱠᱟᱹᱴᱤᱡ ᱨᱮ ᱜᱤᱫᱽᱨᱟᱹ ᱠᱚ ᱛᱟᱦᱮᱸ, ᱠᱟᱹᱴᱤᱡ ᱜᱤᱫᱽᱨᱟᱹ ᱫᱚ ᱜᱚ ᱵᱟᱵᱟ ᱫᱚ ᱩᱱᱠᱩ ᱨᱮᱱ ᱮᱠᱫᱚᱢ ᱦᱤᱨᱳ ᱠᱟᱱᱟ ᱠᱚ᱾ ᱠᱷᱟᱥ ᱠᱟᱭᱛᱮ ᱤᱧ ᱨᱮᱱ ᱜᱤᱫᱽᱨᱟᱹ ᱠᱚ ᱠᱟᱹᱴᱤᱡ ᱠᱚ ᱛᱟᱦᱮᱸ ᱠᱟᱱ ᱡᱚᱠᱷᱮᱡ, "ᱯᱟᱯᱟ ᱵᱚᱦᱩᱛ ᱛᱟᱠᱚᱛᱣᱚᱨ ᱦᱮ, ᱟᱹᱰᱤ ᱤᱭᱟᱹ ᱜᱮᱭᱟ, ᱫᱟᱲᱮᱭᱟᱱ ᱜᱮᱭᱟ, ᱢᱤᱫᱴᱮᱡ ᱦᱤᱨᱳ ᱞᱮᱠᱟ ᱤᱧ ᱫᱚᱠᱚ᱾" ᱢᱮᱱᱠᱷᱟᱱ ᱛᱤᱨᱮ ᱱᱤᱛᱚᱜ ᱠᱚ ᱞᱟᱹᱴᱩᱭᱮᱱᱟ, ᱞᱟᱹᱴᱩ ᱠᱟᱛᱮ ᱠᱚ ᱵᱩᱡᱮᱫ, ᱵᱟᱵᱟ ᱫᱚ ᱥᱩᱯᱟᱨᱢᱮᱱ ᱫᱚᱭ ᱵᱟᱝ ᱠᱟᱱᱟ, ᱩᱱᱤ ᱨᱮᱦᱚᱸ ᱠᱚᱢᱡᱳᱨᱤ ᱢᱮᱱᱟᱜᱼᱟ, ᱩᱱᱤ ᱨᱮᱦᱚᱸ ᱟᱭᱢᱟ ᱨᱚᱠᱚᱢᱟᱜ ᱱᱮᱜᱮᱴᱤᱵᱷ ᱡᱤᱱᱤᱥ ᱠᱚ ᱢᱮᱱᱟᱜᱼᱟ᱾ ᱟᱨ ᱚᱱᱟ ᱤᱭᱟᱹ ᱛᱮᱜᱮ ᱱᱚᱰᱮ ᱡᱩᱣᱟᱹᱱ ᱛᱤᱨᱮᱢ ᱡᱩᱣᱟᱹᱱ ᱮᱱᱟ, ᱜᱚ ᱵᱟᱵᱟ ᱡᱤᱱᱤᱥ ᱵᱟᱰᱟᱭ ᱠᱟᱛᱮ ᱨᱮᱦᱚᱸ, ᱮᱱ ᱨᱮᱦᱚᱸ ᱪᱮᱫ ᱱᱚᱰᱮ ᱢᱮᱱᱫᱟ, ᱩᱱᱠᱩ ᱢᱟᱱᱚᱛ ᱠᱚᱢ᱾ ᱪᱮᱫ ᱞᱮᱠᱟᱛᱮ ᱩᱱᱠᱤᱱᱮᱢ ᱨᱮᱥᱯᱮᱠᱴ ᱫᱟᱲᱮᱭᱟᱠᱤᱱᱟ, ᱟᱫᱚᱨ ᱫᱟᱲᱮᱭᱟᱠᱤᱱᱟ, ᱢᱟᱱᱚᱛ ᱫᱟᱲᱮᱭᱟᱠᱤᱱᱟ, ᱩᱱᱠᱤᱱ ᱢᱟᱱᱚᱛ ᱠᱟᱛᱮ ᱩᱱᱠᱤᱱᱟᱜ ᱠᱟᱛᱷᱟ ᱠᱚ ᱫᱚᱦᱚ ᱟᱨ ᱢᱤᱫ ᱨᱚᱠᱚᱢ ᱛᱮ ᱩᱱᱠᱤᱱ ᱨᱮᱥᱯᱮᱠᱴ ᱠᱤᱱ᱾ ᱱᱚᱰᱮ ᱞᱮᱵᱤ ᱠᱚᱨᱮ ᱢᱮᱱᱫᱟ, 19 ᱦᱟᱹᱴᱤᱧ ᱨᱮᱱᱟᱝ 3 ᱠᱟᱹᱞᱤ ᱨᱮ ᱱᱚᱰᱮ ᱢᱮᱱᱫᱟ, "ᱟᱯᱮ ᱢᱤᱢᱤᱫ ᱦᱚᱲ ᱟᱯᱮ ᱨᱮᱱ ᱜᱚ ᱵᱟᱵᱟ ᱢᱟᱱᱚᱛ ᱠᱚᱯᱮ, ᱟᱨ ᱤᱧᱟᱹᱜ ᱡᱤᱨᱟᱹᱣᱚᱜ ᱢᱟᱦᱟ ᱢᱟᱱᱚᱛ ᱯᱮ, ᱮᱱᱛᱮ ᱤᱧ ᱫᱚᱧ ᱯᱨᱚᱵᱷᱩ ᱟᱯᱮ ᱨᱮᱱ ᱤᱥᱥᱚᱨ ᱠᱟᱱᱟ᱾" ᱟᱯᱮ ᱢᱤᱢᱤᱫ ᱦᱚᱲ, ᱢᱤᱫᱴᱮᱱ ᱦᱚᱲ ᱦᱚᱸ ᱵᱟᱭ ᱵᱟᱫ ᱮᱫ ᱠᱚᱣᱟ ᱤᱥᱥᱚᱨ ᱵᱟᱵᱟ᱾ ᱢᱮᱱᱫᱟ, "ᱟᱯᱮ ᱢᱤᱢᱤᱫ ᱦᱚᱲ ᱟᱯᱮ ᱨᱮᱱ ᱜᱚ ᱵᱟᱵᱟ ᱢᱟᱱᱚᱛ ᱠᱚᱯᱮ ᱟᱨ ᱤᱧᱟᱹᱜ ᱡᱤᱨᱟᱹᱣᱚᱜ ᱢᱟᱦᱟ ᱢᱟᱱᱟᱣ ᱯᱮ᱾" ᱤᱵᱨᱤ ᱠᱚ, ᱚᱱᱟ ᱨᱮᱱᱟᱝ 12 ᱦᱟᱹᱴᱤᱧ ᱨᱮᱱᱟᱝ ᱡᱩᱫᱤ ᱵᱚᱱ ᱧᱮᱞ ᱞᱮᱠᱷᱟᱱ, ᱱᱚᱰᱮ 9 ᱠᱟᱹᱞᱤ ᱨᱮ ᱢᱮᱱᱫᱟ, "ᱚᱱᱟ ᱪᱷᱟᱰᱟ ᱵᱚᱱ ᱧᱮᱞ ᱟᱠᱟᱫᱟ, ᱫᱷᱟᱹᱨᱛᱤ ᱨᱮᱱ ᱵᱟᱵᱟ ᱠᱚᱫᱚ ᱟᱵᱚ ᱠᱚ ᱰᱟᱱᱴᱟᱣᱮᱫ ᱵᱚᱱ ᱛᱟᱦᱮᱸ ᱠᱟᱱᱟ ᱟᱨ ᱟᱵᱚ ᱫᱚ ᱩᱱᱠᱩ ᱵᱚᱱ ᱢᱟᱱᱚᱛᱮᱫ ᱠᱚ ᱠᱟᱱ ᱛᱟᱦᱮᱸ ᱠᱟᱱᱟ᱾ ᱱᱚᱰᱮ ᱫᱚ ᱢᱤᱫᱴᱮᱱ ᱢᱮᱱᱫᱟ, ᱤᱥᱥᱚᱨ ᱵᱟᱵᱟ ᱢᱟᱱᱚᱛᱮ ᱯᱮ, ᱤᱥᱥᱚᱨ ᱵᱟᱵᱟ ᱢᱟᱱᱚᱛᱮ ᱯᱮ᱾ ᱪᱮᱫ ᱞᱮᱠᱟ ᱱᱚᱣᱟ ᱫᱷᱟᱹᱨᱛᱤ ᱨᱮᱱ ᱟᱵᱚᱨᱮᱱ ᱵᱟᱵᱟ ᱠᱚᱠᱚ ᱰᱟᱱᱴᱟᱣᱮᱫ ᱵᱚᱱ ᱨᱮᱦᱚᱸ, ᱮᱱ ᱨᱮᱦᱚᱸ ᱵᱚᱱ ᱢᱟᱱᱚᱛᱮᱫ ᱠᱚᱣᱟ᱾ ᱛᱟᱨ ᱢᱟᱱᱮ ᱤᱥᱥᱚᱨ ᱵᱟᱵᱟ ᱫᱚ ᱱᱚᱣᱟ ᱥᱟᱱᱟ ᱢᱮᱱᱟᱜ ᱛᱟᱭᱟ, ᱡᱟᱦᱟᱸ ᱞᱮᱠᱟ ᱜᱮ ᱟᱵᱚᱨᱮᱱ ᱜᱚ ᱵᱟᱵᱟ ᱠᱚ ᱟᱵᱚ ᱵᱚᱱ ᱢᱟᱱᱚᱛ ᱠᱚ, ᱡᱩᱣᱟᱹᱱ ᱚᱠᱛᱮ ᱨᱮ ᱟᱵᱚ ᱩᱱᱠᱩ ᱵᱚᱱ ᱢᱟᱱᱚᱛ ᱠᱚ᱾ ᱜᱚ ᱵᱟᱵᱟ ᱠᱚᱣᱟᱜ ᱠᱟᱛᱷᱟ ᱟᱸᱡᱚᱢ ᱛᱮ, ᱜᱚ ᱵᱟᱵᱟ ᱠᱚᱣᱟᱜ ᱠᱟᱛᱷᱟ ᱟᱸᱡᱚᱢ, ᱱᱚᱰᱮ ᱟᱸᱡᱚᱢ ᱨᱮᱱᱟᱜ ᱢᱟᱱᱮ ᱫᱚ ᱱᱚᱣᱟ ᱫᱚ ᱵᱟᱝ ᱡᱮ ᱦᱩᱠᱩᱢ ᱵᱟᱛᱟᱣ, ᱡᱮᱥᱮ ᱠᱟᱹᱴᱤᱡ ᱨᱮ ᱚᱠᱟ ᱜᱤᱫᱽᱨᱟᱹ ᱵᱚᱱ ᱢᱮᱱ ᱠᱮᱫ ᱩᱱᱠᱩ ᱵᱟᱛᱟᱣ ᱯᱮ᱾ ᱱᱚᱰᱮ ᱟᱸᱡᱚᱢ ᱨᱮᱱᱟᱜ ᱢᱟᱱᱮ ᱫᱚ ᱩᱱᱠᱩ ᱥᱚᱸᱜᱮ ᱥᱚᱢᱚᱭ ᱵᱤᱛᱟᱹᱣ ᱯᱮ, ᱩᱱᱠᱩ ᱥᱚᱸᱜᱮ ᱥᱚᱢᱚᱭ ᱵᱤᱛᱟᱹᱣ ᱯᱮ᱾ ᱢᱤᱫ ᱫᱚᱢ ᱜᱤᱫᱽᱨᱟᱹ ᱠᱚᱠᱚ ᱡᱩᱣᱟᱹᱱ ᱞᱮᱱᱠᱷᱟᱱ ᱫᱚ ᱜᱚ ᱵᱟᱵᱟ ᱥᱚᱸᱜᱮ ᱫᱚ ᱥᱚᱢᱚᱭ ᱵᱟᱠᱚ ᱵᱤᱛᱟᱹᱣᱟ᱾ ᱟᱨ ᱟᱛᱳ ᱰᱤᱦᱟᱹᱛ ᱨᱮᱫᱚ ᱱᱚᱝᱠᱟ ᱦᱚᱸ ᱦᱩᱭ ᱫᱟᱲᱮᱭᱟᱜᱼᱟ, ᱴᱷᱤᱠ ᱜᱮᱭᱟ, ᱜᱚ ᱵᱟᱵᱟ ᱥᱚᱸᱜᱮ ᱥᱚᱢᱚᱭ ᱵᱟᱝ ᱵᱤᱛᱟᱹᱣ ᱫᱟ, ᱜᱚ ᱵᱟᱵᱟ ᱦᱚᱸ ᱮᱴᱟᱜ ᱨᱮᱠᱚ ᱵᱮᱥᱛᱚ ᱟᱠᱟᱱᱟ, ᱱᱩᱠᱩ ᱦᱚᱸ ᱮᱴᱟᱜ ᱨᱮᱠᱚ ᱵᱮᱥᱛᱚ ᱟᱠᱟᱱᱟ, ᱟᱨ ᱵᱟᱹᱭ ᱵᱟᱹᱭᱛᱮ ᱩᱱᱠᱩ ᱛᱟᱞᱟᱨᱮ ᱟᱫᱚ ᱥᱚᱢᱵᱚᱱᱫᱷᱚ ᱵᱟᱹᱭ ᱵᱟᱹᱭᱛᱮ ᱛᱚᱯᱟᱜ ᱤᱫᱤᱜ ᱠᱟᱱᱟ᱾ ᱢᱮᱱᱠᱷᱟᱱ ᱚᱱᱠᱟ ᱡᱮᱢᱚᱱ ᱟᱞᱚ ᱦᱩᱭᱩᱜ, ᱜᱚ ᱵᱟᱵᱟ ᱥᱚᱢᱚᱭ ᱮᱢᱟ ᱠᱚ, ᱜᱚ ᱵᱟᱵᱟ ᱞᱟᱹᱜᱤᱫ ᱡᱟᱣᱜᱮ ᱮᱵᱮᱞᱮᱵᱮᱞ ᱛᱟᱦᱮᱱ, ᱥᱚᱢᱚᱭ ᱮᱢᱟ ᱠᱚ᱾ ᱠᱟᱹᱦᱛᱩᱠ ᱠᱚ 13 ᱦᱟᱹᱴᱤᱧ ᱨᱮᱱᱟᱜ ᱯᱟᱹᱦᱤᱞ ᱠᱟᱹᱞᱤ ᱢᱮᱱᱫᱟ, ᱵᱩᱫᱟᱱ ᱜᱤᱫᱽᱨᱟᱹ ᱫᱚ ᱟᱡ ᱵᱟᱵᱟᱣᱟᱜ ᱥᱤᱠᱷᱟᱹᱣᱱᱟᱭ ᱟᱸᱡᱚᱢᱮᱫ ᱛᱟᱭᱟ, ᱢᱮᱱᱠᱷᱟᱱ ᱥᱤᱲᱚᱜᱤᱡ, ᱱᱚᱣᱟ ᱫᱚ ᱯᱟᱹᱦᱤᱞ ᱫᱚᱢᱤᱧ ᱟᱸᱡᱚᱢ ᱮᱫᱟ ᱱᱚᱣᱟ ᱠᱟᱛᱷᱟ, ᱥᱤᱲᱚᱜᱤᱡ ᱫᱚ ᱰᱟᱱᱴᱟᱣ ᱠᱟᱛᱷᱟ ᱨᱮᱭᱟᱜ ᱡᱟᱦᱟᱱ ᱫᱚᱦᱚᱭᱮᱫ ᱠᱟᱱᱟ᱾ ᱱᱚᱰᱮ ᱢᱮᱱᱫᱟ, ᱵᱩᱫᱟᱱ ᱜᱤᱫᱽᱨᱟᱹ ᱫᱚ ᱟᱡ ᱵᱟᱵᱟᱣᱟᱜ ᱥᱤᱠᱷᱟᱹᱣᱱᱟᱭ ᱟᱸᱡᱚᱢᱮᱫ ᱛᱟᱭᱟ᱾ ᱟᱡ ᱵᱟᱵᱟᱣᱟᱜ ᱥᱤᱠᱷᱟᱹᱣᱱᱟᱭ ᱟᱸᱡᱚᱢᱮᱫ ᱛᱟᱭᱟ᱾ ᱟᱨ ᱠᱷᱟᱥ ᱠᱟᱭᱛᱮ ᱛᱤᱨᱮ ᱢᱤᱫᱴᱮᱡ ᱴᱤᱱ ᱮᱡᱽ ᱨᱮᱱ ᱜᱤᱫᱽᱨᱟᱹ ᱠᱚ ᱦᱩᱭᱩᱜ ᱠᱟᱱᱟ, ᱛᱤᱨᱮ ᱴᱤᱱ ᱮᱡᱽ ᱨᱮᱯᱮ ᱪᱟᱞᱟᱜ ᱠᱟᱱᱟ, ᱩᱱ ᱡᱚᱠᱷᱮᱡ ᱫᱚ ᱜᱚ ᱵᱟᱵᱟ ᱫᱚ ᱛᱟᱠ ᱛᱟᱠ ᱫᱚ ᱫᱩᱥᱢᱟᱹᱱ ᱞᱮᱠᱟ ᱱᱟᱦᱟᱜ ᱮᱢ ᱧᱮᱞᱮᱭᱟ᱾ ᱢᱮᱱᱠᱷᱟᱱ ᱵᱟᱝ, ᱱᱚᱰᱮᱭ ᱢᱮᱱᱫᱟ ᱵᱟᱝ, ᱩᱱᱠᱩᱣᱟᱜ ᱠᱟᱛᱷᱟ ᱟᱸᱡᱚᱢ᱾ ᱠᱟᱹᱦᱛᱩᱠ ᱠᱚ 23 ᱦᱟᱹᱴᱤᱧ ᱨᱮᱱᱟᱜ 22 ᱠᱟᱹᱞᱤ ᱨᱮ ᱢᱮᱱᱫᱟ, ᱟᱢ ᱨᱮᱱ ᱡᱟᱱᱟᱢ ᱫᱟᱛᱟᱣᱟᱜ ᱟᱹᱯᱩᱢᱟᱜ ᱠᱟᱛᱷᱟ ᱟᱸᱡᱚᱢ ᱢᱮ, ᱟᱨ ᱟᱢ ᱨᱮᱱ ᱮᱸᱜᱟᱢ ᱵᱩᱰᱷᱤ ᱯᱟᱹᱲᱭᱟᱹ ᱨᱮ ᱫᱚ ᱟᱞᱚᱢ ᱱᱤᱦᱟᱹᱛᱮᱭᱟ᱾ ᱵᱩᱰᱷᱤ ᱯᱟᱹᱲᱭᱟᱹ ᱨᱮᱫᱚ ᱟᱞᱚᱢ ᱱᱤᱦᱟᱹᱛᱮᱭᱟ᱾ ᱟᱨ ᱟᱹᱰᱤ ᱟᱭᱢᱟ ᱠᱮᱥ ᱨᱮ ᱱᱚᱝᱠᱟ ᱦᱩᱭᱩᱜ ᱠᱟᱱᱟ ᱡᱮ ᱵᱟᱵᱟ ᱫᱚ ᱫᱷᱟᱹᱨᱛᱤ ᱞᱟᱦᱟ ᱜᱮ ᱵᱟᱹᱜᱤᱭᱟᱜ ᱠᱟᱱᱟ᱾ ᱡᱮᱥᱮ ᱟᱞᱮ ᱨᱮᱱ ᱵᱟᱵᱟ ᱦᱚᱸ, ᱟᱞᱮᱨᱮᱱ ᱵᱟᱵᱟ ᱦᱚᱸᱭ ᱵᱟᱹᱜᱤᱭᱟᱫ ᱞᱮᱭᱟ 2016 ᱨᱮ, ᱱᱚᱣᱟ ᱫᱷᱟᱹᱨᱛᱤ ᱵᱟᱹᱜᱤᱭᱟᱫᱟ, ᱯᱨᱚᱵᱷᱩ ᱨᱮ ᱡᱤᱨᱟᱹᱣ ᱮᱱᱟ᱾ ᱟᱨ ᱱᱤᱛᱚᱜ ᱫᱚ ᱤᱧ ᱜᱚᱜᱚ ᱟᱡ ᱮᱥᱠᱟᱨ ᱜᱮ ᱢᱮᱱᱟᱭᱟ᱾ ᱟᱨ ᱢᱤᱫᱴᱮᱡ ᱜᱚᱜᱚ ᱡᱩᱫᱤ ᱩᱱᱤ ᱨᱮᱱ ᱚᱠᱚᱭ ᱥᱟᱛᱷᱤ ᱠᱟᱱᱟᱭ, ᱚᱠᱚᱭ ᱩᱱᱤ ᱨᱮᱱ ᱡᱤᱵᱚᱱ ᱥᱟᱛᱷᱤ ᱠᱟᱱᱟᱭ, ᱩᱱᱤ ᱡᱩᱫᱤ ᱩᱱᱤ ᱥᱚᱸᱜᱮ ᱵᱟᱹᱱᱩᱭ, ᱛᱚᱵᱮ ᱩᱱᱤ ᱫᱚ ᱟᱹᱰᱤ ᱛᱮᱫ ᱟᱹᱰᱤ ᱮᱥᱠᱟᱨᱮ ᱟᱴᱠᱟᱨᱟ᱾ ᱟᱨ ᱚᱱᱟ ᱤᱭᱟᱹ ᱛᱮᱜᱮ ᱱᱚᱰᱮ ᱢᱮᱱᱫᱟ, ᱟᱢ ᱨᱮᱱ ᱮᱸᱜᱟᱢ ᱵᱩᱰᱷᱤ ᱯᱟᱹᱲᱭᱟᱹ ᱨᱮ ᱟᱞᱚᱢ ᱱᱤᱦᱟᱹᱛᱮᱭᱟ᱾ ᱛᱟᱠ ᱛᱟᱠ ᱨᱮ ᱟᱹᱰᱤ ᱵᱷᱟᱵᱽᱱᱟᱧ ᱟᱹᱭᱠᱟᱹᱣᱟ ᱤᱧ, ᱜᱚᱜᱚ ᱥᱚᱸᱜᱮᱡ ᱵᱟᱹᱱᱩᱧᱟ, ᱟᱹᱰᱤ ᱛᱮᱫ ᱟᱹᱰᱤ ᱵᱷᱟᱵᱽᱱᱟᱧ ᱟᱹᱭᱠᱟᱹᱣᱟ᱾ ᱠᱳᱞᱠᱟᱛᱟ ᱨᱮᱧ ᱛᱟᱦᱮᱱᱟ ᱟᱨ ᱜᱚᱜᱚ ᱚᱲᱟᱜ ᱨᱮ, ᱦᱟᱸᱰᱮ ᱫᱩᱢᱠᱟ ᱥᱮᱫ ᱨᱮ᱾ ᱟᱨ ᱠᱷᱟᱥ ᱠᱟᱭᱛᱮ ᱱᱚᱣᱟ ᱞᱚᱠᱰᱟᱣᱩᱱ, ᱚᱱᱟ ᱤᱭᱟᱹᱛᱮ ᱪᱟᱞᱟᱣ ᱦᱚᱸ ᱵᱟᱹᱧ ᱪᱟᱞᱟᱣ ᱫᱟᱲᱮᱭᱟᱜᱼᱟ᱾ ᱵᱚᱨᱚᱝ ᱟᱹᱰᱤ ᱠᱩᱨᱩᱢᱩᱴᱩ ᱠᱟᱛᱮ ᱥᱩᱨ ᱫᱤᱱ ᱞᱤᱧ ᱪᱟᱞᱟᱣ ᱞᱮᱱᱟ, ᱵᱟᱹᱦᱩ ᱛᱟᱹᱞᱤᱧ ᱞᱤᱧ ᱥᱮᱱ ᱞᱮᱱᱟ᱾ ᱢᱮᱱᱠᱷᱟᱱ ᱟᱨᱦᱚᱸ ᱱᱤᱛᱚᱜ ᱢᱟ ᱞᱚᱠᱰᱟᱣᱩᱱ ᱟᱨᱦᱚᱸ ᱠᱚ ᱵᱟᱲᱦᱟᱣ ᱮᱫᱟ, ᱚᱦᱚᱧ ᱢᱮᱱᱫᱟ ᱟᱨ ᱛᱤᱥᱚᱜ ᱞᱤᱧ ᱪᱟᱞᱟᱣ ᱫᱟᱲᱮᱭᱟᱜᱼᱟ᱾ ᱟᱹᱰᱤ ᱛᱮᱫ ᱟᱹᱰᱤ ᱵᱷᱟᱵᱽᱱᱟᱧ ᱟᱹᱭᱠᱟᱹᱣᱟ᱾ ᱜᱚᱜᱚ, ᱚᱱᱟ ᱚᱠᱟ ᱤᱧ ᱮᱢ ᱨᱮᱱᱟᱜ ᱡᱟᱹᱨᱩᱲ ᱢᱮᱱᱟᱜ ᱛᱤᱧ, ᱚᱱᱟ ᱵᱟᱹᱧ ᱮᱢ ᱫᱟᱲᱮᱭᱟᱜᱼᱟ᱾ ᱦᱟᱞᱟᱝᱠᱤ ᱛᱮᱦᱮᱧ ᱩᱱᱤ ᱟᱹᱰᱤ ᱩᱛᱟᱹᱨ ᱡᱤᱱᱤᱥ ᱫᱚ ᱟᱡᱛᱮ ᱟᱭᱢᱟ ᱩᱛᱟᱹᱨ ᱡᱤᱱᱤᱥ ᱫᱚᱭ ᱫᱟᱲᱮᱭᱟᱜ ᱜᱮᱭᱟ, ᱢᱮᱱᱠᱷᱟᱱ ᱮᱱ ᱨᱮᱦᱚᱸ ᱛᱟᱠ ᱛᱟᱠ ᱨᱮᱧ ᱢᱮᱱᱟ, ᱟᱹᱰᱤ ᱩᱛᱟᱹᱨ ᱡᱤᱱᱤᱥ ᱵᱟᱹᱧ ᱪᱮᱠᱟ ᱫᱟᱲᱮᱭᱟᱜ ᱠᱟᱱᱟ ᱩᱱᱤ ᱞᱟᱹᱜᱤᱫ᱾ ᱛᱚᱵᱮ ᱵᱚᱭᱮᱥ ᱠᱟᱛᱮ, ᱡᱩᱣᱟᱹᱱ ᱯᱟᱹᱲᱭᱟᱹ ᱨᱮᱱᱟᱜ ᱵᱚᱱ ᱧᱮᱞ ᱠᱮᱫᱟ, ᱵᱚᱭᱮᱥ ᱠᱟᱛᱮ ᱪᱮᱫ ᱞᱮᱠᱟᱛᱮ ᱩᱱᱠᱤᱱ ᱵᱚᱱ ᱢᱟᱱᱚᱛ ᱠᱤᱱᱟ, ᱜᱚ ᱵᱟᱵᱟ ᱜᱟᱱᱟᱣ ᱠᱤᱱ, ᱪᱮᱫ ᱞᱮᱠᱟᱛᱮᱢ ᱜᱟᱱᱟᱣ ᱠᱤᱱᱟ ᱵᱚᱭᱮᱥ ᱠᱟᱛᱮ ᱫᱚ? ᱵᱚᱭᱮᱥ ᱠᱟᱛᱮ ᱜᱚᱜᱚ ᱵᱟᱵᱟ ᱥᱟᱨᱦᱟᱣ ᱛᱮ, ᱜᱚᱜᱚ ᱵᱟᱵᱟ ᱥᱟᱨᱦᱟᱣ ᱛᱮ, ᱡᱮᱢᱚᱱ ᱟᱵᱚᱨᱮᱱ ᱜᱚ ᱵᱟᱵᱟ ᱵᱚᱱ ᱥᱟᱨᱦᱟᱣ ᱠᱚ᱾ ᱛᱤᱨᱮ ᱜᱚ ᱵᱟᱵᱟ ᱫᱚᱠᱚ ᱦᱟᱲᱟᱢ ᱵᱩᱲᱦᱤᱜᱼᱟ, ᱩᱱ ᱡᱚᱠᱷᱮᱡ ᱫᱚᱠᱚ ᱟᱨᱦᱚᱸ ᱠᱚ ᱜᱤᱫᱽᱨᱟᱹ ᱨᱩᱣᱟᱹᱲᱚᱜᱼᱟ᱾ ᱚᱦᱚᱧ ᱢᱮᱱ ᱠᱮᱭᱟ ᱱᱚᱣᱟ ᱠᱟᱛᱷᱟ ᱯᱮ ᱟᱸᱡᱚᱢ ᱟᱠᱟᱫᱟ ᱥᱮ ᱵᱟᱝ, ᱱᱚᱣᱟ ᱫᱚ ᱟᱹᱰᱤ ᱩᱛᱟᱹᱨ ᱡᱟᱭᱜᱟ ᱨᱮᱫᱚ ᱱᱚᱣᱟ ᱫᱚ ᱥᱮᱠᱮᱱᱰ ᱪᱟᱭᱤᱞᱰᱦᱩᱰ ᱠᱚ ᱢᱮᱛᱟᱜ ᱠᱟᱱᱟ᱾ ᱜᱚ ᱵᱟᱵᱟ ᱛᱤᱨᱮᱠᱚ ᱦᱟᱲᱟᱢ ᱵᱩᱲᱦᱤᱜ ᱠᱟᱱᱟ, ᱩᱱᱠᱩ ᱟᱨᱦᱚᱸ ᱠᱚ ᱜᱤᱫᱽᱨᱟᱹ ᱨᱩᱣᱟᱹᱲᱚᱜ ᱠᱟᱱᱟ᱾ ᱟᱹᱰᱤ ᱛᱮᱫ ᱟᱹᱰᱤ ᱱᱚᱣᱟ ᱡᱤᱵᱚᱱ ᱨᱮᱱᱟᱜ ᱢᱤᱫᱴᱮᱡ ᱟᱹᱰᱤ ᱦᱟᱦᱟᱲᱟ ᱡᱤᱱᱤᱥ᱾ ᱢᱤᱫᱴᱮᱡ ᱜᱤᱫᱽᱨᱟᱹ ᱠᱷᱚᱱ ᱪᱮᱫ ᱞᱮᱠᱟᱭ ᱞᱟᱹᱴᱩ ᱤᱫᱤᱭᱮᱱᱟ, ᱞᱟᱹᱴᱩ ᱡᱩᱣᱟᱹᱱ ᱮᱱᱟᱭ, ᱦᱟᱨᱟᱭᱮᱱ, ᱫᱟᱨᱮᱭᱮᱱᱟ, ᱢᱮᱱᱠᱷᱟᱱ ᱟᱨᱦᱚᱸ ᱚᱱᱟ ᱫᱟᱲᱮ ᱫᱚ ᱵᱟᱹᱭ ᱵᱟᱹᱭᱛᱮ ᱨᱟᱹᱯᱩᱫ ᱤᱫᱤᱭᱮᱱᱟ, ᱟᱨᱦᱚᱸ ᱩᱱᱤ ᱫᱚ ᱱᱚᱝᱠᱟ ᱛᱟᱭᱚᱢ ᱛᱮᱫᱚ ᱟᱨᱦᱚᱸ ᱮᱴᱟᱜ ᱦᱚᱲ ᱵᱷᱚᱨᱥᱟᱭ ᱦᱩᱭᱩᱜ ᱠᱟᱱᱟ, ᱩᱱᱤ ᱜᱤᱫᱽᱨᱟᱹ ᱞᱮᱠᱟ᱾ ᱥᱮᱠᱮᱱᱰ ᱪᱟᱭᱤᱞᱰᱦᱩᱰ᱾ ᱟᱵᱚᱨᱮᱱ ᱜᱚ ᱵᱟᱵᱟ ᱠᱚᱠᱚ ᱛᱤᱨᱮᱠᱚ, ᱟᱵᱚ ᱵᱚᱱ ᱵᱚᱭᱮᱥᱚᱜ ᱠᱟᱱᱟ, ᱜᱚ ᱵᱟᱵᱟ ᱫᱚ ᱟᱨᱦᱚᱸ ᱠᱚ ᱩᱱᱠᱩ ᱦᱟᱲᱟᱢ ᱵᱩᱲᱦᱤᱜ ᱠᱟᱱᱟ, ᱩᱱ ᱡᱚᱠᱷᱮᱡ ᱩᱱᱠᱩ ᱫᱚ ᱩᱱᱠᱩ ᱠᱟᱹᱴᱤᱡ ᱜᱤᱫᱽᱨᱟᱹ ᱞᱮᱠᱟ ᱩᱱᱠᱩ ᱥᱟᱨᱦᱟᱣᱮ ᱩᱱᱠᱩ ᱫᱚ ᱠᱟᱹᱴᱤᱡ ᱠᱟᱹᱴᱤᱡ ᱡᱤᱱᱤᱥ ᱨᱮᱠᱚ ᱠᱩᱥᱤᱜᱼᱟ᱾ ᱩᱱ ᱡᱚᱠᱷᱮᱡ ᱫᱚ ᱜᱤᱫᱽᱨᱟᱹ ᱪᱮᱫ ᱞᱮᱠᱟ ᱠᱟᱹᱴᱤᱡ ᱠᱟᱹᱴᱤᱡ ᱡᱤᱱᱤᱥ, ᱢᱤᱫᱴᱮᱡ ᱠᱷᱤᱞᱳᱱᱟᱢ ᱟᱹᱜᱩ ᱟᱫᱮᱭᱟ, ᱟᱹᱰᱤ ᱠᱩᱥᱤ᱾ ᱚᱱᱠᱟ ᱜᱮ ᱜᱚ ᱵᱟᱵᱟ ᱦᱚᱸ ᱠᱟᱹᱴᱤᱡ ᱠᱟᱹᱴᱤᱡ ᱡᱤᱱᱤᱥ ᱨᱮᱠᱚ ᱠᱩᱥᱤᱜᱼᱟ᱾ ᱟᱨ ᱚᱱᱟ ᱛᱮᱜᱮ ᱱᱚᱰᱮ ᱢᱮᱱᱫᱟ, ᱥᱟᱨᱦᱟᱣᱮᱢ᱾ ᱠᱟᱹᱣᱛᱩᱠ ᱠᱚ ᱚᱱᱟ ᱵᱚᱱ ᱧᱮᱞ ᱪᱩᱠᱟᱹᱣ ᱟᱠᱟᱫᱟ᱾ ᱚᱸᱰᱮ ᱢᱮᱱᱫᱟ, ᱟᱢᱨᱮᱱ ᱡᱟᱱᱟᱢ ᱫᱟᱛᱟ ᱟᱨ ᱟᱢᱨᱮᱱ ᱮᱸᱜᱟᱢ, ᱩᱱᱠᱤᱱᱮᱢ ᱪᱤᱠᱟ ᱠᱤᱱᱟ ᱢᱮᱱᱛᱮ ᱱᱚᱰᱮ ᱟᱞᱚᱢ ᱱᱤᱦᱟᱹᱛᱮᱜᱼᱟ᱾ ᱩᱱᱠᱤᱱᱟᱜ ᱠᱩᱨᱩᱢᱩᱴᱩ ᱥᱟᱨᱦᱟᱣ ᱢᱮ, ᱩᱱᱠᱤᱱᱟᱜ ᱠᱩᱨᱩᱢᱩᱴᱩ ᱥᱟᱨᱦᱟᱣ ᱢᱮ᱾ ᱡᱟᱦᱟᱸ ᱛᱤᱥ ᱜᱤᱧ ᱪᱟᱞᱟᱜ, ᱚᱲᱟᱜ ᱤᱧ ᱪᱟᱞᱟᱜ, ᱤᱧ ᱫᱚ ᱜᱚᱜᱚᱧ ᱢᱮᱛᱟᱭᱟ, "ᱫᱮᱞᱟ ᱡᱟᱦᱟᱸ ᱥᱮᱫ ᱤᱧ ᱫᱟᱬᱟ ᱵᱟᱲᱟ ᱞᱟᱝ ᱪᱟᱞᱟᱜᱼᱟ᱾" ᱟᱫᱚ ᱠᱟᱨ ᱨᱮᱧ ᱫᱩᱲᱩᱵ ᱠᱮᱫᱮ ᱜᱮ ᱟᱨ ᱡᱟᱦᱟᱸ ᱥᱮᱫ ᱤᱧ ᱠᱩᱨᱩᱢᱩᱴᱩᱭᱟ, ᱡᱟᱦᱟᱸ ᱥᱮᱫ ᱞᱤᱧ ᱪᱟᱞᱟᱜᱼᱟ, ᱚᱠᱟ ᱫᱚ ᱦᱟᱹᱴᱭᱟᱹ ᱞᱤᱧ ᱪᱟᱞᱟᱣᱮᱱ ᱜᱮ, ᱚᱠᱟ ᱪᱮᱫ ᱡᱟᱦᱟᱱᱟᱜ ᱮᱢ ᱠᱤᱨᱤᱧᱟ, ᱫᱮᱞᱟᱧ ᱤᱫᱤ ᱢᱮᱭᱟ, ᱯᱷᱟᱛᱮᱯᱩᱨ ᱞᱤᱧ ᱪᱟᱞᱟᱜᱼᱟ᱾ ᱱᱤᱭᱟᱹ ᱫᱷᱟᱣ ᱫᱚ ᱵᱮᱝᱠ ᱛᱮᱞᱤᱧ ᱪᱟᱞᱟᱣ ᱞᱮᱱᱟ, ᱛᱷᱚᱲᱟ ᱯᱚᱭᱥᱟ ᱞᱤᱧ ᱪᱷᱟᱰᱟᱣ ᱟᱹᱜᱩ ᱟᱫᱮᱭᱟ᱾ ᱟᱨ ᱚᱱᱠᱟ ᱞᱮᱠᱟᱛᱮ ᱠᱩᱨᱩᱢᱩᱴᱩᱭᱟ ᱡᱮᱢᱚᱱ ᱩᱱᱤ ᱥᱚᱸᱜᱮ ᱵᱟᱹᱲᱛᱤ ᱥᱚᱢᱚᱭᱤᱧ ᱵᱤᱛᱟᱹᱣ᱾ ᱟᱨᱤᱧ ᱛᱟᱠ ᱛᱟᱨᱤᱧ ᱫᱤᱥᱟᱹᱭᱮᱫᱟᱢ ᱜᱚ, ᱱᱚᱜᱼᱚ ᱱᱚᱝᱠᱟ ᱛᱮᱜᱮ ᱟᱵᱚ ᱢᱟᱢᱟ ᱛᱟᱠᱚ ᱴᱷᱮᱡ ᱵᱚᱱ ᱪᱟᱞᱟᱜ ᱠᱟᱱ ᱛᱟᱦᱮᱸᱫ ᱢᱤᱫ ᱫᱚᱢ ᱱᱚᱝᱠᱟ᱾ ᱟᱨ ᱛᱟᱠ ᱛᱟᱠ ᱨᱮ ᱚᱱᱟ ᱠᱚᱧ ᱫᱤᱥᱟᱹ ᱨᱩᱣᱟᱹᱲᱟᱭᱟ ᱟᱨᱤᱧ ᱢᱮᱛᱟᱭᱟ, ᱛᱤᱱᱟᱹᱜ ᱠᱩᱥᱤ ᱟᱨ ᱨᱟᱹᱥᱠᱟᱹᱧ ᱟᱹᱭᱠᱟᱹᱣ ᱮᱫᱟ, ᱮᱱᱛᱮ ᱟᱢ ᱫᱚ ᱟᱞᱮ ᱠᱚ ᱞᱟᱹᱜᱤᱫ ᱱᱚᱣᱟᱢ ᱱᱚᱝᱠᱟ ᱠᱮᱫᱟ, ᱱᱚᱣᱟᱢ ᱱᱚᱝᱠᱟ ᱠᱮᱫᱟ᱾ ᱟᱨ ᱚᱱᱟ ᱠᱚᱧ ᱫᱤᱥᱟᱹ ᱨᱩᱣᱟᱹᱲᱟᱭᱟ ᱟᱨ ᱟᱹᱰᱤ ᱟᱸᱴᱮ ᱠᱩᱥᱤᱜᱼᱟ, ᱟᱹᱰᱤ ᱨᱟᱹᱥᱠᱟᱹᱭ ᱟᱹᱭᱠᱟᱹᱣᱟ᱾ ᱟᱨ ᱩᱱᱤ ᱛᱤᱨᱮᱭ ᱨᱟᱹᱥᱠᱟᱹᱜᱼᱟ, ᱚᱱᱟ ᱧᱮᱞᱛᱮ ᱤᱧ ᱦᱚᱸ ᱢᱚᱱᱮ ᱚᱱᱛᱚᱨ ᱨᱮ ᱟᱹᱰᱤ ᱛᱮ ᱟᱹᱰᱤ ᱠᱩᱥᱤ ᱟᱨ ᱨᱟᱹᱥᱠᱟᱹᱧ ᱟᱹᱭᱠᱟᱹᱣᱟ᱾ ᱚᱦᱚᱧ ᱢᱮᱱ ᱠᱮᱭᱟ᱾ ᱟᱨ ᱠᱷᱟᱥ ᱠᱟᱭᱛᱮ ᱱᱤᱛᱚᱜ ᱟᱞᱮ ᱟᱨᱦᱚᱸ ᱯᱷᱟᱨᱟᱠ ᱨᱮ ᱢᱮᱱᱟᱜ ᱞᱮᱛᱮ ᱯᱟᱥᱮᱡ ᱚᱱᱟᱛᱮ ᱟᱨᱦᱚᱸ ᱫᱩᱞᱟᱹᱲ ᱫᱚ ᱟᱹᱰᱤ ᱵᱟᱹᱲᱛᱤ ᱜᱮᱭᱟ᱾ ᱚᱦᱚᱧ ᱢᱮᱱ ᱠᱮᱭᱟ ᱜᱚᱜᱚ ᱥᱩᱨ ᱨᱮᱧ ᱛᱟᱦᱮᱱ ᱠᱷᱟᱱ ᱪᱮᱫ ᱞᱮᱠᱟ, ᱪᱮᱫ ᱞᱮᱠᱟ ᱵᱟᱝ᱾ ᱟᱹᱰᱤ ᱩᱛᱟᱹᱨ ᱦᱚᱲ ᱫᱚᱠᱚ ᱢᱮᱱᱟ, ᱥᱩᱨ ᱨᱮᱢ ᱛᱟᱦᱮᱱ ᱠᱷᱟᱡ ᱫᱚ ᱡᱟᱹᱱᱤᱡ ᱚᱱᱠᱟ ᱫᱚ ᱚᱦᱚ᱾ ᱟᱫᱚ ᱛᱟᱠ ᱛᱟᱠ ᱨᱮ ᱱᱚᱝᱠᱟᱧ ᱢᱮᱱᱫᱟ, ᱵᱟᱝ, ᱥᱩᱨ ᱨᱮᱧ ᱛᱟᱦᱮᱱ ᱞᱮᱱ ᱨᱮᱦᱚᱸ ᱪᱮᱫᱟᱜ ᱪᱚ ᱟᱹᱰᱤ ᱛᱮᱫ ᱟᱹᱰᱤ ᱫᱚᱥᱨᱟ ᱤᱧ ᱦᱩᱫᱤᱥᱟ ᱜᱚ ᱵᱟᱵᱟ ᱵᱟᱠᱷᱨᱟ ᱛᱮᱫᱚ᱾ ᱟᱨ ᱟᱹᱰᱤ ᱟᱹᱰᱤ ᱡᱟᱹᱨᱩᱲ ᱜᱮᱭᱟ ᱜᱚ ᱵᱟᱵᱟ ᱟᱵᱚ ᱵᱚᱱ ᱥᱟᱨᱦᱟᱣ ᱠᱚ᱾ ᱦᱮᱸ, ᱦᱩᱭ ᱫᱟᱲᱮᱭᱟᱜᱼᱟ ᱤᱧ ᱜᱚᱜᱚ ᱫᱚ ᱫᱩᱱᱤᱭᱟᱹ ᱨᱮᱱ ᱮᱠᱫᱚᱢ ᱡᱚᱛᱚ ᱠᱷᱚᱡ ᱢᱚᱡᱽ ᱩᱛᱟᱹᱨᱤᱡ ᱫᱚ ᱵᱟᱝ ᱠᱟᱱᱟ᱾ ᱢᱚᱡᱽ ᱩᱛᱟᱹᱨᱤᱡ ᱢᱚᱛᱞᱚᱵ ᱫᱚ, ᱢᱚᱛᱞᱚᱵ the best mom ᱫᱚ ᱯᱟᱥᱮᱡ ᱵᱟᱝ ᱠᱟᱱᱟ, ᱢᱮᱱᱠᱷᱟᱱ ᱤᱧ ᱞᱟᱹᱜᱤᱫ ᱫᱚ she is best, ᱩᱱᱤ ᱡᱚᱛᱚ ᱠᱷᱚᱡ ᱢᱚᱡᱽ᱾ ᱟᱨ ᱥᱟᱨᱦᱟᱣ ᱟᱹᱰᱤ ᱡᱟᱹᱨᱩᱲ ᱜᱮᱭᱟ᱾ ᱩᱱᱠᱤᱱᱟᱜ ᱵᱚᱞᱤᱫᱟᱱ, ᱚᱦᱚᱧ ᱢᱮᱱ ᱠᱮᱭᱟ ᱥᱟᱱᱛᱟᱞᱤ ᱥᱚᱵᱫᱚ ᱵᱟᱹᱧ ᱧᱟᱢ ᱞᱮᱫᱟ, ᱩᱱᱠᱤᱱᱟᱜ ᱵᱚᱞᱤᱫᱟᱱ, ᱥᱮᱠᱨᱤᱯᱷᱟᱭᱤᱥ, ᱩᱱᱠᱤᱱᱟᱜ ᱥᱮᱠᱨᱤᱯᱷᱟᱭᱤᱥ ᱡᱮᱢᱚᱱ ᱟᱞᱚᱵᱚᱱ ᱦᱤᱲᱤᱧ᱾ ᱛᱤᱨᱮ ᱨᱟᱸᱪᱤ ᱨᱮᱧ ᱯᱟᱲᱦᱟᱜ ᱠᱟᱱ ᱛᱟᱦᱮᱸ ᱠᱟᱱᱟ, ᱩᱱ ᱡᱚᱠᱷᱮᱡ ᱮᱠᱮᱱ ᱢᱤᱫᱴᱮᱱ ᱜᱮ ᱜᱟᱹᱰᱤ ᱪᱟᱞᱟᱜ ᱠᱟᱱ ᱛᱟᱦᱮᱸ ᱠᱟᱱᱟ, ᱫᱩᱢᱠᱟ ᱠᱷᱚᱱ ᱨᱟᱸᱪᱤ, ᱯᱨᱚᱥᱟᱫᱽ ᱴᱨᱟᱵᱷᱮᱞ ᱵᱟᱝ ᱫᱚ ᱪᱮᱫ, ᱯᱨᱚᱥᱟᱫᱽ ᱫᱚ ᱧᱩᱛᱩᱢ ᱟᱹᱰᱤ ᱢᱚᱡᱽ ᱛᱮᱧ ᱫᱤᱥᱟᱹᱭᱮᱫᱟ᱾ ᱟᱨ ᱥᱮᱛᱟᱜ 7 ᱵᱟᱡᱮ ᱯᱟᱞᱚᱡᱩᱲᱤ ᱴᱷᱮᱡ ᱚᱱᱟ ᱫᱚ ᱟᱞᱮ ᱫᱚᱞᱮ ᱥᱟᱵ ᱮᱫ ᱛᱟᱦᱮᱸ ᱠᱟᱱᱟ᱾ ᱫᱩᱢᱠᱟ ᱠᱷᱚᱡ 6 ᱵᱟᱡᱮ ᱜᱟᱱ ᱯᱟᱥᱮᱡ ᱩᱰᱩᱠ ᱮᱱ ᱜᱮ, ᱯᱟᱞᱚᱡᱩᱲᱤ ᱨᱮ 7 ᱵᱟᱡᱮ ᱛᱤᱭᱟᱹᱜᱟ᱾ ᱟᱨ 7 ᱵᱟᱡᱮ ᱤᱧ ᱫᱚ ᱚᱸᱰᱮ ᱤᱧ ᱵᱟᱵᱟᱭ ᱟᱹᱜᱩ ᱦᱚᱴᱚ ᱠᱟᱹᱧ ᱠᱟᱱ ᱛᱟᱦᱮᱸ ᱠᱟᱱᱟ, ᱡᱮᱢᱚᱱ ᱨᱟᱸᱪᱤ ᱛᱮ ᱪᱟᱞᱟᱜ ᱞᱟᱹᱜᱤᱫ᱾ 7 ᱵᱟᱡᱮ ᱚᱸᱰᱮ ᱛᱤᱭᱟᱹᱜ ᱞᱟᱹᱜᱤᱫ ᱩᱱᱠᱤᱱ ᱫᱚ 4 ᱵᱟᱡᱟ ᱨᱮᱠᱤᱱ ᱵᱮᱨᱮᱫᱼᱟ, ᱤᱧ ᱞᱟᱹᱜᱤᱫ ᱠᱤᱱ ᱯᱤᱴᱷᱟᱹᱭᱟ, ᱤᱧ ᱞᱟᱹᱜᱤᱫ ᱱᱟᱥᱛᱟ ᱠᱤᱱ ᱵᱮᱱᱟᱣᱟ, ᱤᱧ ᱞᱟᱹᱜᱤᱫ ᱦᱚᱨ ᱨᱮ ᱡᱚᱢᱟᱜ ᱞᱟᱹᱜᱤᱫ ᱠᱤᱱ ᱵᱮᱱᱟᱣᱟ᱾ ᱟᱨ ᱚᱱᱟ ᱤᱧ ᱵᱟᱵᱟ ᱤᱱᱟᱹ ᱛᱟᱭᱚᱢ ᱩᱱᱟᱹᱜ ᱥᱮᱛᱟᱜ ᱨᱮ ᱨᱟᱵᱟᱝ ᱫᱤᱱ, ᱚᱠᱟ ᱫᱚ ᱚᱱᱟ ᱨᱟᱵᱟᱝ ᱨᱮ ᱞᱩᱠᱩᱨ ᱞᱩᱠᱩᱨ, ᱮᱱ ᱨᱮᱦᱚᱸ ᱮᱠᱫᱚᱢ ᱚᱱᱟ ᱥᱟᱭᱠᱮᱞ ᱛᱮᱞᱤᱧ ᱪᱟᱞᱟᱜᱼᱟ, ᱤᱫᱤ ᱦᱚᱴᱚ ᱠᱟᱹᱧᱟ᱾ ᱚᱱᱟ ᱠᱚ ᱛᱤᱨᱤᱧ ᱫᱤᱥᱟᱹᱭᱟ, ᱢᱟᱱᱮ, ᱣᱟᱣ, ᱛᱤᱱᱟᱹᱜ ᱠᱤᱱ ᱠᱩᱨᱩᱢᱩᱴᱩ ᱠᱮᱫᱟ ᱤᱧ ᱯᱟᱲᱦᱟᱣ ᱦᱚᱪᱚᱭᱤᱧ ᱞᱟᱹᱜᱤᱫ᱾ ᱟᱨ ᱜᱚ-ᱵᱟᱵᱟ ᱫᱚ ᱟᱹᱰᱤ, ᱟᱹᱰᱤ ᱩᱛᱟᱹᱨ ᱚᱱᱠᱟᱱ ᱵᱚᱞᱤᱫᱟᱱ, ᱡᱮᱭᱥᱮ ᱠᱟᱹᱴᱤᱡ ᱨᱮ, ᱫᱤᱥᱟᱹᱭᱟᱹᱧ ᱛᱤᱨᱮ ᱟᱹᱞᱤᱧ ᱨᱮᱱ ᱜᱤᱫᱽᱨᱟᱹ ᱠᱟᱹᱴᱤᱡ ᱠᱚ ᱛᱟᱦᱮᱸ ᱠᱟᱱᱟ, ᱱᱩᱛᱟᱱ, ᱤᱧ ᱨᱮᱱ ᱚᱲᱟᱜ ᱦᱚᱲ, ᱛᱤᱱᱟᱹᱜ ᱥᱮᱠᱨᱤᱯᱷᱟᱭᱤᱥ, ᱚᱠᱟ ᱫᱚ ᱜᱚᱴᱟ ᱧᱤᱫᱟᱹ ᱵᱟᱭ ᱡᱟᱹᱯᱤᱫ ᱟᱠᱟᱫᱟ᱾ ᱜᱤᱫᱽᱨᱟᱹ ᱵᱟᱭ ᱡᱟᱹᱯᱤᱫ ᱮ, ᱨᱟᱜ ᱮ᱾ ᱟᱫᱚ ᱟᱹᱰᱤ ᱩᱛᱟᱹᱨ ᱡᱤᱱᱤᱥ, ᱚᱱᱟ ᱠᱚ ᱡᱮᱢᱚᱱ ᱵᱚᱱ ᱫᱤᱥᱟᱹᱭ ᱟᱨ ᱩᱱᱠᱩ ᱵᱚᱱ ᱥᱟᱨᱦᱟᱣ ᱠᱚ, ᱩᱱᱠᱩ ᱵᱚᱱ ᱥᱟᱨᱦᱟᱣ ᱠᱚ᱾ ᱠᱟᱹᱣᱛᱩᱠ ᱠᱚ 23 ᱦᱟᱹᱴᱤᱧ ᱨᱮᱱᱟᱜ 25 ᱠᱟᱹᱞᱤ ᱨᱮ ᱢᱮᱱᱫᱟ, "ᱮᱸᱜᱟᱢ ᱟᱹᱯᱩᱢ ᱟᱢ ᱤᱭᱟᱹ ᱛᱮᱠᱤᱱ ᱨᱟᱹᱥᱠᱟᱹ, ᱮᱸᱜᱟᱢ ᱟᱹᱯᱩᱢ ᱟᱢ ᱤᱭᱟᱹ ᱛᱮᱠᱤᱱ ᱨᱟᱹᱥᱠᱟᱹᱜ ᱢᱟ, ᱟᱨ ᱟᱢᱮ ᱚᱢᱚᱱ ᱠᱮᱫ ᱢᱮᱭ ᱫᱚᱭ ᱦᱩᱞᱟᱹᱥᱚᱜ ᱢᱟ᱾" ᱛᱤᱱᱟᱹᱜ ᱢᱚᱡᱽ ᱠᱟᱛᱷᱟ ᱚᱞ ᱟᱠᱟᱱᱟ᱾ ᱛᱮᱦᱮᱧ ᱟᱹᱰᱤ ᱩᱛᱟᱹᱨ ᱱᱚᱝᱠᱟᱱ ᱜᱚ-ᱵᱟᱵᱟ ᱢᱮᱱᱟᱜ ᱠᱚᱣᱟ, ᱡᱟᱦᱟᱸᱭ ᱫᱚ ᱟᱠᱚᱨᱮᱱ ᱜᱤᱫᱽᱨᱟᱹ ᱦᱚᱛᱮ ᱛᱮ, ᱜᱤᱫᱽᱨᱟᱹ ᱠᱟᱨᱚᱱ ᱛᱮ ᱵᱟᱠᱚ ᱨᱟᱹᱥᱠᱟᱹ ᱟᱨ ᱵᱟᱠᱚ ᱦᱩᱞᱟᱹᱥ ᱫᱟᱲᱮᱭᱟᱜ ᱠᱟᱱᱟ᱾ ᱟᱵᱚᱣᱟᱜ ᱡᱤᱵᱚᱱ, ᱠᱟᱹᱴᱤᱡ ᱵᱚᱱ ᱛᱟᱦᱮᱸ ᱠᱟᱱ, ᱠᱟᱹᱴᱤᱡ ᱛᱤᱨᱮᱵᱚᱱ ᱛᱟᱦᱮᱸ ᱠᱟᱱ, ᱩᱱ ᱡᱚᱠᱷᱮᱡ ᱢᱟ ᱟᱭᱢᱟ ᱨᱚᱠᱚᱢᱟᱜ ᱡᱤᱱᱤᱥ ᱩᱱᱠᱤᱱ ᱠᱚᱥᱴᱚ ᱥᱟᱦᱟᱣ ᱦᱩᱭ ᱟᱠᱟᱱ ᱛᱟᱹᱠᱤᱱ᱾ ᱡᱮᱢᱚᱱ ᱦᱟᱲᱟᱢ ᱵᱩᱲᱦᱤ ᱯᱟᱹᱲᱭᱟᱹ ᱨᱮ ᱡᱮᱢᱚᱱ ᱩᱱᱠᱤᱱ ᱟᱵᱚᱣᱟᱜ ᱡᱤᱵᱚᱱ ᱠᱷᱚᱡ ᱨᱟᱹᱥᱠᱟᱹ ᱠᱤᱱ ᱧᱟᱢ᱾ ᱟᱹᱰᱤ ᱩᱛᱟᱹᱨ ᱱᱚᱝᱠᱟᱱ ᱢᱮᱱᱟᱜ ᱠᱚ ᱵᱚᱱᱟ, ᱡᱟᱦᱟᱸᱭ ᱫᱚ ᱯᱟᱥᱮᱡ ᱚᱸᱰᱮ ᱥᱟᱠᱪᱷᱟᱛ ᱚᱸᱰᱮ ᱫᱚ ᱵᱟᱹᱱᱩᱜ ᱵᱚᱱᱟ, ᱱᱚᱠᱨᱤ ᱪᱟᱹᱠᱨᱤ ᱠᱟᱨᱚᱱ ᱛᱮ ᱚᱠᱚᱭ ᱫᱚ ᱫᱮᱥ ᱵᱤᱫᱮᱥ ᱨᱮ ᱢᱮᱱᱟᱜ ᱵᱚᱱᱟ᱾ ᱢᱮᱱᱠᱷᱟᱱ ᱮᱱ ᱨᱮᱦᱚᱸ ᱡᱮᱢᱚᱱ ᱱᱚᱝᱠᱟ ᱵᱚᱱ ᱵᱮᱵᱚᱥᱛᱟᱭ, ᱱᱚᱝᱠᱟ ᱵᱚᱱ ᱵᱮᱵᱚᱥᱛᱷᱟᱭ, ᱡᱮᱢᱚᱱ ᱟᱵᱚᱨᱮᱱ ᱜᱚ-ᱵᱟᱵᱟ ᱫᱚ ᱠᱩᱥᱤ ᱟᱨ ᱨᱟᱹᱥᱠᱟᱹ ᱨᱮᱠᱚ ᱛᱟᱦᱮᱱ᱾ ᱦᱟᱭ ᱨᱮ, ᱤᱧᱨᱮᱱ ᱠᱚᱲᱟ ᱫᱚ ᱥᱮ ᱤᱧᱨᱮᱱ ᱜᱤᱫᱽᱨᱟᱹ ᱫᱚ ᱱᱚᱜᱼᱚᱭ ᱟᱹᱰᱤ ᱢᱚᱡᱽ ᱱᱚᱣᱟ ᱤᱭᱟᱹ ᱨᱮᱠᱚ ᱫᱚᱦᱚ ᱟᱠᱟᱫᱤᱧᱟ᱾ ᱦᱩᱭ ᱫᱟᱲᱮᱭᱟᱜᱼᱟ ᱱᱚᱝᱠᱟᱱᱟᱜ ᱦᱚᱸ ᱱᱤᱛᱚᱜ ᱫᱚ ᱱᱟᱨᱥᱤᱝ ᱦᱳᱢ ᱠᱚ ᱤᱭᱟᱹᱭᱮᱱᱟ᱾ ᱦᱩᱭ ᱫᱟᱲᱮᱭᱟᱜᱼᱟ ᱟᱢ ᱱᱚᱰᱮ ᱥᱤᱴᱤ ᱨᱮ, ᱴᱟᱣᱩᱱ ᱨᱮ ᱵᱟᱹᱱᱩᱢᱟ, ᱢᱟᱱᱞᱤᱭᱟ ᱠᱳᱞᱠᱟᱛᱟ ᱨᱮ ᱟᱢᱨᱮᱱ ᱜᱚ-ᱵᱟᱵᱟ, ᱟᱨ ᱟᱢ ᱫᱚ ᱚᱠᱟ ᱨᱮᱪᱚ ᱢᱮᱱᱟᱢᱟ᱾ ᱛᱚᱵᱮ ᱟᱭᱢᱟ ᱨᱚᱠᱚᱢ ᱱᱤᱛᱚᱜ ᱱᱟᱨᱥᱤᱝ ᱦᱳᱢ ᱠᱚᱠᱚ ᱡᱷᱤᱡ ᱟᱠᱟᱫᱟ, ᱡᱟᱦᱟᱸ ᱨᱮ ᱟᱢᱨᱮᱱ ᱜᱚ-ᱵᱟᱵᱟ ᱛᱷᱚᱲᱟ ᱯᱚᱭᱥᱟ ᱴᱟᱠᱟ ᱮᱢ ᱠᱟᱛᱮ ᱚᱸᱰᱮ ᱡᱮᱢᱚᱱ ᱟᱹᱰᱤ ᱡᱚᱛᱚᱱ ᱨᱮ, ᱟᱹᱰᱤ ᱢᱚᱡᱽ ᱨᱮᱠᱤᱱ ᱛᱟᱦᱮᱱ, ᱚᱱᱠᱟᱱᱟᱜ ᱦᱚᱸ ᱵᱮᱵᱚᱥᱛᱷᱟ ᱵᱮᱱᱟᱣ ᱟᱠᱟᱱᱟ᱾ ᱢᱮᱱᱠᱷᱟᱱ ᱵᱟᱹᱲᱛᱤ ᱡᱮᱢᱚᱱ ᱵᱚᱱ ᱠᱩᱨᱩᱢᱩᱴᱩᱭ, ᱟᱵᱚ ᱥᱚᱸᱜᱮᱡ ᱵᱚᱱ ᱫᱚᱦᱚ ᱫᱟᱲᱮᱭᱟᱜ᱾ ᱤᱧ ᱛᱤᱱᱟᱹᱜ ᱤᱧ ᱠᱩᱨᱩᱢᱩᱴᱩ ᱠᱮᱫᱟ ᱤᱧ ᱜᱚᱜᱚ ᱱᱚᱰᱮ ᱠᱳᱞᱠᱟᱛᱟ ᱨᱮ ᱟᱹᱜᱩᱭᱮ ᱞᱟᱹᱜᱤᱫ, ᱤᱧ ᱫᱚ ᱠᱳᱞᱠᱟᱛᱟ ᱨᱮᱫᱚ ᱵᱟᱹᱧ ᱛᱟᱦᱮᱸ ᱫᱟᱲᱮᱭᱟᱜᱼᱟ᱾ ᱟᱨ ᱥᱟᱹᱨᱤ ᱫᱚ ᱥᱟᱹᱨᱤ ᱜᱮ, ᱱᱚᱰᱮ ᱫᱚ ᱩᱱᱤ ᱫᱚ ᱛᱚᱞ ᱟᱠᱟᱫᱮ ᱞᱮᱠᱟ ᱟᱹᱰᱤ ᱢᱩᱥᱠᱤᱞ, ᱩᱱᱤ ᱫᱚ ᱱᱚᱰᱮ ᱫᱚ ᱵᱟᱭ ᱛᱟᱦᱮᱸ ᱫᱟᱲᱮᱭᱟᱜᱼᱟ᱾ ᱟᱫᱚ ᱮᱱᱤᱣᱮ, ᱴᱷᱤᱠ ᱜᱮᱭᱟ, ᱵᱚᱱ ᱢᱩᱪᱟᱹᱫᱟ, ᱟᱭᱢᱟ ᱥᱚᱢᱚᱭ ᱦᱩᱭᱩᱜ ᱠᱟᱱᱟ᱾ ᱜᱚᱜᱚ ᱵᱟᱵᱟ ᱠᱩᱞᱟᱹᱣ ᱟᱱᱴᱟᱣ ᱠᱤᱱ, ᱜᱚᱜᱚ ᱵᱟᱵᱟ ᱠᱩᱞᱟᱹᱣ ᱟᱱᱴᱟᱣ ᱠᱤᱱ᱾ ᱤᱧ ᱵᱟᱵᱟ ᱫᱚ ᱥᱠᱩᱞ ᱢᱟᱦᱟᱥᱚᱭᱮ ᱛᱟᱦᱮᱸ ᱠᱟᱱᱟ, ᱚᱱᱟᱛᱮ ᱨᱤᱴᱟᱭᱟᱨ ᱠᱟᱛᱮ ᱩᱱᱤᱭᱟᱜ ᱨᱤᱴᱟᱭᱟᱨᱢᱮᱱᱴ ᱯᱚᱭᱥᱟ ᱠᱚ ᱛᱟᱦᱮᱸ ᱠᱟᱱᱟ, ᱚᱱᱟᱛᱮ ᱤᱧ ᱥᱮᱫ ᱠᱷᱚᱱ ᱫᱚ ᱟᱹᱰᱤ ᱵᱟᱹᱲᱛᱤ ᱩᱱᱤ ᱫᱚ ᱟᱸᱥ ᱫᱚ ᱵᱟᱝ ᱛᱟᱦᱮᱸ ᱠᱟᱱᱟ᱾ ᱢᱮᱱᱠᱷᱟᱱ ᱮᱱ ᱨᱮᱦᱚᱸ ᱛᱟᱠ ᱛᱟᱠ ᱨᱮ ᱟᱭᱢᱟ ᱨᱚᱠᱚᱢ ᱡᱤᱱᱤᱥ ᱤᱧ ᱥᱮᱫ ᱠᱷᱚᱱ ᱮᱢ ᱨᱮᱱᱟᱜ ᱤᱧ ᱠᱩᱨᱩᱢᱩᱴᱩ ᱠᱮᱫᱟ᱾ ᱟᱨ ᱢᱮᱱᱠᱷᱟᱱ ᱤᱧ ᱜᱚ ᱵᱟᱵᱟ ᱡᱩᱫᱤ ᱵᱟᱝ ᱠᱤᱱ, ᱩᱱᱠᱤᱱ ᱴᱷᱮᱱ ᱚᱱᱠᱟᱱ ᱟᱨᱡᱟᱣ ᱡᱤᱱᱤᱥ ᱵᱟᱹᱱᱩᱜ, ᱛᱚᱵᱮ ᱠᱩᱞᱟᱹᱣ ᱟᱱᱴᱟᱣ ᱨᱮᱱᱟᱜ ᱥᱟᱥᱛᱚᱨ ᱨᱮ ᱢᱮᱱᱫᱟ᱾ ᱱᱚᱰᱮ ᱯᱟᱹᱦᱤᱞ ᱛᱤᱢᱚᱛᱷᱤ 5 ᱦᱟᱹᱴᱤᱧ, ᱚᱱᱟ ᱨᱮᱱᱟᱜ 2 ᱠᱟᱹᱞᱤ ᱠᱷᱚᱱ 4 ᱠᱟᱹᱞᱤ ᱱᱚᱰᱮ ᱢᱮᱱᱫᱟ, ᱵᱩᱰᱷᱤ ᱦᱚᱲ ᱠᱚᱫᱚ ᱜᱚᱜᱚ ᱞᱮᱠᱟ ᱟᱨ ᱠᱚᱢ ᱩᱢᱮᱨ ᱨᱮᱱ ᱢᱟᱹᱭ ᱡᱤᱣ ᱠᱚᱫᱚ ᱢᱤᱥᱮᱨᱟ ᱠᱚ ᱞᱮᱠᱟ ᱱᱟᱯᱟᱭ ᱛᱮ ᱵᱩᱡᱷᱟᱹᱣ ᱠᱚᱯᱮ᱾ ᱚᱠᱚᱭ ᱨᱟᱺᱰᱤ ᱢᱟᱹᱭ ᱡᱤᱣ ᱨᱮᱱ ᱪᱤᱞᱤ ᱜᱮ ᱵᱟᱹᱱᱩᱜ ᱠᱚ, ᱩᱱᱠᱩ ᱛᱚᱡᱽᱵᱤᱡᱽ ᱠᱚᱯᱮ᱾ ᱱᱚᱣᱟ ᱫᱚ ᱪᱟᱨᱪ ᱨᱮᱱᱟᱜ ᱨᱮᱥᱯᱚᱱᱥᱤᱵᱤᱞᱤᱴᱤ᱾ ᱢᱮᱱᱠᱷᱟᱱ ᱡᱟᱦᱟᱸᱭ ᱨᱟᱺᱰᱤ ᱢᱟᱹᱭ ᱡᱤᱣ ᱨᱮᱱ ᱜᱤᱫᱽᱨᱟᱹ ᱥᱮ ᱜᱚᱲᱚᱢ ᱜᱤᱫᱽᱨᱟᱹ ᱠᱚ ᱛᱟᱦᱮᱱ ᱠᱷᱟᱱ, ᱩᱱᱠᱩ ᱜᱤᱫᱽᱨᱟᱹ ᱠᱚ ᱥᱮ ᱜᱚᱲᱚᱢ ᱜᱤᱫᱽᱨᱟᱹ ᱠᱚᱜᱮ ᱯᱟᱹᱦᱤᱞ ᱛᱮ ᱡᱮᱢᱚᱱ ᱟᱯᱟᱱ ᱟᱹᱯᱤᱱ ᱜᱷᱟᱨᱚᱸᱡᱽ ᱨᱮ ᱤᱥᱥᱚᱨ ᱵᱷᱚᱠᱛᱤ ᱠᱚ ᱩᱫᱩᱜᱽ ᱢᱟ᱾ ᱱᱚᱝᱠᱟᱛᱮ ᱩᱱᱠᱩ ᱫᱚ ᱮᱸᱜᱟᱛ ᱟᱯᱟᱛ ᱥᱮ ᱵᱟᱵᱟ ᱦᱟᱲᱟᱢ ᱠᱚᱠᱚ ᱫᱩᱞᱟᱹᱲ ᱨᱮᱭᱟᱜ ᱨᱤᱱ ᱠᱚ ᱦᱟᱞᱟ ᱨᱩᱣᱟᱹᱲ ᱫᱟᱲᱮᱭᱟᱜᱼᱟ᱾ ᱟᱨ ᱱᱚᱝᱠᱟᱛᱮ ᱤᱥᱥᱚᱨ ᱫᱚᱭ ᱠᱩᱥᱤᱜᱼᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱛᱤᱨᱮ ᱟᱵᱚᱨᱮᱱ, ᱪᱟᱦᱮ ᱩᱱᱠᱤᱱ ᱫᱚᱠᱤᱱ ᱜᱚ-ᱵᱟᱵᱟ ᱠᱟᱱ, ᱪᱟᱦᱮ ᱟᱵᱚᱨᱮᱱ ᱜᱚᱲᱚᱢᱵᱟ ᱛᱟᱹᱠᱤᱱ, ᱢᱟᱢᱟ ᱵᱟ, ᱢᱟᱢᱟ ᱜᱚ, ᱟᱵᱚᱨᱮᱱ ᱜᱚ-ᱵᱟᱵᱟ, ᱟᱵᱚᱨᱮᱱ ᱜᱚ-ᱵᱟᱵᱟ, ᱵᱟᱱᱟᱨ ᱥᱮᱫ ᱨᱮᱱ ᱜᱚ-ᱵᱟᱵᱟ, ᱩᱱᱠᱩ ᱡᱚᱛᱚ ᱛᱤᱨᱮᱠᱚ ᱦᱟᱲᱟᱢ ᱵᱩᱲᱦᱤᱜ ᱠᱟᱱᱟ, ᱩᱱ ᱡᱚᱠᱷᱮᱡ ᱟᱵᱚ ᱡᱮᱢᱚᱱ ᱩᱱᱠᱩ ᱠᱩᱞᱟᱹᱣ ᱟᱨ ᱟᱱᱴᱟᱣ ᱨᱮᱵᱚᱱ ᱫᱚᱦᱚ ᱫᱟᱲᱮᱭᱟᱜᱼᱟ᱾ ᱜᱚ-ᱵᱟᱵᱟ ᱫᱚ ᱟᱠᱚ ᱫᱚᱠᱚ ᱡᱚᱢ ᱟᱨ ᱵᱟᱠᱚ ᱡᱚᱢ, ᱜᱤᱫᱽᱨᱟᱹ ᱫᱚᱠᱚ ᱡᱚᱢ ᱦᱚᱪᱚ ᱠᱚᱣᱟ᱾ ᱟᱡ ᱫᱚᱭ ᱡᱚᱢ ᱠᱮᱫ ᱪᱟᱦᱮ ᱵᱟᱭ ᱡᱚᱢ ᱠᱮᱫ, ᱢᱮᱱᱠᱷᱟᱱ ᱜᱤᱫᱽᱨᱟᱹ ᱫᱚᱭ ᱡᱚᱢ ᱦᱚᱪᱚ ᱠᱚᱣᱟ᱾ ᱟᱨ ᱚᱱᱟ ᱡᱤᱱᱤᱥ ᱱᱤᱛᱚᱜ ᱟᱵᱚᱨᱮ ᱵᱟᱹᱱᱩᱜᱼᱟ᱾ ᱤᱧ ᱫᱚᱧ ᱡᱚᱢ ᱟᱨ ᱵᱟᱹᱧ ᱡᱚᱢ, ᱤᱧ ᱜᱚ-ᱵᱟᱵᱟ ᱡᱮᱢᱚᱱ ᱡᱚᱢ ᱠᱤᱱ ᱧᱟᱢ᱾ ᱪᱮᱠᱟ ᱱᱚᱣᱟ ᱦᱩᱫᱤᱥ ᱢᱮᱱᱟᱜ ᱛᱟᱵᱚᱱᱟ? ᱤᱥᱥᱚᱨ ᱵᱟᱵᱟᱭ ᱢᱮᱱᱫᱟ, ᱚᱱᱟ ᱦᱩᱫᱤᱥ ᱡᱮᱢᱚᱱ ᱟᱵᱚ ᱴᱷᱮᱡ ᱛᱟᱦᱮᱱ᱾ ᱟᱹᱰᱤ ᱩᱛᱟᱹᱨ ᱦᱚᱲ ᱱᱚᱣᱟ ᱦᱚᱸᱯᱮ ᱢᱮᱱ ᱫᱟᱲᱮᱭᱟᱜᱼᱟ, ᱤᱧ ᱨᱮᱱ ᱜᱚ-ᱵᱟᱵᱟ ᱫᱚ ᱤᱧ ᱵᱤᱨᱩᱫᱽ ᱨᱮᱠᱤᱱ ᱠᱟᱹᱭ ᱟᱠᱟᱫᱟ, ᱟᱭᱢᱟ ᱨᱚᱠᱚᱢᱟᱜ ᱵᱷᱩᱞ ᱠᱤᱱ ᱠᱟᱹᱢᱤ ᱟᱠᱟᱫᱟ᱾ ᱩᱱ ᱡᱚᱠᱷᱮᱡ ᱤᱥᱥᱚᱨ ᱵᱟᱵᱟ ᱫᱚᱭ ᱢᱮᱱᱫᱟ, ᱚᱱᱠᱟᱱ ᱥᱛᱷᱤᱛᱤ ᱨᱮᱫᱚ ᱡᱮᱢᱚᱱ ᱩᱱᱠᱤᱱ ᱵᱚᱱ ᱤᱠᱟᱹ ᱠᱟᱹᱠᱤᱱ᱾ ᱟᱫᱚ ᱟᱹᱰᱤ ᱛᱮᱫ ᱟᱹᱰᱤ ᱡᱟᱹᱨᱩᱲ ᱜᱮᱭᱟ ᱜᱚ-ᱵᱟᱵᱟ ᱢᱟᱱᱚᱛ ᱠᱚ᱾ ᱫᱮᱞᱟ ᱵᱚᱱ ᱠᱚᱭ ᱡᱚᱝ ᱠᱟᱛᱮ ᱱᱚᱣᱟ ᱛᱮᱦᱮᱧᱟᱜ ᱯᱨᱳᱜᱨᱟᱢ ᱫᱚ ᱢᱩᱪᱟᱹᱫ ᱥᱮᱫ ᱵᱚᱱ ᱢᱚᱦᱰᱟ ᱤᱫᱤᱭᱟ᱾ ᱮ ᱯᱨᱚᱵᱷᱩ, ᱥᱟᱨᱦᱟᱣᱮᱫ ᱢᱮ ᱠᱟᱱᱟᱞᱮ ᱯᱨᱚᱵᱷᱩ᱾ ᱠᱷᱟᱥ ᱠᱟᱭᱛᱮ ᱟᱞᱮᱨᱮᱱ ᱜᱚ-ᱵᱟᱵᱟ ᱠᱚ ᱞᱟᱹᱜᱤᱫ ᱟᱹᱰᱤ ᱟᱭᱢᱟ ᱥᱟᱨᱦᱟᱣ᱾ ᱮᱱᱛᱮ ᱯᱨᱚᱵᱷᱩ, ᱟᱢ ᱫᱚ ᱱᱚᱣᱟ ᱫᱷᱟᱹᱨᱛᱤ ᱨᱮ ᱟᱞᱮᱨᱮᱱ ᱜᱚ-ᱵᱟᱵᱟ ᱦᱚᱛᱮ ᱛᱮᱜᱮ ᱱᱚᱣᱟ ᱫᱷᱟᱹᱨᱛᱤ ᱨᱮᱢ ᱟᱹᱜᱩ ᱟᱠᱟᱫ ᱞᱮᱭᱟ᱾ ᱟᱨ ᱯᱨᱚᱵᱷᱩ, ᱟᱢᱮᱢ ᱚᱠᱟᱢ ᱦᱩᱠᱩᱢᱮᱢ ᱮᱢ ᱟᱠᱟᱫ, ᱜᱚ-ᱵᱟᱵᱟ ᱜᱟᱱᱟᱣ ᱠᱤᱱ ᱢᱮ, ᱢᱟᱱᱚᱛ ᱠᱤᱱ ᱢᱮ᱾ ᱮ ᱯᱨᱚᱵᱷᱩ, ᱱᱚᱝᱠᱟᱱᱟᱜ ᱟᱢᱟᱜ ᱥᱚᱱᱚᱛ ᱦᱩᱠᱩᱢ ᱠᱚ ᱟᱭᱢᱟ ᱫᱚᱢ ᱡᱩᱫᱤ ᱟᱞᱮᱨᱮᱱ ᱦᱚᱲ ᱠᱚᱞᱮ ᱨᱟᱹᱯᱩᱫ ᱟᱠᱟᱫ ᱠᱷᱟᱡ, ᱯᱨᱚᱵᱷᱩ, ᱫᱮᱱ ᱚᱱᱟ ᱟᱨᱦᱚᱸ ᱡᱮᱢᱚᱱ ᱠᱟᱥᱛᱟᱣ ᱠᱟᱛᱮ ᱨᱮ ᱨᱩᱣᱟᱹᱲᱚᱜ ᱟᱨ ᱡᱮᱢᱚᱱ ᱟᱢᱟᱜ ᱦᱩᱠᱩᱢ ᱠᱚᱞᱮ ᱫᱚᱦᱚᱭ ᱟᱨ ᱱᱚᱝᱠᱟ ᱞᱮᱠᱟᱛᱮ ᱱᱚᱣᱟ ᱫᱷᱟᱹᱨᱛᱤ ᱨᱮ ᱟᱢᱟᱜ ᱵᱷᱚᱨ ᱞᱮ ᱧᱟᱢ ᱟᱨ ᱟᱞᱮᱭᱟᱜ ᱡᱤᱵᱚᱱ ᱫᱚ ᱟᱭᱢᱟ ᱫᱤᱱ ᱱᱚᱣᱟ ᱫᱷᱟᱹᱨᱛᱤ ᱨᱮ ᱛᱟᱦᱮᱱ᱾ ᱯᱨᱚᱵᱷᱩ, ᱜᱚᱲᱚ ᱟᱨ ᱵᱷᱚᱨ ᱟᱞᱮ ᱢᱮ᱾ ᱟᱞᱮ ᱢᱤᱫᱴᱮᱱ ᱢᱚᱰᱮᱞ ᱵᱮᱱᱟᱣ ᱞᱮᱢ, ᱡᱮᱢᱚᱱ ᱟᱞᱮᱨᱮᱱ ᱜᱚ-ᱵᱟᱵᱟ ᱠᱚᱞᱮ ᱢᱟᱱᱚᱛ ᱠᱚ, ᱜᱟᱱᱟᱣ ᱠᱚ᱾ ᱥᱟᱨᱦᱟᱣᱮᱫ ᱢᱮ ᱠᱟᱱᱟᱞᱮ, ᱟᱞᱮᱨᱮᱱ ᱥᱮᱨᱢᱟ ᱵᱟᱵᱟ ᱟᱢ ᱠᱟᱱᱟᱢ, ᱟᱥᱚᱞ ᱡᱤᱵᱚᱱ ᱮᱢᱚᱜ ᱤᱡ ᱟᱢ ᱠᱟᱱᱟᱢ ᱯᱨᱚᱵᱷᱩ᱾ ᱟᱢ ᱦᱚᱸᱞᱮ ᱥᱟᱨᱦᱟᱣᱮᱫ ᱢᱮ ᱠᱟᱱᱟ ᱟᱞᱮᱭᱟᱜ ᱢᱤᱢᱤᱫ ᱠᱚᱣᱟᱜ ᱡᱤᱵᱚᱱ ᱞᱟᱹᱜᱤᱫ ᱛᱮ᱾ ᱟᱢᱟᱜ ᱜᱮ ᱢᱟᱱ ᱟᱨ ᱢᱚᱦᱤᱢᱟ ᱦᱩᱭᱩᱜ ᱢᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱯᱮ ᱡᱚᱲᱟᱣᱮᱱ ᱛᱟᱵᱚᱱᱟ ᱡᱩᱫᱟᱹ ᱡᱩᱫᱟᱹ ᱡᱟᱭᱜᱟ ᱠᱷᱚᱱ᱾ ᱟᱨ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ᱾ ᱟᱫᱚ ᱪᱮᱫ ᱞᱮᱠᱟ ᱤᱧ ᱨᱚᱲ ᱟᱹᱜᱩᱭᱮᱫ ᱠᱟᱱ, ᱡᱩᱫᱤ ᱡᱟᱦᱟᱱ ᱥᱚᱞᱦᱟ ᱢᱮᱱᱟᱜ, ᱡᱟᱦᱟᱱ ᱴᱚᱯᱤᱠ, ᱡᱟᱦᱟᱱ ᱥᱟᱵᱡᱮᱠᱴ ᱨᱮ ᱡᱩᱫᱤ ᱥᱤᱠᱷᱟᱹᱣ ᱱᱟ ᱟᱸᱡᱚᱢᱚᱜ ᱥᱮ ᱵᱟᱰᱟᱭ ᱥᱟᱱᱟᱭᱮᱫ ᱵᱚᱱ ᱠᱷᱟᱡ, ᱚᱱᱠᱟᱱᱟᱜ ᱡᱤᱱᱤᱥ ᱟᱵᱚ ᱱᱚᱣᱟ ᱠᱚᱢᱮᱱᱴ ᱨᱮᱵᱚᱱ ᱮᱢ ᱫᱟᱲᱮᱭᱟᱜᱼᱟ᱾ ᱦᱳᱣᱟᱴᱥᱮᱯ ᱱᱚᱢᱵᱚᱨ, ᱛᱷᱟᱨᱥᱰᱮ, ᱯᱷᱨᱟᱭᱰᱮ, ᱱᱮᱠᱥᱴ ᱫᱚ ᱟᱵᱚ ᱫᱚ ᱯᱷᱨᱟᱭᱰᱮ ᱠᱟᱱᱟ᱾ ᱯᱷᱨᱟᱭᱰᱮ ᱱᱟᱦᱟᱜ ᱟᱵᱚᱣᱟᱜ ᱱᱚᱣᱟ ᱱᱚᱢᱵᱚᱨ, ᱤᱭᱟᱹ ᱱᱚᱢᱵᱚᱨ ᱠᱚᱧ ᱮᱢᱟ ᱵᱚᱱᱟ᱾ ᱟᱨ ᱱᱚᱝᱠᱟ ᱞᱮᱠᱟᱛᱮ ᱡᱮᱢᱚᱱ ᱟᱵᱚ ᱡᱚᱲᱟᱣ ᱵᱚᱱ ᱛᱟᱦᱮᱱ ᱟᱨ ᱤᱥᱥᱚᱨ ᱵᱚᱱ ᱢᱟᱱ ᱟᱨ ᱢᱚᱦᱤᱢᱟ ᱵᱚᱱ ᱮᱢ ᱫᱟᱲᱮᱭᱟᱜᱼᱟ᱾ ᱟᱫᱚ ᱡᱚᱛᱚ ᱠᱚ ᱡᱚᱦᱟᱨ, ᱟᱹᱰᱤ ᱟᱭᱢᱟ ᱥᱚᱢᱚᱭ ᱦᱩᱭᱱᱟ, ᱚᱱᱟ ᱤᱭᱟᱹᱛᱮ ᱛᱮᱦᱮᱧ ᱫᱚ ᱱᱮᱰᱮ ᱜᱮᱵᱚᱱ ᱢᱩᱪᱟᱹᱫ ᱮᱫᱟ᱾ ᱤᱥᱥᱚᱨᱮ ᱥᱟᱨᱦᱟᱣ ᱠᱚᱜ ᱢᱟ ᱟᱨ ᱤᱥᱥᱚᱨ ᱟᱵᱚ ᱡᱚᱛᱚ ᱠᱚᱭ ᱵᱷᱚᱨ ᱟᱵᱚᱱ ᱢᱟ᱾ Good night.